ᱟᱨ ᱟᱹᱛᱩ? ᱟᱹᱛᱩ ᱫᱚ ᱱᱚᱣᱟ ᱤᱭᱟᱹ ᱯᱷᱩᱞᱵᱮᱲᱤᱭᱟ, ᱯᱷᱩᱞᱵᱮᱲᱤᱭᱟ, ᱵᱚᱲᱡᱚᱲᱟ, ᱵᱟᱸᱠᱩᱲᱟ᱾ ᱵᱟᱸᱠᱩᱲᱟ ᱵᱟᱝ? ᱚᱠᱟ ᱨᱮᱵᱤᱱ ᱞᱟᱜᱟᱣ ᱠᱮᱫᱟ? ᱦᱮᱸ? ᱚᱠᱟ ᱨᱮᱵᱤᱱ ᱞᱟᱜᱟᱣ ᱟᱠᱟᱫ? ᱟᱢ ᱴᱷᱮᱱ ᱜᱮ ᱜᱚᱢᱠᱮ᱾ ᱟᱪᱪᱷᱟ᱾ ᱟᱢ ᱴᱷᱮᱱ ᱜᱮ᱾ ᱦᱳᱭ, ᱦᱳᱭ, ᱟᱫᱚ ᱤᱧ ᱱᱚᱰᱮ ᱱᱚᱢᱵᱚᱨ ᱧᱮᱞ ᱫᱩᱧ ᱧᱮᱞᱮᱫ, ᱦᱮᱸ, ᱦᱤᱡᱩᱜ ᱠᱟᱱ ᱠᱚᱞ, ᱦᱮᱸ᱾ ᱟᱨ ᱤᱧᱦᱚᱸ ᱥᱮᱛᱟᱜ ᱯᱟᱹᱞᱤ ᱫᱚ ᱩᱱᱫᱚ ᱵᱚᱸᱜᱟ ᱵᱩᱨᱩ ᱦᱩᱭᱩᱜ ᱠᱟᱱ ᱛᱤᱧᱟᱹ ᱛᱚ, ᱦᱮᱸ, ᱢᱟᱱᱮ ᱤᱧ ᱫᱤᱠᱩ ᱜᱤᱧ ᱫᱤᱱᱟᱹᱢ ᱜᱤᱧ ᱵᱚᱸᱜᱟᱭᱟ ᱛᱚ, ᱦᱮᱸ᱾ ᱦᱮᱸ, ᱫᱤᱱᱟᱹᱢ ᱢᱟᱱᱮ ᱚᱱᱟ ᱠᱷᱟᱹᱛᱤᱨ ᱵᱟᱹᱧ ᱨᱤᱥᱤᱵᱷ ᱫᱟᱲᱮ ᱟᱠᱟᱫ, ᱦᱮᱸ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚᱧ ᱵᱚᱸᱜᱟ ᱠᱟᱛᱮ ᱱᱚᱜᱼᱚᱭ ᱟᱫᱚ ᱱᱤᱛᱚᱜ ᱫᱚᱧ ᱯᱷᱟᱸᱠᱟ ᱟᱠᱟᱱ, ᱦᱮᱸ᱾ ᱦᱮᱸ᱾ ᱦᱳᱭ, ᱟᱫᱚ ᱱᱤᱛᱚᱜ ᱫᱚ ᱱᱚᱜᱼᱚᱭ ᱦᱟᱱᱟᱱᱛᱮ ᱠᱟᱹᱴᱤᱡ ᱤᱧ ᱪᱟᱞᱟᱜ ᱠᱟᱱᱟ, ᱵᱟᱭᱨᱮ ᱛᱮ ᱠᱟᱹᱴᱤᱡ ᱤᱧ ᱪᱟᱞᱟᱜ ᱠᱟᱱ ᱛᱟᱵᱚᱱ᱾ ᱟᱨ ᱱᱤᱛᱚᱜ ᱨᱚᱲ ᱞᱮᱠᱟ ᱚᱠᱛᱚ ᱵᱟᱹᱱᱩᱜ ᱛᱟᱢᱟ, 2-5 ᱢᱤᱱᱤᱴ? ᱦᱮᱸ, ᱢᱮᱱᱟᱜᱼᱟ᱾ ᱢᱟ, ᱟᱢ ᱢᱟ ᱞᱟᱹᱭ ᱛᱟᱞᱟᱝ ᱢᱮ, ᱢᱟ᱾ ᱪᱮᱫ ᱮᱢ ᱞᱟᱹᱭᱮᱫ ᱛᱟᱞᱟᱝᱟ? ᱚ, ᱜᱟᱹᱰᱤ ᱛᱮᱢ ᱪᱟᱞᱟᱜ ᱠᱟᱱᱟ ᱥᱮ ᱪᱮᱫ ᱜᱚᱢᱠᱮ? ᱟᱫᱚ ᱤᱧᱟᱹᱜ ᱢᱟ ᱛᱟᱲᱟᱢ ᱛᱮᱦᱚᱸ, ᱜᱟᱹᱲᱤ ᱛᱮᱦᱚᱸ, ᱢᱟᱱᱮ ᱱᱤᱛᱚᱜ ᱫᱚ ᱜᱟᱹᱲᱤ ᱛᱮᱜᱤᱧ ᱪᱟᱞᱟᱜᱼᱟ, ᱦᱮᱸ᱾ ᱟᱪᱪᱷᱟ, ᱟᱪᱪᱷᱟ, ᱟᱪᱪᱷᱟ᱾ ᱚ᱾ ᱢᱟ ᱞᱟᱹᱭ ᱛᱟᱞᱟᱝ ᱢᱮ ᱢᱟ ᱠᱷᱚᱵᱚᱨ ᱠᱚ᱾ ᱟᱫᱚ ᱚᱱᱟᱜᱮ ᱠᱟᱹᱴᱤᱡ ᱜᱟᱞᱢᱟᱨᱟᱣ ᱛᱟᱦᱮᱸ ᱠᱟᱱᱟ ᱡᱮ ᱟᱪᱪᱷᱟ, ᱢᱟ, 5 ᱢᱤᱱᱤᱴ ᱞᱤᱧ ᱮᱢ ᱫᱟᱲᱮᱭᱟᱜᱼᱟ ᱚᱠᱛᱚ, ᱦᱮᱸ, ᱢᱟ ᱞᱟᱹᱭ ᱵᱤᱱ ᱢᱟ᱾ ᱢᱮᱱᱫᱟᱹᱧ ᱥᱳᱥᱟᱞ ᱢᱤᱰᱤᱭᱟ ᱨᱮ ᱧᱮᱞᱚᱜ ᱠᱟᱱᱟ ᱵᱟᱝᱢᱟ ᱡᱟᱦᱟᱸ ᱚᱞᱪᱤᱠᱤ ᱟᱨ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱚᱱᱟ ᱪᱮᱫ ᱞᱮᱠᱟ ᱱᱟᱥᱮᱱᱟᱜ ᱤᱧ ᱟᱸᱡᱚᱢ ᱟᱠᱟᱫᱟ, ᱚᱱᱟ ᱠᱚ ᱞᱤᱭᱮ ᱠᱟᱹᱴᱤᱡ ᱮᱢ ᱨᱚᱲ ᱜᱚᱫ ᱟᱠᱟᱫᱟ᱾ ᱦᱮᱸ, ᱦᱮᱸ᱾ ᱦᱮᱸ, ᱦᱮᱸ, ᱟᱫᱚ ᱚᱱᱟ ᱠᱚ ᱠᱟᱹᱴᱤᱡ ᱢᱤᱫ ᱵᱟᱨ ᱠᱟᱛᱷᱟ ᱛᱮ ᱥᱚᱨᱴᱠᱟᱴ ᱛᱮ ᱠᱟᱹᱴᱤᱡ ᱞᱟᱹᱭ ᱛᱟᱵᱚᱱ ᱢᱮᱥᱮ᱾ ᱚᱠᱟ ᱵᱟᱠᱷᱨᱟ ᱛᱤᱧ ᱞᱟᱹᱭᱟ? ᱚᱱᱮ ᱡᱟᱦᱟᱸ ᱡᱮ ᱚᱞᱪᱤᱠᱤ ᱡᱮ ᱢᱟᱱᱟᱣ ᱡᱟᱦᱟᱸᱭ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸᱭ ᱠᱚ ᱢᱟᱱᱟᱣ ᱠᱚ ᱥᱮ ᱪᱮᱫ ᱞᱮᱠᱟ ᱪᱚᱝ, ᱚᱱᱠᱟ ᱵᱟᱹᱧ ᱵᱩᱡᱽ ᱫᱟᱲᱮᱭᱟᱜ ᱠᱟᱱᱟ ᱤᱧ ᱫᱚ᱾ ᱟᱪᱪᱷᱟ, ᱤᱧᱤᱧ ᱞᱟᱹᱭᱫᱟ, ᱤᱧᱤᱧ ᱞᱟᱹᱭᱫᱟ, ᱟᱢ ᱫᱚ ᱞᱟᱹᱭ ᱫᱚ ᱵᱟᱝ ᱦᱩᱭᱩᱜ ᱛᱟᱢᱟ᱾ ᱟᱪᱪᱷᱟ ᱜᱚᱢᱠᱮ, ᱦᱟᱯᱮ, ᱦᱟᱯᱮ, ᱤᱧᱤᱧ ᱞᱟᱹᱭᱫᱟ, ᱦᱟᱯᱮ᱾ ᱦᱮᱸ, ᱤᱧᱤᱧ ᱞᱟᱹᱭᱟᱢ ᱠᱟᱱᱟ᱾ ᱵᱟᱝ ᱜᱚᱢᱠᱮ, ᱟᱹᱵᱤᱱ ᱫᱚ ᱚᱠᱚᱭ ᱵᱤᱱ ᱞᱟᱹᱭᱫᱟ? ᱟᱹᱵᱤᱱᱟᱜ ᱩᱯᱨᱩᱢ ᱞᱟᱹᱭ ᱵᱤᱱ ᱯᱳᱭᱞᱳ᱾ ᱦᱮᱸ, ᱤᱧᱟᱹᱜ ᱩᱯᱨᱩᱢ ᱤᱧ ᱞᱟᱹᱭᱟᱢ ᱠᱟᱱᱟ, ᱯᱨᱚᱥᱟᱱᱛᱚ ᱠᱩᱢᱟᱨ ᱥᱚᱨᱮᱱ, ᱵᱮᱝᱜᱚᱞ ᱴᱟᱭᱜᱟᱨ᱾ ᱤᱧᱟᱹᱜ ᱵᱩᱠᱟᱹ ᱛᱚᱯᱟ ᱫᱷᱚᱞᱤᱵᱟᱥᱟ, ᱯᱩᱞᱤᱥ ᱵᱟᱠᱷᱳᱞ ᱨᱟᱱᱤᱵᱟᱸᱫᱷ, ᱡᱤᱞ ᱫᱟᱠᱟ ᱡᱚᱢ ᱵᱟᱸᱠᱩᱲᱟ᱾ ᱟᱢ ᱫᱚ ᱪᱤᱞᱤ ᱦᱚᱯᱚᱱ ᱠᱟᱱᱟᱢ? ᱪᱤᱞᱤ ᱦᱚᱯᱚᱱ ᱠᱟᱱᱟᱢ? ᱚᱠᱟ ᱢᱟᱹᱡᱷᱤ ᱟᱱᱰᱟᱨ ᱨᱮ ᱢᱮᱱᱟᱜ ᱢᱮᱭᱟ? ᱦᱮᱸ? ᱟᱹᱵᱤᱱ ᱫᱚ ᱚᱠᱟ ᱢᱟᱹᱡᱷᱤ ᱟᱣᱛᱟ ᱨᱮ ᱢᱮᱱᱟᱜ ᱵᱤᱱᱟ? ᱟᱞᱮ ᱟᱛᱳ ᱨᱮ ᱢᱟᱹᱡᱷᱤ ᱟᱣᱛᱟ ᱨᱮ ᱢᱤᱱᱟᱹᱧᱟ᱾ ᱟᱹᱵᱤᱱᱟᱜ ᱢᱟᱹᱡᱷᱤ ᱩᱯᱨᱩᱢ ᱪᱮᱫ ᱛᱟᱭ? ᱟᱞᱮᱭᱟᱜ ᱢᱟᱹᱡᱷᱤᱭᱟᱜ ᱩᱯᱨᱩᱢ ᱫᱚ, ᱢᱟᱹᱡᱷᱤᱭᱟᱜ ᱩᱯᱨᱩᱢ ᱢᱩᱨᱞᱤᱫᱷᱚᱨ ᱢᱟᱱᱰᱤ᱾ ᱟᱪᱪᱷᱟ, ᱟᱪᱪᱷᱟ᱾ ᱦᱳᱭ, ᱟᱨ ᱪᱮᱫ ᱠᱚᱢ ᱠᱷᱚᱡᱚᱜ ᱠᱟᱱᱟ, ᱞᱟᱹᱭ ᱞᱮᱢ᱾ ᱦᱳᱭᱛᱳ, ᱟᱫᱚ ᱟᱹᱵᱤᱱ ᱥᱟᱞᱟᱜ ᱢᱟ ᱵᱮᱥ, ᱚᱸᱰᱮ ᱜᱮ ᱪᱟᱵᱟᱭᱮᱱᱟ᱾ ᱟᱫᱚ ᱚᱸᱰᱮ ᱜᱮ ᱪᱟᱵᱟᱭᱮᱱᱟ᱾ ᱠᱟᱛᱷᱟ ᱛᱮᱫ ᱫᱚ ᱱᱤᱭᱟᱹ ᱜᱮ ᱞᱟᱹᱭᱟᱢ ᱠᱟᱱᱟ, ᱟᱢ ᱱᱚᱣᱟᱢ ᱞᱟᱹᱭ ᱠᱟᱱᱟ ᱡᱮ ᱡᱟᱦᱟᱸ, ᱟᱸᱡᱚᱢ ᱞᱮᱢ᱾ ᱟᱹᱵᱤᱱ ᱵᱤᱱ ᱯᱷᱳᱱ ᱮᱫᱟ ᱟᱨ ᱱᱩᱭ ᱵᱤᱱ ᱯᱷᱳᱱ ᱮᱫᱟ, ᱱᱩᱭ ᱦᱚᱸ ᱯᱮ ᱨᱚᱲ ᱛᱟᱵᱚᱱ ᱯᱮ᱾ ᱦᱮᱸ, ᱡᱟᱦᱟᱸᱭ ᱜᱮ, ᱟᱫᱚ ᱩᱱᱤ ᱛᱚ ᱵᱟᱭ ᱨᱚᱲ ᱠᱟᱱᱟ, ᱩᱱᱤ ᱛᱚ ᱵᱟᱭ ᱨᱚᱲ ᱠᱟᱱᱟ, ᱤᱧᱤᱧ ᱨᱚᱲ ᱠᱟᱱᱟ, ᱤᱧᱟᱹᱜ ᱨᱚᱲ ᱟᱸᱡᱚᱢ ᱢᱮ, ᱩᱱᱤ ᱛᱚ ᱵᱟᱭ ᱨᱚᱲ ᱠᱟᱱᱟ᱾ ᱦᱟᱹᱱᱤ ᱜᱮ ᱨᱚᱲ ᱦᱚᱪᱚᱱᱟ, ᱵᱟᱠᱷᱟᱱ ᱟᱵᱚ ᱪᱤᱠᱟᱹᱛᱮ ᱜᱟᱱᱚᱜᱼᱟ, ᱦᱮᱸ? ᱵᱟᱝ, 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 ᱩᱱᱤ, ᱤᱧᱤᱧ ᱨᱚᱲ ᱠᱟᱱᱟ, ᱤᱧᱟᱹᱜ ᱨᱚᱲ ᱟᱸᱡᱚᱢ, ᱩᱱᱤ ᱫᱚ ᱵᱟᱭ ᱨᱚᱲ ᱠᱟᱱᱟ ᱛᱚ, ᱨᱚᱲ ᱞᱮᱠᱷᱟᱱᱮ ᱚᱱᱟ ᱫᱚ ᱠᱷᱟᱨᱟᱯ ᱮᱢ ᱢᱚᱱᱮ ᱠᱮᱭᱟ᱾ ᱛᱷᱤᱨᱚᱜ ᱢᱮ, ᱛᱷᱤᱨᱚᱜ ᱢᱮ, ᱟᱸᱡᱚᱢ ᱞᱮᱢ᱾ ᱛᱷᱤᱨᱚᱜ ᱞᱮᱢ, ᱟᱸᱡᱚᱢ ᱞᱮᱢ, ᱠᱟᱛᱷᱟ ᱫᱚ ᱟᱢᱮᱢ ᱞᱟᱹᱭ ᱦᱚᱪᱚᱭᱮᱫᱟ, ᱟᱸᱡᱚᱢ ᱢᱮ, ᱛᱷᱤᱨᱚᱜ ᱢᱮ᱾ ᱟᱢᱮᱢ ᱨᱚᱲ ᱡᱚᱠᱷᱚᱱ ᱤᱧ ᱵᱟᱹᱧ ᱨᱚᱲᱟ, ᱤᱧ ᱨᱚᱲ ᱡᱚᱠᱷᱚᱱ ᱵᱟᱹᱧ ᱨᱚᱲᱟ, ᱟᱞᱚᱢ ᱨᱚᱲᱟ᱾ ᱩᱱᱤ ᱨᱚᱲ ᱢᱟ, ᱩᱱᱤ ᱯᱳᱭᱞᱳ ᱨᱚᱲ ᱛᱟᱵᱚᱱ ᱟᱨᱮ, ᱩᱱᱤ ᱜᱮ ᱨᱚᱲ ᱦᱩᱭᱩᱜ ᱛᱟᱭᱟ, ᱚᱱᱠᱟᱱ ᱢᱟᱱᱮ ᱠᱟᱱᱟ ᱥᱮ ᱪᱮᱫ ᱠᱟᱱᱟ? ᱩᱱᱤ ᱜᱮ ᱨᱚᱲ ᱦᱩᱭᱩᱜ ᱛᱟᱭᱟ, ᱚᱱᱠᱟᱱ ᱢᱟᱱᱮ, ᱟᱢ ᱫᱚ ᱠᱟᱛᱷᱟ ᱨᱮᱱᱟᱜ ᱛᱮᱞᱟ ᱧᱟᱢ ᱨᱮᱱᱟᱜ ᱫᱚᱨᱠᱟᱨ ᱠᱟᱱᱟ, ᱚᱱᱟ ᱞᱟᱹᱭ ᱢᱮ᱾ ᱵᱤᱥᱚᱭ ᱫᱚ ᱦᱩᱭᱩᱜ ᱠᱟᱱᱟ, ᱟᱢᱮᱢ ᱞᱟᱹᱭ ᱠᱮᱫᱟ, ᱟᱸᱡᱚᱢ ᱢᱮ᱾ ᱛᱷᱤᱨᱚᱜ ᱢᱮ, ᱢᱮᱛᱟᱢ ᱠᱟᱹᱱᱟᱹᱧ᱾ ᱟᱢ ᱯᱷᱳᱱ ᱢᱮ, ᱟᱸᱡᱚᱢ ᱢᱮ, ᱛᱷᱤᱨᱚᱜ ᱢᱮ᱾ ᱟᱢ ᱢᱮᱛᱟᱢ ᱛᱷᱤᱨᱚᱜ᱾ ᱟᱸᱡᱚᱢ ᱢᱮ, ᱡᱟᱦᱟᱸᱭ ᱜᱮ ᱵᱟᱭ ᱨᱚᱲ ᱠᱮᱫ, ᱤᱧ ᱡᱟᱦᱟᱸᱧ ᱞᱟᱹᱭᱫᱟ, ᱚᱱᱟ ᱞᱟᱦᱟ ᱟᱸᱡᱚᱢ ᱞᱮᱢ᱾ ᱵᱟᱝ, ᱚᱱᱠᱟ ᱫᱚ ᱵᱟᱝ, ᱦᱟᱹᱱᱤ ᱯᱷᱳᱱᱟ, ᱟᱢᱮᱢ ᱨᱚᱲᱟ, ᱚᱱᱠᱟ ᱠᱟᱛᱷᱟ ᱫᱚ ᱵᱟᱝ ᱠᱟᱱ ᱛᱟᱵᱚᱱᱟ ᱟᱵᱚᱣᱟᱜ᱾ ᱦᱮᱸ, ᱡᱟᱦᱟᱸᱭ ᱜᱮ ᱡᱚᱲᱟᱣ ᱢᱮᱭᱟ, ᱩᱱᱤ ᱜᱮ ᱨᱚᱲᱟ ᱥᱮ ᱪᱮᱫ? ᱟᱨ ᱮᱴᱟᱜ ᱦᱚᱲ ᱫᱚ ᱵᱟᱭ ᱨᱚᱲ ᱫᱟᱲᱮᱭᱟᱜᱼᱟ ᱥᱮ ᱪᱮᱫ? ᱚᱱᱠᱟ ᱫᱚ ᱵᱟᱝ, ᱚᱱᱠᱟ ᱫᱚ ᱵᱟᱝ᱾ ᱦᱮᱸ? ᱟᱢᱮᱢ ᱞᱟᱹᱭ ᱞᱮᱠᱷᱟᱱ ᱚᱱᱠᱟ ᱫᱚ ᱵᱟᱝ, ᱚᱱᱠᱟ ᱫᱚ ᱵᱟᱝ, ᱚᱱᱠᱟ ᱫᱚ ᱵᱟᱝ, ᱚᱱᱠᱟ ᱫᱚ ᱵᱟᱝ, ᱞᱟᱹᱭ ᱞᱮᱠᱷᱟᱱ ᱫᱚ ᱵᱟᱝ ᱦᱩᱭᱩᱜᱼᱟ᱾ ᱦᱟᱹᱱᱤ ᱨᱚᱲᱟᱭ ᱟᱨ ᱟᱢᱮᱢ ᱪᱮᱫᱟᱜ ᱵᱟᱭ ᱨᱚᱲᱟ? ᱨᱚᱲ ᱫᱟᱲᱮᱭᱟᱜᱼᱟᱭ᱾ ᱚᱱᱟ ᱫᱚ ᱵᱮᱯᱟᱨ ᱫᱚ ᱵᱟᱝ ᱠᱟᱱᱟ᱾ ᱟᱢ ᱠᱟᱛᱷᱟ ᱛᱮ ᱟᱸᱡᱚᱢ ᱞᱮᱢ᱾ ᱠᱟᱛᱷᱟ ᱫᱚ ᱦᱩᱭᱩᱜ ᱠᱟᱱᱟ ᱱᱚᱣᱟ, ᱟᱸᱡᱚᱢ ᱞᱮᱢ᱾ ᱯᱷᱳᱱᱟᱹᱧ ᱢᱮ ᱵᱮᱠᱛᱤᱜᱚᱛᱚ, ᱴᱷᱤᱠᱟᱹᱱ ᱜᱮ᱾ ᱦᱮᱸ, ᱤᱧ ᱵᱮᱠᱛᱤᱜᱚᱛᱚ ᱜᱤᱧ ᱠᱩᱞᱤᱭᱮᱫ ᱢᱮᱭᱟ ᱛᱚ᱾ ᱤᱧ ᱵᱮᱠᱛᱤᱜᱚᱛᱚ ᱜᱤᱧ ᱠᱩᱞᱤᱭᱮᱫ ᱢᱮᱭᱟ᱾ ᱜᱚᱢᱠᱮ, ᱟᱢᱮᱢ ᱞᱟᱹᱭ ᱠᱟᱱᱟ, ᱢᱮᱱᱠᱷᱟᱱ ᱦᱟᱹᱱᱤ ᱯᱷᱳᱱ ᱠᱮᱫᱟᱭ ᱟᱨ ᱟᱢᱮᱢ ᱦᱮᱸ, ᱛᱚ ᱩᱱᱤ ᱯᱷᱳᱱ ᱠᱮᱫ ᱛᱮ ᱤᱧ ᱛᱚ ᱟᱢ ᱥᱟᱶ ᱛᱤᱧ ᱜᱟᱞᱢᱟᱨᱟᱣ ᱫᱟ, ᱟᱸᱡᱚᱢ ᱞᱮᱢ, ᱛᱷᱤᱨ ᱞᱮᱱ ᱢᱮ᱾ ᱟᱫᱚ ᱟᱢᱮᱢ ᱞᱟᱹᱭ ᱮᱫᱟ ᱡᱟᱦᱟᱸᱭ ᱠᱚ ᱥᱟᱨᱱᱟ ᱫᱷᱚᱨᱚᱢ ᱠᱚ, ᱡᱟᱦᱟᱸᱭ ᱥᱟᱨᱱᱟ ᱫᱷᱚᱨᱚᱢ ᱠᱚ ᱵᱟᱛᱟᱣᱟ, ᱮᱸᱰᱮ ᱠᱷᱚᱱ ᱩᱱᱠᱩ ᱚᱞᱪᱤᱠᱤ ᱠᱚ ᱦᱟᱛᱟᱣ ᱢᱟ᱾ ᱟᱨ ᱡᱟᱦᱟᱸᱭ ᱠᱚ ᱚᱞᱪᱤᱠᱤ ᱵᱟᱠᱚ ᱦᱟᱛᱟᱣᱟ, ᱩᱱᱠᱩ ᱫᱚ, ᱢᱟᱱᱮ ᱡᱟᱦᱟᱸᱭ ᱥᱟᱨᱱᱟ ᱫᱷᱚᱨᱚᱢ ᱵᱟᱠᱚ ᱵᱟᱛᱟᱣᱟ, ᱩᱱᱠᱩ ᱫᱚ ᱚᱞᱪᱤᱠᱤ ᱟᱞᱚ ᱠᱚ ᱦᱟᱛᱟᱣ ᱢᱟ, ᱱᱚᱣᱟᱢ ᱢᱮᱱ ᱠᱟᱫᱟ᱾ ᱟᱨᱮᱢ ᱢᱮᱱ ᱠᱮᱫᱟ ᱢᱚᱦᱟᱫᱮᱵ, ᱟᱨᱮᱢ ᱢᱮᱱ ᱠᱮᱫᱟ ᱢᱚᱦᱟᱫᱮᱵ ᱢᱟᱱᱰᱤ ᱮᱦᱚᱵᱚᱜᱼᱟᱭ᱾ ᱯᱚᱛᱚᱵ ᱦᱤᱛᱟᱹᱞ ᱠᱟᱱᱟ ᱢᱮᱱᱛᱮ ᱤᱧ ᱜᱚᱴᱟ, ᱡᱚᱛᱚ ᱠᱚ ᱜᱚᱴᱟ ᱪᱟᱵᱟ ᱟᱠᱟᱫᱟ᱾ ᱟᱫᱚ ᱚᱠᱚᱭ ᱵᱟᱛᱟᱣᱟᱭ ᱵᱷᱟᱜᱮ, ᱵᱟᱭ ᱵᱟᱛᱟᱣᱟᱭ ᱵᱷᱟᱜᱮ᱾ ᱦᱮᱸ, ᱛᱚ ᱚᱱᱟ ᱫᱚ ᱟᱞᱟᱫᱟ, ᱟᱞᱟᱫᱟ, ᱟᱢᱟᱜ ᱟᱞᱟᱫᱟ ᱡᱮ ᱡᱟᱨ ᱚᱯᱤᱱᱤᱭᱚᱱ ᱠᱟᱱᱟ, ᱟᱸᱡᱚᱢ ᱢᱮ᱾ ᱚᱱᱟ ᱫᱚ ᱡᱮ ᱡᱟᱨ ᱚᱯᱤᱱᱤᱭᱚᱱ ᱠᱟᱱᱟ, ᱚᱱᱟ ᱫᱚ ᱵᱟᱫ ᱠᱟᱜ ᱢᱮ᱾ ᱟᱫᱚ ᱱᱚᱣᱟ ᱠᱟᱛᱷᱟ ᱟᱢᱮᱢ ᱞᱟᱹᱞᱟᱹᱭ ᱠᱟᱱᱟ᱾ ᱛᱟᱨᱯᱚᱨ ᱟᱢ ᱠᱟᱛᱷᱟᱢ ᱞᱟᱹᱭᱟ ᱤᱧ ᱥᱟᱞᱟᱜ᱾ ᱦᱮᱸ ᱛᱚ, ᱟᱫᱚ ᱱᱚᱰᱮ ᱟᱢᱮᱢ ᱞᱟᱹᱞᱟᱹᱭ ᱠᱟᱱᱟ, ᱟᱢ ᱛᱚ ᱟᱢᱮᱢ ᱞᱟᱹᱭᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱜᱚᱰᱮᱛ ᱠᱟᱱᱟ ᱥᱮ ᱪᱤᱞᱤ ᱠᱟᱱᱟᱢ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟ ᱤᱧ ᱫᱚ ᱥᱚᱫᱚᱥᱥᱚ ᱠᱟᱱᱟ, ᱪᱮᱫᱟᱜ ᱵᱟᱹᱧ ᱞᱟᱹᱭᱟ? ᱦᱮᱸ, ᱵᱮᱥ ᱠᱟᱱᱟᱢ᱾ ᱟᱫᱚ ᱱᱚᱰᱮ ᱱᱚᱣᱟ ᱠᱟᱛᱷᱟ ᱟᱢᱮᱢ ᱞᱟᱹᱞᱟᱹᱭ ᱠᱟᱱᱟ, ᱥᱟᱨᱱᱟ ᱫᱷᱚᱨᱚᱢ ᱡᱩᱫᱤ ᱡᱟᱦᱟᱸᱭ ᱵᱟᱛᱟᱣᱟ, ᱟᱸᱡᱚᱢ ᱢᱮ, ᱟᱸᱡᱚᱢ ᱢᱮ, ᱥᱟᱨᱱᱟ ᱫᱷᱚᱨᱚᱢ ᱡᱟᱦᱟᱸᱭ ᱵᱟᱛᱟᱣᱟ, ᱮᱸᱰᱮᱠᱷᱟᱱ ᱚᱞᱪᱤᱠᱤ ᱵᱟᱛᱟᱣᱟᱭ᱾ ᱟᱢ ᱫᱚ ᱱᱚᱣᱟ ᱠᱟᱛᱷᱟᱢ ᱞᱟᱹᱞᱟᱹᱭ ᱠᱟᱱᱟ, ᱦᱮᱸ? ᱱᱚᱨᱢᱟᱞ ᱛᱮ ᱨᱚᱲᱟᱢ, ᱤᱧ ᱡᱚᱛᱚᱢᱟᱜ ᱜᱤᱧ ᱟᱸᱡᱚᱢᱟ᱾ ᱦᱮᱸ ᱛᱚ, ᱱᱚᱨᱢᱟᱞ ᱟᱢᱮᱢ ᱞᱟᱜᱟᱣᱟ ᱟᱨ ᱦᱟᱹᱱᱤᱢ ᱨᱚᱯᱚᱲᱟ, ᱚᱱᱟ ᱫᱚ ᱚᱠᱟ ᱞᱮᱠᱟᱱ ᱥᱟᱹᱜᱟᱹᱭ ᱛᱟᱵᱚᱱ? ᱟᱫᱚ ᱚᱱᱟ ᱥᱚᱸᱜᱮ ᱥᱚᱝ ᱫᱚ ᱪᱮᱫ? ᱚᱱᱠᱟ ᱫᱚ ᱵᱟᱝ, ᱡᱟᱦᱟᱸᱭᱟᱜ ᱞᱟᱹᱠᱛᱤ ᱢᱮᱱᱟᱜᱼᱟ, ᱩᱱᱤ ᱯᱷᱳᱱᱟᱭ᱾ ᱞᱟᱹᱠᱛᱤ, ᱤᱧᱟᱹᱜ ᱦᱚᱸ ᱞᱟᱹᱠᱛᱤ ᱢᱮᱱᱟᱜ ᱛᱤᱧᱟ ᱟᱢ ᱥᱟᱶᱛᱮ᱾ ᱟᱫᱚ ᱟᱢ ᱫᱚ ᱯᱟᱨᱥᱚᱱᱟᱞ ᱯᱷᱳᱱᱟᱹᱧ ᱢᱮᱥᱮ, ᱟᱢ ᱯᱟᱨᱥᱚᱱᱟᱞ ᱫᱚ ᱵᱟᱝ, ᱱᱤᱛᱚᱜ ᱜᱮ, ᱱᱚᱣᱟ ᱚᱠᱛᱚ ᱨᱮᱜᱮ, ᱱᱚᱣᱟ ᱥᱟᱶ ᱛᱮᱜᱮ᱾ ᱩᱱᱤ ᱫᱚ ᱵᱟᱭ ᱨᱚᱲ ᱠᱟᱱᱟ ᱛᱚ᱾ ᱟᱨ ᱪᱮᱫᱟᱜ ᱵᱟᱢ ᱨᱚᱲᱟ? ᱩᱱᱤ ᱪᱤᱠᱟᱹᱭᱮᱱᱟ? ᱩᱱᱤ ᱯᱷᱳᱱ ᱜᱮ ᱵᱟᱝ, ᱩᱱᱤ ᱵᱟᱭ ᱨᱚᱲᱟ, ᱩᱱᱤ ᱵᱚᱫᱚᱞ ᱛᱮ ᱤᱧᱤᱧ ᱨᱚᱲ ᱠᱟᱱᱟ᱾ ᱚ, ᱢᱟᱱᱮ ᱵᱚᱫᱚᱞ ᱵᱚᱫᱚᱞ, ᱚᱱᱟ ᱫᱚ ᱚᱠᱟ ᱞᱮᱠᱟ? ᱦᱟᱹᱱᱤ ᱫᱚ ᱵᱟᱭ ᱨᱚᱲᱟ᱾ ᱚᱱᱟ ᱥᱚᱸᱜᱮ ᱥᱚᱸᱜᱮ ᱟᱢ ᱫᱚ ᱠᱟᱛᱷᱟ ᱛᱮᱞᱟ ᱠᱚ, ᱟᱢ ᱫᱚ ᱠᱩᱠᱞᱤ ᱛᱮᱞᱟ, ᱟᱢᱟᱜ ᱠᱩᱠᱞᱤ ᱨᱮᱱᱟᱜ ᱛᱮᱞᱟ ᱧᱟᱢ ᱞᱮᱱᱠᱷᱟᱱ ᱜᱮ ᱛᱚ ᱦᱩᱭᱱᱟ, ᱡᱟᱦᱟᱸᱭ ᱜᱮ ᱵᱟᱭ ᱨᱚᱲ ᱠᱮᱫ᱾ ᱵᱟᱝ, ᱜᱚᱢᱠᱮ, ᱯᱨᱚᱥᱟᱱᱛᱚ ᱜᱚᱢᱠᱮ, ᱟᱢ ᱥᱟᱞᱟᱜ ᱤᱧ ᱨᱚᱯᱚᱲᱟ, ᱟᱢ ᱵᱮᱠᱛᱤᱜᱚᱛᱚ ᱯᱷᱳᱱᱤᱧ ᱠᱚᱨᱮ ᱨᱚᱯᱚᱲᱟ, ᱦᱮᱸ? ᱵᱟᱝ, ᱟᱸᱡᱚᱢ ᱞᱮᱢ, ᱟᱫᱚ ᱱᱮᱰᱮᱱᱟᱜ ᱵᱟᱝ, ᱟᱸᱡᱚᱢ ᱞᱮᱢ, ᱚᱱᱟ ᱫᱚ ᱯᱚᱨᱮ ᱨᱮᱱᱟᱜ ᱜᱚᱞᱯᱚ, ᱚᱱᱟ ᱫᱚ ᱯᱚᱨᱮ ᱨᱮᱱᱟᱜ ᱜᱚᱞᱯᱚ᱾ ᱱᱤᱛᱚᱜ ᱟᱢ ᱱᱚᱣᱟ ᱨᱮᱱᱟᱜ ᱛᱮᱞᱟ ᱮᱢ ᱞᱮᱱ ᱢᱮ᱾ ᱟᱢ ᱡᱟᱦᱟᱸᱢ ᱞᱟᱹᱭᱫᱟ, ᱟᱢ ᱱᱤᱛᱚᱜ, ᱟᱢ ᱡᱟᱦᱟᱸᱢ ᱞᱟᱹᱭᱫᱟ, ᱥᱟᱨᱱᱟ ᱫᱷᱚᱨᱚᱢ ᱡᱟᱦᱟᱸᱭ ᱯᱮ ᱵᱟᱛᱟᱣᱟ, ᱮᱸᱰᱮᱠᱷᱟᱱ ᱚᱞᱪᱤᱠᱤ ᱟᱯᱱᱟᱨ ᱯᱮ, ᱟᱨ ᱥᱟᱨᱱᱟ ᱫᱷᱚᱨᱚᱢ ᱡᱟᱦᱟᱸᱭ ᱵᱟᱯᱮ ᱵᱟᱛᱟᱣᱟ, ᱚᱞᱪᱤᱠᱤ ᱟᱞᱚᱯᱮ ᱟᱯᱱᱟᱨᱟ᱾ ᱦᱚᱸ, ᱱᱚᱣᱟ ᱠᱟᱛᱷᱟ᱾ ᱟᱪᱪᱷᱟ, ᱟᱢ ᱪᱮᱫ ᱛᱮᱢ ᱚᱞᱚᱜᱼᱟ? ᱟᱵᱚ ᱥᱟᱱᱛᱟᱲᱤ ᱞᱤᱯᱤ ᱛᱮ ᱪᱮᱫ ᱛᱮᱢ ᱚᱞᱚᱜᱼᱟ? ᱤᱧ ᱥᱟᱹᱨᱤ ᱫᱷᱚᱨᱚᱢ᱾ ᱦᱳᱭ ᱛᱚ, ᱪᱮᱫ ᱛᱮᱢ ᱚᱞᱚᱜᱼᱟ? ᱪᱮᱫ ᱛᱤᱧ ᱚᱞᱚᱜᱼᱟ ᱭᱟ? ᱢᱟ, ᱥᱚᱨᱮᱱ ᱠᱚᱲᱟ ᱠᱟᱹᱱᱟᱹᱧ᱾ ᱥᱚᱨᱮᱱ ᱠᱚᱲᱟ ᱠᱟᱹᱱᱟᱹᱧ ᱭᱟ᱾ ᱦᱮᱸ? ᱟᱵᱚᱣᱟᱜ ᱥᱠᱨᱤᱯᱴ ᱫᱚ ᱪᱮᱫ ᱛᱟᱵᱚᱱ ᱜᱳ? ᱪᱮᱫ ᱠᱟᱱᱟ? ᱵᱟᱝ, ᱵᱟᱝ, ᱦᱚᱲ ᱫᱚ ᱟᱞᱚᱵᱤᱱ ᱨᱚᱲ ᱛᱟᱵᱚᱱᱟ, ᱚᱱᱠᱟ ᱠᱷᱟᱹᱛᱤᱨ ᱟᱵᱚ ᱯᱷᱳᱱ ᱛᱮ ᱟᱵᱚ ᱵᱚᱱ ᱦᱮᱸ ᱛᱚ᱾ ᱟᱫᱚ ᱪᱮᱫ, ᱤᱧ ᱫᱚ ᱤᱭᱟᱹ ᱠᱟᱹᱱᱟᱹᱧ ᱥᱮ ᱡᱟᱹᱛᱤ ᱥᱟᱶᱛᱟᱞ ᱫᱷᱚᱨᱢᱚ ᱥᱟᱹᱨᱤ ᱫᱷᱚᱨᱚᱢ? ᱟᱪᱪᱷᱟ, ᱟᱢ ᱫᱚ ᱵᱟᱹᱧ ᱵᱟᱛᱟᱣᱮᱫ ᱢᱮ ᱫᱚ, ᱟᱢ ᱫᱚ ᱟᱢᱟᱜ ᱜᱮ ᱚᱞ ᱛᱟᱢ᱾ ᱢᱮᱱᱠᱷᱟᱱ ᱱᱚᱰᱮ ᱥᱟᱨᱱᱟ ᱫᱷᱚᱨᱚᱢ ᱯᱚᱛᱚᱵ ᱫᱚ ᱦᱤᱛᱟᱹᱞ ᱠᱟᱱ᱾ ᱦᱮᱸ, ᱵᱮᱥ ᱠᱟᱱᱟ᱾ ᱟᱫᱚ ᱪᱤᱠᱟᱹᱭᱮᱱᱟ? ᱟᱫᱚ ᱟᱢ ᱫᱚ ᱵᱮᱠᱛᱤᱜᱚᱛᱚ ᱯᱷᱳᱱᱤᱧ ᱛᱟᱞᱟᱝ ᱢᱮ, ᱟᱢ ᱥᱟᱞᱟᱜ ᱤᱧ ᱨᱚᱯᱚᱲᱟ, ᱦᱮᱸ? ᱢᱮᱱᱠᱷᱟᱱ ᱚᱱᱠᱟ ᱵᱮᱠᱛᱤᱜᱚᱛᱚ ᱫᱚ ᱵᱟᱝ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱫᱚ ᱚᱱᱟ ᱫᱚ ᱟᱸᱡᱚᱢ ᱢᱮ, ᱟᱸᱡᱚᱢ ᱢᱮ, ᱫᱷᱚᱨᱚᱢ ᱚᱠᱚᱭ ᱠᱚ ᱚᱠᱟ ᱠᱚᱠᱚ ᱟᱯᱱᱟᱨᱟ ᱵᱟᱠᱚ ᱟᱯᱱᱟᱨᱟ, ᱚᱱᱟ ᱫᱚ ᱡᱮ ᱟᱯᱟᱱ ᱟᱹᱯᱤᱱ ᱚᱯᱤᱱᱤᱭᱚᱱ ᱠᱟᱱᱟ᱾ ᱵᱩᱡᱷᱟᱹᱣ ᱠᱮᱫᱟᱢ? ᱛᱚᱵᱮ ᱟᱢ ᱱᱚᱜᱼᱚ ᱠᱟᱛᱷᱟ ᱡᱟᱦᱟᱸᱢ ᱞᱟᱹᱭᱫᱟ, ᱟᱢ ᱱᱚᱰᱮ ᱢᱤᱫᱴᱮᱡ ᱠᱟᱛᱷᱟ, ᱱᱚᱜᱼᱚ ᱡᱟᱦᱟᱸ ᱠᱟᱛᱷᱟᱢ ᱞᱟᱹᱭᱫᱟ ᱡᱮ ᱥᱟᱨᱱᱟ ᱫᱷᱚᱨᱚᱢ ᱡᱟᱦᱟᱸ ᱠᱟᱛᱷᱟ, ᱚᱞᱪᱤᱠᱤ ᱵᱟᱛᱟᱣ, ᱚᱞᱪᱤᱠᱤ ᱫᱚ ᱠᱤ ᱥᱟᱨᱱᱟ ᱫᱷᱚᱨᱚᱢᱟᱜ ᱠᱟᱱᱟ? ᱚᱞᱪᱤᱠᱤ ᱫᱚ ᱠᱳᱱᱳ ᱥᱟᱨᱱᱟ ᱫᱷᱚᱨᱚᱢᱟᱜ ᱵᱟᱯᱩᱪᱮ ᱥᱚᱢᱯᱚᱛᱛᱤ ᱠᱟᱱ ᱛᱮ ᱚᱞᱪᱤᱠᱤ? ᱦᱮᱸ? ᱩᱨᱩᱢᱮᱢ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ? ᱦᱮᱸ, ᱯᱚᱱᱰᱤᱛ ᱨᱚᱜᱷᱩᱱᱟᱛᱷ ᱢᱩᱨᱢᱩ ᱫᱚ ᱠᱳᱱᱳ ᱤᱭᱟᱹ, ᱯᱚᱱᱰᱤᱛ ᱨᱚᱜᱷᱩᱱᱟᱛᱷ ᱢᱩᱨᱢᱩ ᱫᱚ ᱠᱳᱱᱳ ᱢᱟᱱᱮ ᱥᱟᱨᱱᱟ ᱫᱷᱚᱨᱚᱢ ᱠᱟᱛᱷᱟᱭ ᱨᱚᱲ ᱠᱟᱫᱟ? ᱨᱚᱲ ᱟᱠᱟᱫᱟ, ᱚᱱᱟ ᱠᱷᱟᱹᱛᱤᱨ ᱜᱮ᱾ ᱚᱠᱟ ᱴᱷᱮᱱᱮ ᱨᱚᱲ ᱟᱠᱟᱫᱟ? ᱚᱠᱟ ᱴᱷᱮᱱᱮ ᱨᱚᱲ ᱟᱠᱟᱫᱟ? ᱚᱠᱟ ᱴᱷᱮᱱᱮ ᱚᱞ ᱟᱠᱟᱫᱟ? ᱚᱠᱟ ᱴᱷᱮᱱᱮ ᱚᱞ ᱟᱠᱟᱫᱟ? ᱚᱠᱟ ᱴᱷᱮᱱᱮ ᱨᱚᱲ ᱟᱠᱟᱫᱟ? ᱦᱮᱸ? ᱟᱢᱟᱜ, ᱫᱮᱞᱟ, ᱟᱢ ᱞᱟᱦᱟ ᱦᱤᱡᱩᱜ ᱢᱮ, ᱫᱮᱞᱟ᱾ ᱥᱟᱨᱱᱟ ᱞᱟᱦᱟ ᱦᱤᱡᱩᱜ ᱢᱮ, ᱤᱧ ᱢᱮᱛᱟᱢ ᱠᱟᱹᱱᱟᱹᱧ, ᱟᱢ ᱦᱤᱡᱩᱜ ᱢᱮ᱾ ᱱᱚᱣᱟ ᱫᱷᱟᱹᱨᱛᱤ ᱨᱮ ᱯᱨᱚᱞᱚᱭ ᱥᱨᱤᱥᱴᱤᱭᱟ, ᱚᱱᱟ ᱢᱚᱱᱮ ᱠᱟᱜ ᱢᱮ ᱟᱢ᱾ ᱦᱮᱸ, ᱯᱨᱚᱞᱚᱭ ᱫᱚ ᱥᱨᱤᱥᱴᱤᱭᱟ, ᱟᱯᱮ ᱞᱮᱠᱟᱱ ᱪᱩᱢᱟᱹᱲ ᱦᱚᱲ ᱦᱚᱛᱮᱡ ᱛᱮᱜᱮ ᱯᱨᱚᱞᱚᱭ ᱥᱨᱤᱥᱴᱤᱭᱟ, ᱟᱯᱮ ᱞᱮᱠᱟᱱ ᱯᱨᱚᱞᱚᱭ ᱦᱚᱲ ᱦᱚᱛᱮᱡ ᱛᱮᱜᱮ, ᱟᱯᱮ ᱞᱮᱠᱟᱱ ᱯᱨᱚᱞᱚᱭ ᱦᱚᱲ ᱦᱚᱛᱮᱡ ᱛᱮᱜᱮ ᱚᱱᱟ ᱞᱮ ᱥᱨᱤᱥᱴᱤᱭᱟ, ᱡᱟᱦᱟᱸ ᱫᱚ ᱱᱤᱡᱮᱨᱟᱜ ᱫᱷᱚᱨᱚᱢ ᱵᱟᱹᱜᱤ ᱠᱟᱛᱮ, ᱱᱤᱡᱮᱨᱟᱜ ᱫᱷᱚᱨᱚᱢ ᱵᱟᱹᱜᱤ ᱠᱟᱛᱮ ᱮᱴᱟᱜ ᱦᱚᱲᱟᱜ ᱫᱷᱚᱨᱚᱢ ᱛᱮᱯᱮ ᱫᱷᱚᱨᱚᱢᱚᱜ ᱠᱟᱱᱟ ᱭᱟ᱾ ᱟᱯᱮ ᱞᱟᱹᱜᱤᱫ ᱜᱮ ᱥᱮᱸᱜᱮᱞ ᱫᱟᱜ ᱫᱚ ᱡᱟᱹᱲᱤᱭᱟ, ᱟᱯᱮ ᱞᱟᱹᱜᱤᱫ ᱥᱮᱸᱜᱮᱞ ᱫᱟᱜ ᱡᱟᱹᱲᱤᱭᱟ᱾ ᱢᱮᱛᱟᱢ ᱠᱟᱱᱟ, ᱱᱩᱭ ᱯᱨᱚᱥᱟᱱᱛ ᱠᱩᱢᱟᱨ ᱥᱚᱨᱮᱱ, ᱵᱮᱝᱜᱚᱞ ᱴᱟᱭᱜᱟᱨ ᱮ ᱞᱟᱹᱭᱫᱟ, ᱟᱯᱮ ᱞᱟᱹᱜᱤᱫ ᱜᱮ ᱥᱮᱸᱜᱮᱞ ᱫᱟᱜ ᱡᱟᱹᱲᱤᱭᱟ, ᱤᱧ ᱫᱟᱭᱤᱛᱛᱚ ᱞᱤᱧ ᱢᱮᱛᱟᱢ ᱠᱟᱱᱟ᱾ ᱥᱟᱹᱨᱤ ᱫᱷᱚᱨᱚᱢ ᱦᱚᱲ ᱫᱚ ᱥᱟᱹᱨᱤ ᱨᱮ ᱢᱮᱱᱟᱜ ᱠᱚᱣᱟ, ᱥᱟᱹᱨᱤ ᱫᱷᱚᱨᱚᱢ ᱞᱟᱹᱜᱤᱫ ᱫᱚ ᱛᱤᱥ ᱦᱚᱸ ᱵᱟᱭ ᱤᱭᱟᱹ᱾ ᱟᱯᱮ ᱞᱮᱠᱟᱱ ᱦᱚᱲ ᱜᱮ ᱢᱤᱫ ᱫᱤᱱ ᱡᱟᱦᱟᱸᱭ ᱵᱮᱫᱷᱚᱨᱚᱢ ᱞᱮᱱᱟ, ᱩᱱᱠᱩ ᱜᱮ ᱫᱷᱤᱨᱤ ᱠᱷᱚᱠᱨᱚ ᱨᱮᱠᱚ, ᱢᱟᱱᱮ ᱩᱱᱠᱩ ᱞᱟᱹᱜᱤᱫ ᱜᱮ ᱥᱮᱸᱜᱮᱞ ᱫᱟᱜ ᱡᱟᱹᱲᱤ ᱞᱮᱫᱟ᱾ ᱟᱨ ᱡᱟᱦᱟᱸᱭ ᱠᱚᱠᱚ ᱫᱷᱚᱨᱚᱢ ᱨᱮᱠᱚ ᱛᱟᱦᱮᱸ ᱠᱟᱱᱟ, ᱩᱱᱠᱩ ᱫᱚ, ᱩᱱᱠᱩ ᱜᱮ ᱵᱟᱧᱪᱟᱣ ᱠᱟᱛᱮ ᱢᱮᱱᱟᱜ ᱠᱚᱣᱟ᱾ ᱚᱸᱰᱮ ᱠᱷᱚᱱ ᱜᱮ ᱛᱮᱦᱤᱧ ᱟᱯᱮ ᱛᱮᱦᱤᱧ ᱵᱟᱧᱪᱟᱣ ᱨᱮᱱᱟᱜ ᱚᱠᱛᱚ ᱧᱟᱢ ᱟᱠᱟᱫᱟ ᱭᱟ᱾ ᱟᱢ ᱵᱮᱠᱛᱤᱜᱚᱛᱚ ᱨᱚᱲᱤᱧ ᱛᱟᱞᱟᱝ ᱤᱧ ᱫᱚᱦᱚᱭ ᱜᱮ ᱵᱩᱡᱷᱟᱹᱣ? ᱟᱨ ᱱᱚᱰᱮ ᱟᱢᱮᱢ ᱞᱟᱹᱞᱟᱹᱭ ᱠᱟᱱᱟ ᱡᱮ ᱢᱚᱦᱟᱫᱮᱵ ᱢᱟᱱᱰᱤ ᱫᱚ ᱜᱩᱡᱩᱜᱼᱟᱭ, ᱚᱢᱩᱠᱟᱭ ᱛᱩᱥᱩᱠᱟᱭ᱾ ᱢᱚᱦᱟᱫᱮᱵ ᱢᱟᱱᱰᱤ ᱜᱩᱡᱩᱜ ᱞᱟᱦᱟᱨᱮ ᱟᱢᱮᱢ ᱜᱩᱡᱩᱜᱼᱟ, ᱟᱢᱮᱢ ᱜᱩᱡᱩᱜᱼᱟ, ᱟᱯᱮ ᱞᱮᱠᱟᱱ ᱦᱚᱲ ᱠᱚ ᱜᱩᱡᱩᱜᱼᱟ᱾ ᱡᱟᱦᱟᱸᱭ ᱱᱤᱡᱮᱨ ᱫᱷᱚᱨᱚᱢ ᱵᱟᱹᱜᱤ ᱠᱟᱛᱮ ᱮᱴᱟᱜ ᱫᱷᱚᱨᱚᱢ ᱛᱮᱠᱚ ᱛᱟᱲᱟᱢ ᱟᱠᱟᱫᱟ, ᱩᱱᱠᱩ ᱠᱚ ᱞᱚᱦᱚᱢᱚᱜᱼᱟ, ᱞᱟᱹᱭ ᱟᱯᱮ ᱠᱟᱹᱱᱟᱹᱧ᱾ ᱤᱧᱤᱧ ᱞᱟᱹᱭᱟᱢ ᱠᱟᱱᱟ, ᱢᱮᱱᱠᱷᱟᱱ ᱢᱚᱦᱟᱫᱮᱵ ᱢᱟᱱᱰᱤ ᱫᱚ ᱵᱟᱭ ᱜᱩᱡᱩᱜᱼᱟ᱾ ᱥᱟᱹᱨᱤ ᱪᱷᱟᱲᱟ ᱮᱴᱟᱜ ᱵᱟᱭ ᱵᱟᱲᱟᱭᱟ, ᱥᱟᱹᱨᱤ ᱪᱷᱟᱲᱟ ᱡᱟᱦᱟᱱ ᱫᱚ ᱵᱟᱭ ᱵᱟᱲᱟᱭᱟ, ᱥᱟᱹᱨᱤ ᱫᱷᱚᱨᱚᱢ ᱦᱚᱲ ᱠᱟᱱᱟᱭ᱾ ᱦᱮᱞᱳ, ᱚᱠᱟᱭᱮᱱᱟᱢ ᱭᱟ? ᱦᱮᱞᱳ᱾ ᱟᱢᱟᱜ ᱩᱯᱨᱩᱢ ᱞᱟᱹᱭ ᱛᱟᱵᱚᱱ ᱢᱮ, ᱟᱢᱟᱜ ᱩᱯᱨᱩᱢ, ᱟᱢ ᱫᱚ ᱚᱠᱚᱭ ᱠᱟᱱᱟᱢ? ᱟᱢ ᱫᱚ, ᱱᱚᱣᱟ ᱱᱚᱢᱵᱚᱨ ᱢᱟᱭ ᱞᱟᱜᱟ ᱞᱮᱫᱟ, ᱩᱱᱤ ᱨᱤᱥᱤᱵᱷ ᱠᱟᱜ ᱛᱟᱭᱟ, ᱟᱢ ᱫᱚ ᱟᱢᱟᱜ ᱩᱯᱨᱩᱢ ᱞᱟᱹᱭ ᱛᱟᱢ ᱯᱳᱭᱞᱳ᱾ ᱦᱮᱸ, ᱟᱢᱟᱜ ᱩᱯᱨᱩᱢ ᱪᱮᱫ ᱠᱟᱱ ᱛᱟᱢᱟ? ᱤᱧ ᱫᱩᱧ ᱞᱟᱹᱭᱟᱢ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱤᱲ ᱜᱚᱰᱮᱛ ᱠᱟᱹᱱᱟᱹᱧ᱾ ᱥᱚᱡᱷᱮᱧ ᱞᱟᱹᱭᱟᱢ ᱠᱟᱱ, ᱱᱚᱣᱟ ᱠᱟᱛᱷᱟ ᱫᱚ ᱥᱟᱹᱨᱤ ᱠᱟᱛᱷᱟ ᱠᱟᱱᱟ, ᱮᱲᱮ ᱠᱟᱛᱷᱟ ᱫᱚ ᱟᱞᱚᱢ ᱢᱚᱱᱮ ᱠᱟᱜᱼᱟ᱾ ᱱᱚᱣᱟ ᱳᱭᱮᱥᱴ ᱵᱮᱝᱜᱚᱞ ᱨᱮ, ᱳᱭᱮᱥᱴ ᱵᱮᱝᱜᱚᱞ ᱨᱮ ᱟᱞᱚᱢ ᱢᱚᱱᱮ ᱠᱟᱜᱼᱟ, ᱟᱞᱚᱢ ᱢᱚᱱᱮ ᱠᱟᱜᱼᱟ, ᱟᱞᱚᱢ ᱢᱚᱱᱮ ᱠᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱛᱷᱤᱨ ᱛᱷᱟᱨ ᱢᱮᱱᱟᱭᱟ᱾ ᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱯᱚᱱ ᱠᱟᱹᱱᱟᱹᱧ᱾ ᱟᱪᱪᱷᱟ, ᱴᱷᱤᱠᱟᱹᱱ ᱜᱮᱭᱟ ᱛᱚ, ᱟᱫᱚ ᱟᱢᱟᱜ ᱩᱯᱨᱩᱢ ᱫᱚ ᱪᱮᱫ ᱛᱟᱢ? ᱦᱮᱸ, ᱦᱳᱭ ᱫᱚ ᱚᱱᱟ ᱜᱮ, ᱟᱢᱟᱜ ᱩᱯᱨᱩᱢ, ᱟᱢᱤᱧ ᱞᱟᱦᱟᱧ ᱠᱩᱞᱤᱭᱮᱫ ᱢᱮᱭᱟ, ᱟᱢᱟᱜ ᱩᱯᱨᱩᱢ ᱪᱮᱫ ᱛᱟᱢ? ᱦᱮᱸ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱤᱧ ᱥᱩᱥᱤᱞ ᱢᱩᱨᱢᱩ ᱠᱟᱹᱱᱟᱹᱧ᱾ ᱥᱩᱥᱤᱞ ᱢᱩᱨᱢᱩ ᱠᱟᱱᱟᱢ? ᱟᱢᱟᱜ ᱩᱯᱨᱩᱢ ᱞᱟᱹᱭ ᱛᱟᱢ ᱯᱳᱭᱞᱳ᱾ ᱟᱪᱪᱷᱟ, ᱥᱩᱥᱤᱞ ᱢᱩᱨᱢᱩ ᱠᱟᱱᱟᱢ? ᱢᱟ, ᱟᱢᱟᱜ ᱧᱩᱛᱩᱢ, ᱟᱢᱟᱜ ᱩᱯᱨᱩᱢ ᱞᱟᱹᱭ ᱛᱟᱢ ᱯᱳᱭᱞᱳ᱾ ᱤᱧ ᱪᱤᱠᱟᱹᱧ ᱞᱟᱹᱭ ᱠᱮᱫᱟ ᱴᱷᱟᱢ ᱴᱷᱟᱢ, ᱟᱢ ᱚᱱᱠᱟ ᱴᱷᱟᱢ ᱴᱷᱟᱢ ᱞᱟᱹᱭ ᱢᱮ᱾ ᱤᱧ ᱫᱚ ᱡᱩᱫᱤ ᱩᱯᱨᱩᱢ ᱡᱩᱫᱤᱢ ᱞᱟᱹᱭᱟ, ᱛᱚ ᱨᱚᱲ ᱢᱮ, ᱵᱟᱠᱷᱟᱱ ᱫᱚ ᱟᱞᱚᱢ ᱨᱚᱲᱟ᱾ ᱡᱟᱦᱟᱸᱭ ᱞᱟᱜᱟᱣ ᱟᱠᱟᱫ, ᱩᱱᱤ ᱥᱟᱞᱟᱜ ᱤᱧ ᱨᱚᱯᱚᱲᱟ ᱤᱧ ᱫᱚ᱾ ᱤᱧ ᱩᱯᱨᱩᱢ ᱮᱢᱟᱢ ᱠᱟᱱᱟ᱾ ᱤᱧ ᱦᱩᱭᱩᱜ ᱠᱟᱹᱱᱟᱹᱧ ᱥᱟᱹᱨᱤ ᱫᱷᱚᱨᱚᱢ ᱴᱨᱟᱠ ᱰᱨᱟᱭᱵᱷᱟᱨ, ᱫᱤᱥᱚᱢ ᱫᱟᱬᱟᱱ ᱟᱹᱲᱤᱭᱟᱹ᱾ ᱵᱟᱝ, ᱟᱢ ᱥᱟᱞᱟᱜ ᱛᱚ ᱤᱧ ᱫᱚ ᱵᱟᱹᱧ ᱨᱚᱯᱚᱲᱟ, ᱱᱚᱣᱟ ᱯᱷᱳᱱ ᱢᱟ ᱟᱢᱟᱜ ᱫᱚ ᱵᱟᱝ ᱠᱟᱱ ᱱᱚᱣᱟ ᱫᱚ᱾ ᱤᱧᱟᱹᱜ ᱠᱟᱱ ᱜᱮᱭᱟ, ᱢᱚᱱᱮ ᱠᱟᱜ ᱢᱮ᱾ ᱵᱟᱝ, ᱵᱟᱝ, ᱟᱢᱟᱜ ᱢᱚᱱᱮ ᱢᱚᱱᱮ ᱫᱚ ᱵᱟᱝ᱾ ᱪᱮᱫ ᱚᱥᱩᱵᱤᱫᱷᱟ ᱦᱩᱭᱩᱜ ᱠᱟᱱ ᱛᱟᱢᱟ ᱟᱢ ᱴᱨᱟᱠ ᱰᱨᱟᱭᱵᱷᱟᱨ ᱤᱭᱟᱹ ᱥᱟᱞᱟᱜ ᱨᱚᱯᱚᱲ ᱞᱟᱹᱜᱤᱫ ᱛᱮ? ᱵᱟᱝ, ᱚᱥᱩᱵᱤᱫᱷᱟ ᱵᱟᱝ, ᱟᱢ ᱵᱮᱠᱛᱤᱜᱚᱛᱚ ᱯᱷᱳᱱ ᱛᱟᱞᱟᱝ ᱢᱮ, ᱟᱢ ᱥᱟᱞᱟᱜ ᱤᱧ ᱨᱚᱯᱚᱲᱟ᱾ ᱚᱥᱩᱵᱤᱫᱷᱟ ᱦᱩᱭᱩᱜ ᱠᱟᱱ ᱛᱟᱢᱟ ᱟᱢᱟᱜ? ᱵᱟᱝ, ᱵᱮᱠᱛᱤᱜᱚᱛᱚ ᱟᱢ ᱯᱷᱳᱱ ᱛᱟᱞᱟᱝ ᱢᱮ, ᱟᱢ ᱥᱟᱞᱟᱜ ᱤᱧ ᱨᱚᱯᱚᱲᱟ᱾ ᱦᱳᱭ ᱛᱚ, ᱵᱮᱠᱛᱤᱜᱚᱛᱚ ᱠᱟᱛᱮᱧ ᱯᱷᱳᱱ ᱟᱠᱟᱫᱟ, ᱪᱮᱫ ᱦᱩᱥᱤᱫ ᱢᱮᱭᱟ ᱟᱢ ᱫᱚ ᱞᱟᱦᱟ ᱞᱟᱹᱭ ᱢᱮ᱾ ᱵᱟᱝ, ᱱᱚᱣᱟ ᱫᱚ ᱟᱢᱟᱜ ᱱᱚᱢᱵᱚᱨ ᱫᱚ ᱵᱟᱝ ᱠᱟᱱᱟ᱾ ᱟᱢ ᱫᱚ ᱢᱚᱦᱟᱫᱮᱵ ᱢᱟᱱᱰᱤ ᱪᱮᱫ ᱞᱮᱠᱟ ᱠᱟᱛᱮ ᱦᱩᱢᱠᱤ ᱯᱮ ᱮᱢᱟ ᱫᱮᱭᱟ? ᱵᱟᱝ, ᱟᱢᱟᱜ ᱱᱚᱢᱵᱚᱨ ᱠᱟᱱᱟ ᱱᱚᱣᱟ ᱟᱢᱟᱜ? ᱦᱮᱸ, ᱤᱧᱟᱹᱜ ᱱᱟᱢᱵᱟᱨ ᱠᱟᱱ ᱜᱮᱭᱟ᱾ ᱟᱪᱪᱷᱟ, ᱱᱚᱣᱟ ᱟᱫᱷᱟᱨ ᱠᱟᱨᱰ ᱥᱚᱸᱜᱮ ᱡᱳᱜᱽ ᱢᱮᱱᱟᱜ ᱛᱟᱢᱟ ᱛᱚ, ᱧᱟᱢᱚᱜᱼᱟ, ᱟᱢᱟᱜ ᱠᱟᱱᱟ ᱥᱮ ᱵᱟᱝ ᱠᱟᱱᱟ? ᱟᱢ ᱥᱟᱹᱨᱤᱢ ᱞᱟᱹᱭ ᱮᱫᱟ ᱥᱮ ᱮᱲᱮᱢ ᱞᱟᱹᱭ ᱮᱫᱟ, ᱦᱮᱸ? ᱦᱮᱸ, ᱟᱢ ᱡᱳᱜᱽ ᱯᱟᱸᱡᱟᱭ ᱢᱮᱥᱮ᱾ ᱟᱪᱪᱷᱟ, ᱦᱳᱭ, ᱴᱷᱤᱠ ᱜᱮᱭᱟ, ᱤᱧ ᱯᱟᱸᱡᱟᱭᱮᱫᱟ, ᱦᱮᱸ, ᱱᱤᱛᱚᱜ ᱫᱚ ᱟᱢ ᱫᱚ ᱢᱚᱦᱟᱫᱮᱵ ᱢᱟᱱᱰᱤ ᱪᱮᱫ ᱞᱮᱠᱟᱨᱮ ᱦᱩᱢᱠᱤᱢ ᱮᱢᱟ ᱫᱮᱭᱟ ᱡᱮ ᱵᱟᱭ ᱛᱟᱦᱮᱱᱟ? ᱟᱨ ᱵᱤᱫᱩ ᱪᱟᱸᱫᱟᱱ ᱵᱚᱸᱜᱟ ᱠᱚ ᱛᱤᱱᱟᱹᱜ ᱥᱟᱞ ᱠᱷᱚᱱ ᱤᱧ ᱦᱮᱡ ᱦᱩᱭ ᱠᱟᱱᱟ ᱠᱤᱱ? ᱚᱱᱟ ᱞᱟᱦᱟ ᱨᱮ ᱪᱤᱞᱤ ᱪᱤᱞᱤ ᱵᱚᱸᱜᱟ ᱵᱟᱲᱟᱭ ᱠᱟᱱᱟ? ᱟᱸᱡᱚᱢ ᱢᱮ, ᱤᱧᱟᱹᱜ ᱠᱟᱛᱷᱟ ᱠᱩᱠᱞᱤ ᱛᱮᱞᱟ ᱤᱢᱟᱹᱧ ᱢᱮ᱾ ᱟᱢ ᱫᱚᱦᱲᱟ ᱛᱮᱢ ᱯᱷᱳᱱ ᱛᱟᱞᱟᱝ ᱢᱮ, ᱪᱮᱫᱟᱜ ᱵᱟᱹᱠᱤᱱ ᱧᱟᱢᱚᱜᱼᱟ ᱵᱤᱫᱩ ᱪᱟᱸᱫᱟᱱ? ᱡᱟᱦᱮᱨ ᱨᱮ ᱵᱚᱸᱜᱟ ᱥᱚᱢᱚᱭ ᱯᱷᱳᱱ ᱛᱟᱞᱟᱝ ᱢᱮ, ᱦᱮᱸ᱾ ᱤᱧ ᱫᱚ ᱠᱩᱞᱤᱭᱤᱧ ᱢᱮ, ᱚᱱᱟ ᱠᱩᱞᱤ ᱨᱮᱭᱟᱜ ᱛᱮᱞᱟᱧ ᱠᱷᱚᱡᱚᱜ ᱠᱟᱱᱟ ᱮᱱᱛᱮ᱾ ᱨᱚᱯᱚᱲᱟ, ᱦᱮᱸ᱾ ᱱᱚᱜᱼᱚᱭ ᱡᱮ ᱠᱩᱞᱤᱭᱤᱧ ᱢᱮ ᱫᱚ, ᱤᱧᱟᱹᱜ ᱠᱩᱠᱞᱤ ᱨᱮᱭᱟᱜ ᱛᱮᱞᱟ ᱞᱟᱦᱟ ᱤᱢᱟᱹᱧ ᱢᱮ ᱫᱮᱱ᱾ ᱵᱟᱵᱟ, ᱱᱚᱣᱟ ᱫᱚ ᱟᱢᱟᱜ ᱱᱚᱢᱵᱚᱨ ᱵᱟᱝ ᱠᱟᱱᱟ᱾ ᱵᱤᱫᱩ ᱪᱟᱸᱫᱟᱱ ᱵᱚᱸᱜᱟ ᱠᱤᱱ ᱧᱟᱢᱚᱜᱼᱟ? ᱟᱢᱟᱜ ᱱᱚᱢᱵᱚᱨ ᱫᱚ ᱵᱟᱝ ᱠᱟᱱ ᱛᱚ᱾ ᱵᱟᱦᱟ ᱚᱠᱛᱚ, ᱟᱵᱚᱣᱟᱜ ᱵᱟᱦᱟ ᱵᱚᱸᱜᱟ ᱚᱠᱛᱚ ᱵᱤᱫᱩ ᱪᱟᱸᱫᱟᱱ ᱟᱢᱟᱜ ᱱᱚᱢᱵᱚᱨ ᱵᱟᱝ ᱠᱟᱱᱟ ᱜᱚᱢᱠᱮ, ᱟᱢ ᱯᱷᱳᱱ ᱛᱟᱞᱟᱝ ᱢᱮ, ᱟᱢ ᱥᱟᱞᱟᱜ ᱤᱧ ᱨᱚᱯᱚᱲᱟ, ᱦᱮᱸ? ᱟᱨ ᱤᱧ ᱫᱚ ᱡᱚᱛᱚ ᱦᱚᱲ ᱥᱟᱞᱟᱜ ᱜᱤᱧ ᱨᱚᱯᱚᱲᱟ᱾ ᱛᱤᱱᱟᱹᱜ ᱦᱚᱲ ᱠᱚ ᱨᱚᱲ ᱠᱟᱱᱟ, ᱛᱤᱱᱟᱹᱜ ᱦᱚᱲ ᱨᱚᱲ ᱟᱸᱡᱚᱢ ᱫᱟ? ᱵᱟᱝ, ᱱᱚᱣᱟ ᱫᱚ ᱟᱢᱟᱜ ᱱᱚᱢᱵᱚᱨ ᱫᱚ ᱵᱟᱝ ᱠᱟᱱ ᱫᱚ ᱱᱚᱣᱟ ᱫᱚ᱾ ᱤᱧᱟᱹᱜ ᱨᱚᱲ, ᱤᱧ ᱜᱮᱛᱚᱧ ᱨᱚᱲ ᱠᱟᱱᱟ, ᱟᱫᱚ ᱚᱠᱚᱭ ᱠᱚ ᱨᱚᱲ ᱠᱟᱱᱟ? ᱟᱢᱮᱢ ᱨᱚᱲ ᱫᱟᱲᱮᱭᱟᱜᱼᱟ, ᱟᱢᱟᱜ ᱱᱚᱢᱵᱚᱨ ᱫᱚ ᱵᱟᱝ ᱠᱟᱱᱟ, ᱟᱢᱟᱜ ᱟᱫᱷᱟᱨ ᱠᱟᱨᱰ ᱛᱮᱫᱚ ᱱᱚᱣᱟ ᱫᱚ ᱵᱟᱹᱱᱩᱜ ᱫᱚ᱾ ᱡᱟᱦᱟᱸᱭ ᱟᱫᱷᱟᱨ ᱠᱟᱨᱰ ᱛᱮᱠᱚ ᱦᱩᱭ ᱦᱚᱪᱚ, ᱤᱧ ᱨᱚᱲ ᱠᱟᱱᱟ, ᱤᱧ ᱨᱚᱲ ᱠᱟᱱᱟ ᱥᱮ ᱵᱟᱹᱧ ᱨᱚᱲ ᱠᱟᱱᱟ? ᱥᱟᱹᱨᱤ ᱠᱟᱛᱷᱟ ᱨᱚᱲ ᱛᱟᱵᱚᱱ ᱢᱮ, ᱤᱧ ᱫᱚ ᱥᱟᱱᱟᱢ ᱦᱚᱲ ᱥᱟᱞᱟᱜ ᱤᱧ ᱥᱟᱹᱨᱤ ᱠᱟᱛᱷᱟ ᱜᱤᱧ ᱠᱩᱞᱤᱭᱮᱫ ᱢᱮᱭᱟ, ᱢᱮᱛᱟᱢ ᱠᱟᱹᱱᱟᱹᱧ ᱵᱤᱫᱩ ᱪᱟᱸᱫᱟᱱ ᱵᱚᱸᱜᱟ ᱫᱚ ᱚᱠᱟ ᱚᱠᱟ ᱡᱟᱭᱜᱟ ᱨᱮᱠᱤᱱ ᱧᱟᱢᱚᱜᱼᱟ? ᱵᱟᱝ, ᱟᱢ ᱫᱚ ᱟᱢᱟᱜ ᱯᱷᱳᱱ ᱛᱮ ᱨᱚᱲᱤᱧ ᱛᱟᱞᱟᱝ ᱢᱮ, ᱤᱧᱟᱹᱜ ᱯᱷᱳᱱ ᱛᱮ ᱠᱟᱹᱴᱤᱡ ᱨᱚᱲ ᱟᱢ ᱠᱟᱱᱟ᱾ ᱱᱚᱣᱟ ᱛᱚ ᱟᱢᱟᱜ ᱯᱷᱳᱱ ᱱᱟᱢᱵᱟᱨ ᱵᱟᱝ᱾ ᱤᱧᱟᱹᱜ ᱠᱩᱠᱞᱤ ᱨᱮ ᱛᱮᱞᱟ ᱤᱢᱟᱹᱧ ᱢᱮ ᱞᱟᱦᱟ᱾ ᱤᱧ ᱛᱮᱞᱟ ᱡᱚᱛᱚᱢ ᱧᱟᱢᱟ, ᱟᱢ ᱡᱮᱦᱮᱛᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱟᱭᱟ, ᱟᱢ ᱛᱮᱞᱟᱢ ᱧᱟᱢᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱱᱤᱛ ᱦᱟᱹᱵᱤᱡ ᱛᱮ ᱟᱢᱟᱜ ᱧᱩᱛᱩᱢ ᱵᱟᱠᱚ ᱯᱨᱚᱪᱟᱨ ᱟᱠᱟᱫ ᱛᱟᱢᱟ ᱠᱚ, ᱟᱨ ᱱᱩᱭ ᱞᱟᱹᱭᱚᱜ ᱠᱟᱱᱟ᱾ ᱟᱢ ᱫᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱫᱱᱟᱢ ᱦᱚᱪᱚ ᱫᱟ᱾ ᱟᱢ ᱫᱚ, ᱟᱢ ᱤᱧ ᱥᱟᱞᱟᱜ ᱨᱚᱯᱚᱲ ᱢᱮ, ᱵᱟᱝ ᱡᱟᱹᱱᱤᱡ ᱯᱷᱳᱱ ᱠᱟᱛᱮ ᱨᱚᱯᱚᱲ ᱢᱮ᱾ ᱯᱷᱳᱱᱟᱹᱧ ᱢᱮ, ᱯᱷᱳᱱᱟᱹᱧ ᱢᱮ᱾ ᱟᱢ ᱯᱷᱳᱱᱟᱹᱧ ᱢᱮ, ᱤᱧ ᱥᱟᱞᱟᱜ ᱨᱚᱯᱚᱲ ᱢᱮ, ᱤᱧ ᱥᱟᱞᱟᱜ ᱟᱢ ᱞᱮ ᱯᱟᱸᱡᱟ ᱢᱮᱭᱟ, ᱥᱮᱸᱫᱽᱨᱟ ᱠᱚ ᱜᱚᱲᱚᱢ ᱠᱟᱱᱟ ᱠᱚ ᱟᱢ ᱥᱮᱸᱫᱽᱨᱟ᱾ ᱟᱢ ᱫᱚ ᱤᱧ ᱢᱤᱫ ᱫᱷᱟᱣ ᱞᱮ ᱥᱚᱫᱚᱨ ᱠᱟᱢᱟ ᱵᱷᱟᱜᱮ ᱴᱷᱤᱠ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱟᱢ ᱫᱚ ᱵᱟᱹᱲᱤᱡ ᱠᱟᱛᱷᱟ ᱟᱞᱚᱢ ᱞᱟᱹᱭᱟ, ᱱᱚᱣᱟ ᱫᱚ ᱫᱷᱚᱨᱚᱢ ᱨᱮᱱᱟᱜ ᱠᱟᱛᱷᱟ, ᱟᱢ ᱫᱚ ᱵᱟᱢ ᱞᱟᱹᱭ ᱫᱟ, ᱟᱢ ᱫᱚ ᱟᱹᱰᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱩᱫᱤᱢ ᱵᱚᱫᱱᱟᱢᱟ, ᱟᱢ ᱟᱹᱰᱤ ᱵᱟᱹᱲᱤᱡ ᱠᱟᱛᱷᱟᱢ ᱞᱟᱹᱭᱮᱫ ᱛᱟᱵᱚᱱᱟ, ᱚᱱᱠᱟ ᱥᱟᱞᱟᱜ ᱫᱚ ᱤᱧ ᱫᱚ ᱵᱟᱹᱧ ᱨᱚᱯᱚᱲ ᱛᱟᱵᱚᱱᱟ, ᱧᱮᱞ ᱢᱮ᱾ ᱟᱢ ᱯᱷᱳᱱ ᱛᱟᱞᱟᱝ ᱢᱮ, ᱵᱟᱝ, ᱤᱧ ᱫᱚ ᱚᱱᱠᱟ ᱫᱚ ᱵᱟᱹᱧ ᱨᱚᱯᱚᱲᱟ ᱛᱟᱦᱞᱮ᱾ ᱵᱟᱝ, ᱚᱱᱠᱟ ᱫᱚ ᱤᱧ ᱵᱟᱹᱧ ᱨᱚᱯᱚᱲᱟ, ᱚᱱᱠᱟ ᱟᱡᱷᱩᱲᱟᱹᱢ ᱵᱚᱠᱟᱜ ᱠᱟᱱ ᱛᱟᱵᱚᱱᱟ᱾ ᱟᱢ ᱟᱜᱮ ᱱᱤᱡᱮ ᱟᱢᱟᱜ ᱟᱜᱮ ᱠᱟᱛᱷᱟ ᱟᱜᱮ ᱵᱟᱲᱟᱭ ᱛᱟᱵᱚᱱ ᱢᱮ᱾ ᱟᱨ ᱤᱧ ᱵᱟᱲᱟᱭ ᱠᱟᱫᱟ, ᱴᱷᱤᱠ ᱟᱪᱷᱮ, ᱤᱧᱟᱹᱜ ᱠᱩᱠᱞᱤ ᱟᱢ ᱫᱚ, ᱟᱢ ᱱᱤᱡᱮ ᱛᱮ ᱯᱷᱳᱱ ᱛᱟᱞᱟᱝ ᱢᱮ, ᱟᱢ ᱥᱟᱞᱟᱜ ᱨᱚᱯᱚᱲᱟᱹᱧ, ᱥᱟᱱᱟᱢ ᱦᱚᱲ ᱥᱟᱞᱟᱜ ᱤᱧ ᱨᱚᱯᱚᱲᱟᱹᱧ᱾ ᱱᱟᱯᱟᱭ ᱜᱮ ᱠᱩᱞᱤᱭᱮᱫ ᱢᱮᱭᱟ, ᱤᱧᱟᱹᱜ ᱠᱩᱠᱞᱤ ᱟᱢ ᱫᱚ ᱱᱤᱡᱮ ᱛᱮ ᱯᱷᱳᱱ ᱢᱮ, ᱤᱧ ᱫᱚ ᱵᱟᱹᱧ ᱫᱚᱦᱚᱭᱮᱫᱟ, ᱚᱱᱠᱟ ᱫᱚ ᱵᱟᱹᱧ ᱨᱚᱯᱚᱲ ᱛᱟᱵᱚᱱᱟ ᱤᱧ ᱫᱚ᱾ ᱯᱚᱨᱤᱥᱠᱟᱨ ᱠᱟᱛᱷᱟ ᱤᱧ ᱫᱚᱧ ᱞᱟᱹᱭᱟ᱾ ᱪᱮᱫ ᱞᱮᱠᱟᱢ ᱨᱚᱯᱚᱲᱟ? ᱪᱮᱫ ᱞᱮᱠᱟᱢ ᱠᱷᱚᱡᱚᱜ ᱠᱟᱱᱟ ᱞᱟᱹᱭ ᱢᱮ᱾ ᱪᱮᱫ ᱞᱮᱠᱟᱱᱟᱢ ᱠᱷᱚᱡᱚᱜ ᱠᱟᱱᱟ ᱞᱟᱦᱟ ᱞᱟᱹᱭ ᱢᱮ᱾ ᱪᱮᱫ ᱞᱮᱠᱟᱱᱟᱢ ᱠᱷᱚᱡᱚᱜ ᱠᱟᱱᱟ? ᱤᱧ ᱡᱟᱦᱟᱸᱧ ᱠᱩᱠᱞᱤ ᱠᱟᱜ ᱢᱮ, ᱚᱱᱟ ᱠᱩᱠᱞᱤ ᱛᱮᱞᱟ ᱤᱢᱟᱹᱧ ᱢᱮ ᱞᱟᱦᱟ᱾ ᱠᱚᱠᱞᱚ ᱠᱟᱭ ᱠᱟᱨ ᱫᱚ᱾ ᱠᱟᱭ ᱱᱟᱭᱟ? ᱨᱚᱲ ᱢᱮᱭᱟ᱾ ᱢᱚᱦᱟᱫᱮᱵ ᱢᱟᱱᱰᱤ ᱛᱟᱦᱮᱱᱟ ᱥᱮ ᱵᱟᱭ ᱛᱟᱦᱮᱱᱟ? ᱦᱤᱡᱩᱜ ᱢᱮ ᱫᱮᱞᱟ ᱱᱟ᱾ ᱴᱨᱟᱠ ᱮᱢ ᱧᱮᱞ ᱟᱠᱟᱫ ᱛᱟᱭᱟ ᱢᱚᱦᱟᱫᱮᱵ ᱢᱟᱱᱰᱤᱭᱟᱜ? ᱯᱮᱸᱫᱟ ᱯᱮᱸᱫᱟ ᱠᱟᱛᱮ ᱞᱟᱜᱟ ᱠᱷᱟᱹᱲ ᱟᱢᱟᱭ ᱱᱟᱦᱟᱜ, ᱦᱤᱡᱩᱜ ᱢᱮ ᱫᱮᱞᱟ᱾ ᱮ ᱡᱤᱥᱩ, ᱢᱮᱱᱟᱭᱟ ᱥᱮ ᱵᱟᱹᱱᱩᱭᱟ? ᱦᱮᱞᱳ ᱡᱤᱥᱩ, ᱞᱟᱭᱤᱱ ᱨᱮ ᱢᱮᱱᱟᱭᱟ ᱥᱮ ᱵᱟᱹᱱᱩᱭᱟ? ᱵᱟᱹᱱᱩᱭᱟ, ᱵᱟᱹᱱᱩᱭᱟ, ᱫᱟᱹᱲ ᱠᱮᱫᱟᱭ᱾ ᱟᱨ ᱫᱟᱹᱲ ᱠᱮᱫᱟᱭ? ᱡᱟᱢ ᱮᱢᱟᱭ ᱠᱟᱱᱟ ᱵᱟᱝ? ᱞᱚᱞᱚ ᱞᱚᱞᱚ᱾ ᱦᱮᱸ? ᱡᱟᱢ ᱮᱢᱟ ᱫᱮᱭᱟ ᱵᱟᱝ? ᱦᱮᱸ, ᱳᱭ ᱛᱚ᱾ ᱚᱱᱠᱟ ᱠᱚᱫᱚ ᱵᱟᱝ ᱮᱢᱟ ᱠᱚ ᱠᱷᱟᱱ ᱵᱟᱝ ᱜᱟᱱᱚᱜᱼᱟ ᱛᱚ᱾ ᱦᱮᱸ, ᱰᱟᱭᱨᱮᱠᱴ ᱥᱟᱵᱮ ᱢᱮᱥᱮ, ᱥᱟᱵᱮ ᱢᱮᱥᱮ, ᱚᱱᱠᱟ ᱟᱢ ᱛᱮᱜᱮ ᱯᱷᱟᱥᱟᱣ ᱢᱮᱥᱮ᱾ ᱢᱟ ᱨᱤᱥᱤᱵᱷ ᱢᱮ᱾ ᱦᱮᱞᱳ᱾ ᱦᱮᱞᱳ᱾ ᱦᱮᱸ᱾ ᱦᱮᱸ ᱜᱚᱢᱠᱮ, ᱡᱚᱦᱟᱨ ᱜᱮ, ᱯᱟᱨᱜᱟᱱᱟ ᱜᱚᱢᱠᱮ᱾ ᱦᱮᱸ, ᱟᱪᱪᱷᱟ, ᱟᱹᱵᱤᱱᱟᱜ ᱩᱯᱨᱩᱢ ᱫᱚ ᱠᱟᱹᱴᱤᱡ ᱯᱳᱭᱞᱳ ᱛᱮ ᱞᱟᱹᱭ ᱛᱟᱵᱚᱱ ᱵᱤᱱ᱾ ᱩᱯᱨᱩᱢ ᱫᱚ ᱱᱚᱠᱩᱞ ᱪᱚᱸᱫᱽᱨᱚ ᱥᱚᱨᱮᱱ᱾ ᱟᱹᱛᱩ ᱫᱚ ᱚᱠᱟ ᱛᱟᱵᱤᱱ? ᱟᱨ ᱡᱚᱛᱚᱢᱟᱜ ᱰᱤᱴᱮᱞᱥ ᱴᱷᱤᱠᱟᱹᱱᱟ ᱞᱟᱹᱭ ᱛᱟᱵᱤᱱ᱾ ᱟᱡᱚᱫᱤᱭᱟᱹ᱾ ᱟᱡᱚᱫᱤᱭᱟᱹ ᱵᱟᱝ? ᱦᱮᱸ᱾ ᱟᱨ ᱡᱟᱦᱟᱸ ᱟᱵᱚᱣᱟᱜ ᱡᱟᱦᱟᱸ ᱱᱚᱣᱟ ᱱᱚᱰᱮ ᱡᱟᱦᱟᱸ ᱢᱮᱱᱟᱜ ᱫᱚ, ᱡᱟᱦᱟᱸ ᱦᱟᱱᱮ ᱡᱟᱦᱟᱸ ᱟᱵᱚ ᱦᱟᱱᱮ ᱟᱴᱚᱠ ᱠᱮᱫ ᱫᱚ, ᱚᱱᱮ ᱡᱟᱦᱟᱸ ᱞᱟᱹᱭ ᱵᱤᱱ ᱥᱮ᱾ ᱟᱡᱚᱫᱤᱭᱟᱹ ᱥᱮᱸᱫᱽᱨᱟ, ᱥᱩᱛᱟᱱ ᱴᱟᱺᱰᱤ᱾ ᱦᱮᱸ, ᱥᱩᱛᱟᱹᱱ ᱴᱟᱺᱰᱤ ᱟᱵᱚᱣᱟᱜ ᱡᱟᱦᱟᱸ᱾ ᱟᱪᱪᱷᱟ, ᱢᱟ ᱞᱟᱹᱭ ᱵᱤᱱ ᱢᱟ, ᱟᱹᱵᱤᱱ ᱟᱹᱛᱩ ᱞᱟᱹᱭ ᱛᱟᱵᱤᱱ᱾ ᱟᱹᱛᱩ ᱫᱚ ᱠᱟᱞᱦᱟ᱾ ᱟᱪᱪᱷᱟ, ᱟᱪᱪᱷᱟ᱾ ᱟᱹᱵᱤᱱ ᱫᱚ ᱚᱠᱚᱭ ᱠᱟᱱᱟ ᱵᱤᱱ? ᱟᱹᱞᱤᱧ ᱫᱚ ᱠᱟᱹᱢᱤ ᱠᱚᱫᱚ ᱪᱮᱫ ᱦᱚᱸ ᱵᱟᱝ, ᱪᱟᱥᱵᱟᱥ ᱞᱤᱧ ᱠᱟᱹᱢᱤᱭᱟ᱾ ᱪᱮᱫ ᱵᱤᱱ ᱪᱮᱠᱟᱭᱟ? ᱪᱟᱥᱵᱟᱥ, ᱦᱩᱲᱩ ᱠᱚᱞᱤᱧ ᱨᱚᱦᱚᱭᱟ, ᱥᱤᱭᱟᱞᱤᱧ, ᱱᱟᱦᱮᱞ ᱞᱤᱧ ᱢᱟᱜᱟ᱾ ᱟᱪᱪᱷᱟ, ᱢᱟ ᱞᱟᱹᱭ ᱛᱟᱵᱚᱱ ᱵᱤᱱ᱾ ᱵᱩᱨᱩ ᱨᱮᱱ ᱦᱚᱲ ᱥᱮ᱾ ᱢᱟ ᱞᱟᱹᱭ ᱛᱟᱵᱚᱱ ᱵᱤᱱ᱾ ᱚ, ᱟᱫᱚ ᱟᱵᱮᱱᱟᱜ ᱢᱤᱫᱴᱟᱝ ᱵᱷᱤᱰᱤᱭᱳ ᱞᱤᱧ ᱟᱸᱡᱚᱢ ᱠᱮᱫᱟ᱾ ᱟᱪᱪᱷᱟ, ᱟᱪᱪᱷᱟ, ᱪᱮᱫ ᱞᱮᱠᱟ ᱵᱷᱤᱰᱤᱭᱳ ᱵᱤᱱ ᱟᱸᱡᱚᱢ ᱠᱮᱫᱟ, ᱚᱠᱟᱴᱟᱜ ᱨᱮ? ᱟᱫᱚ ᱟᱢᱟᱜ ᱴᱷᱤᱠᱟᱹᱱᱟ ᱦᱟᱸᱜ ᱠᱟᱹᱴᱤᱡ ᱵᱟᱢ ᱞᱟᱹᱭ ᱞᱮᱫ ᱛᱟᱞᱟᱝᱟ᱾ ᱦᱮᱸ, ᱤᱧ ᱴᱷᱤᱠᱟᱹᱱᱟᱧ ᱞᱟᱹᱭ ᱛᱟᱵᱚᱱᱟ᱾ ᱤᱧ ᱡᱮᱦᱮᱛᱩ ᱡᱟᱦᱟᱸ ᱵᱷᱤᱰᱤᱭᱳ ᱨᱮᱢ ᱧᱮᱞ ᱟᱠᱟᱫ, ᱚᱱᱟ ᱵᱷᱤᱰᱤᱭᱳ ᱨᱮᱜᱮ ᱤᱧ ᱴᱷᱤᱠᱟᱹᱱᱟᱧ ᱞᱟᱹᱭᱟ᱾ ᱛᱚ ᱟᱢ ᱚᱠᱟᱴᱟᱜ ᱵᱷᱤᱰᱤᱭᱳ ᱨᱮᱢ ᱟᱸᱡᱚᱢ ᱟᱠᱟᱫ? ᱟᱫᱚ ᱮᱱᱛᱮ ᱨᱮᱦᱚᱸ ᱞᱟᱹᱭ ᱞᱮᱢ ᱥᱮ᱾ ᱤᱧ ᱫᱩᱧ ᱞᱟᱹᱭᱟ, ᱤᱧ ᱫᱚ ᱵᱟᱹᱧ ᱪᱩᱠᱟᱹᱣᱱᱟ, ᱡᱮᱦᱮᱛᱩ ᱤᱧ ᱡᱟᱦᱟᱸᱧ ᱨᱚᱲ ᱟᱠᱟᱫ, ᱡᱟᱦᱟᱸ ᱵᱷᱤᱰᱤᱭᱳ ᱨᱮ, ᱚᱱᱟ ᱛᱚ ᱟᱢ ᱛᱚ ᱞᱟᱹᱭ ᱞᱟᱹᱠᱛᱤᱭᱟᱢ ᱠᱟᱱᱟ ᱯᱳᱭᱞᱳ ᱛᱮ᱾ ᱥᱮ ᱴᱤᱠᱟᱹᱨᱟᱢ ᱵᱟᱹᱵᱩ ᱥᱚᱸᱜᱮ᱾ ᱚᱱᱟ ᱴᱤᱠᱟᱹᱨᱟᱢ ᱵᱟᱹᱵᱩ ᱡᱟᱦᱟᱸᱭ ᱟᱲᱟᱜ ᱟᱠᱟᱫ, ᱚᱱᱟ ᱛᱚ? ᱦᱮᱸ, ᱦᱮᱸ᱾ ᱟᱪᱪᱷᱟ, ᱢᱟ ᱟᱢᱟᱜ ᱵᱚᱠᱛᱚᱵᱚ ᱛᱮ ᱪᱮᱫ ᱛᱟᱢ, ᱢᱟ ᱞᱟᱹᱭ ᱛᱟᱞᱟᱝ ᱢᱮ᱾ ᱟᱫᱚ ᱯᱚᱨᱤᱪᱚᱭ ᱠᱟᱹᱴᱤᱡ ᱞᱟᱹᱭ ᱛᱟᱞᱟᱝ ᱟᱢ ᱥᱮ ᱵᱟᱢ ᱞᱟᱹᱭᱟ? ᱦᱮᱸ, ᱯᱚᱨᱤᱪᱚᱭ ᱫᱚ ᱤᱧ ᱦᱚᱸᱧ ᱞᱟᱹᱭᱟ᱾ ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱪᱷᱤᱢ ᱵᱚᱝᱜᱚ, ᱢᱟᱱᱮ ᱳᱭᱮᱥᱴ ᱵᱮᱝᱜᱚᱞ᱾ ᱦᱮᱸ, ᱦᱮᱸ, ᱦᱮᱸ᱾ ᱤᱧ ᱫᱚ ᱯᱤᱲ ᱜᱚᱰᱮᱛ ᱠᱟᱱ ᱛᱟᱵᱚᱱᱟᱹᱧ, ᱯᱤᱲ ᱜᱚᱰᱮᱛ᱾ ᱟᱪᱪᱷᱟ, ᱟᱪᱪᱷᱟ᱾ ᱛᱚ ᱴᱤᱠᱟᱹᱨᱟᱢ ᱜᱚᱢᱠᱮ ᱚᱱᱟᱨᱮᱢ ᱧᱮᱞ ᱟᱠᱟᱫ, ᱟᱨ ᱪᱮᱫ ᱠᱚᱢ ᱧᱮᱞ ᱟᱠᱟᱫ, ᱢᱟ ᱞᱟᱹᱭ ᱛᱟᱞᱟᱝ ᱢᱮ᱾ ᱚ, ᱨᱚᱯᱚᱲᱚᱜ ᱠᱟᱱᱟ ᱵᱮᱱ ᱚᱱᱟ᱾ ᱦᱮᱸ, ᱦᱮᱸ, ᱚᱱᱟ ᱛᱚ ᱥᱳᱥᱟᱞ ᱢᱤᱰᱤᱭᱟ ᱨᱮᱢᱟ ᱡᱚᱛᱚ ᱦᱚᱲ ᱠᱚ ᱧᱮᱞᱟ, ᱦᱮᱸ᱾ ᱦᱮᱸ, ᱢᱟ ᱞᱟᱹᱭ ᱛᱟᱵᱚᱱ ᱢᱮ ᱟᱫᱚ᱾ ᱟᱫᱚ ᱚᱱᱟ ᱤᱫᱤ ᱠᱟᱛᱮᱫ ᱜᱮ ᱜᱟᱯᱟᱞᱢᱟᱨᱟᱣ ᱢᱟ᱾ ᱟᱵᱚ ᱳᱭᱮᱥᱴ ᱵᱮᱝᱜᱚᱞ ᱨᱮᱢᱟ ᱥᱟᱹᱨᱤ ᱫᱷᱚᱨᱚᱢ ᱵᱚᱱ ᱞᱟᱹᱭᱮᱫᱟ, ᱟᱨ ᱟᱢ ᱫᱚ ᱦᱟᱸᱜ ᱥᱟᱨᱱᱟ ᱫᱷᱚᱨᱚᱢ ᱮᱢ ᱞᱟᱹᱭᱮᱫ ᱛᱟᱵᱚᱱᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱥᱟᱹᱨᱤ ᱫᱷᱚᱨᱚᱢ ᱜᱮᱠᱚ ᱞᱟᱹᱭᱮᱫᱟ, ᱟᱨ ᱟᱢ ᱫᱚ ᱦᱟᱸᱜ ᱟᱨᱚ ᱚᱠᱟ ᱥᱮᱱ ᱠᱷᱚᱱ ᱪᱚᱝ ᱥᱟᱨᱱᱟ ᱫᱷᱚᱨᱚᱢ ᱮᱢ ᱞᱟᱹᱭᱮᱫ ᱛᱟᱵᱚᱱᱟ, ᱱᱚᱣᱟ ᱵᱟᱨᱮ ᱛᱮᱜᱮ ᱟᱨᱠᱤ᱾ ᱢᱟᱱᱮ ᱚᱱᱟ ᱠᱚ ᱵᱟᱲᱟᱭ ᱥᱟᱱᱟᱭᱮᱫ ᱢᱮᱭᱟ ᱵᱟᱝ? ᱦᱮᱸ, ᱦᱮᱸ, ᱦᱮᱸ᱾ ᱟᱪᱪᱷᱟ, ᱟᱪᱪᱷᱟ᱾ ᱦᱳᱭ ᱜᱚᱢᱠᱮ, ᱟᱫᱚ ᱤᱧ ᱫᱚ ᱢᱟᱱᱮ ᱟᱵᱚ ᱡᱟᱦᱟᱸ ᱯᱤᱞᱪᱩ ᱛᱟᱹᱠᱤᱱᱟᱜ ᱠᱟᱛᱷᱟ, ᱯᱤᱞᱪᱩ ᱦᱟᱲᱟᱢ ᱯᱤᱞᱪᱩ ᱵᱩᱲᱦᱤ, ᱦᱮᱞᱳ, ᱵᱟᱹᱵᱤᱱ ᱨᱚᱲᱮᱫ ᱫᱚ ᱜᱚᱢᱠᱮ? ᱟᱸᱡᱚᱢ ᱫᱟᱹᱧ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ, ᱟᱫᱚ ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱸ ᱡᱚᱦᱚᱜ ᱨᱮ ᱦᱟᱹᱱᱤ ᱪᱟᱸᱫᱚ ᱵᱚᱸᱜᱟ ᱥᱟᱞᱟᱜ, ᱢᱟᱱᱮ ᱫᱷᱚᱨᱚᱢ ᱥᱟᱞᱟᱜ ᱮ ᱨᱚᱯᱚᱲ ᱞᱮᱱ ᱠᱟᱱ ᱠᱤᱱ, ᱦᱮᱸ᱾ ᱛᱚ ᱩᱱ ᱥᱚᱢᱚᱭᱟᱜ ᱜᱩᱨᱩ ᱜᱚᱢᱠᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ ᱥᱟᱵ ᱨᱟᱠᱟᱵ ᱟᱠᱟᱫ, ᱮᱠᱫᱚᱢ ᱠᱷᱟᱹᱴᱤ ᱠᱷᱟᱹᱴᱤ ᱚᱞ ᱥᱚᱫᱚᱨ ᱟᱠᱟᱫ᱾ ᱟᱵᱚᱱ ᱢᱟᱱᱟᱣ ᱵᱟᱵᱚᱱ ᱵᱟᱛᱟᱣ, ᱚᱱᱟ ᱟᱞᱟᱫᱟ ᱠᱟᱛᱷᱟ ᱠᱟᱱ, ᱦᱮᱸ᱾ ᱚᱱᱟ ᱞᱮᱠᱟᱛᱮ ᱫᱷᱚᱨᱚᱢ ᱯᱚᱛᱚᱵ ᱫᱚ ᱦᱤᱛᱟᱹᱞ ᱠᱟᱱ, ᱟᱨ ᱦᱤᱛᱟᱹᱞ ᱚᱱᱟ ᱥᱟᱶᱛᱮ ᱡᱚᱯᱲᱟᱣ ᱠᱟᱛᱮ ᱵᱟᱸᱠᱷᱮᱲ ᱟᱨ ᱦᱚᱲ ᱥᱮᱨᱮᱧ, ᱱᱚᱣᱟ ᱨᱮᱜᱮ ᱯᱩᱥᱴᱟᱹ ᱯᱩᱥᱴᱤ ᱢᱮᱱᱟᱜᱼᱟ᱾ ᱚᱱᱟ ᱵᱟᱲᱟᱭ ᱫᱚ ᱜᱩᱨᱩ ᱜᱚᱢᱠᱮ, ᱢᱟᱱᱮ ᱚᱱᱟ ᱜᱩᱨᱩ ᱜᱚᱢᱠᱮᱭᱟᱜ ᱚᱞ ᱨᱚᱲ ᱥᱮ ᱚᱞ ᱟᱠᱟᱫ ᱟᱵᱚᱣᱟᱜ ᱞᱮᱠᱟᱛᱮ ᱡᱟᱦᱟᱸ, ᱚᱱᱟ ᱢᱟ ᱟᱹᱰᱤ ᱟᱸᱴ ᱜᱮ ᱜᱩᱨᱩ ᱜᱚᱢᱠᱮ ᱥᱮᱯᱮᱧ ᱧᱟᱢ ᱫᱚ, ᱦᱮᱸ᱾ ᱟᱫᱚ ᱢᱟ ᱞᱟᱹᱭ ᱛᱟᱞᱟᱝ ᱢᱮ, ᱟᱨᱚ ᱢᱮᱱᱟᱜᱼᱟ ᱚᱱᱠᱟᱱᱟᱜ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱫᱚ ᱦᱳᱭ, ᱦᱚᱸᱜᱼᱚᱭ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱦᱚᱸᱜᱼᱚᱭ ᱤᱧ ᱡᱟᱦᱟᱸᱧ ᱠᱟᱹᱢᱤᱭᱮᱫ, ᱤᱧ ᱦᱚᱸ ᱚᱞᱪᱤᱠᱤ ᱛᱤᱧ ᱥᱳᱭ ᱦᱩᱭᱩᱜ ᱠᱟᱱ ᱛᱤᱧᱟᱹ ᱚᱯᱷᱤᱥ ᱟᱫᱟᱞᱚᱛ ᱠᱚᱨᱮ, ᱦᱮᱸ᱾ ᱟᱪᱪᱷᱟ, ᱴᱷᱤᱠ ᱜᱮᱭᱟ᱾ ᱦᱳᱭ᱾ ᱟᱫᱚ ᱛᱟᱦᱚᱞᱮ ᱟᱢ ᱫᱚ ᱚᱞᱪᱤᱠᱤ ᱫᱚ ᱛᱤᱱᱟᱹᱜ ᱥᱟᱞ ᱠᱚᱨᱮᱢ ᱯᱟᱲᱦᱟᱣ ᱟᱠᱟᱫ ᱛᱟᱵᱚᱱᱟ? ᱚᱞᱪᱤᱠᱤ ᱫᱚ ᱤᱧ ᱢᱟ ᱩᱢᱮᱨ ᱫᱚ ᱠᱷᱟᱴᱚ ᱜᱮᱛᱤᱧᱟ ᱛᱚ, ᱳᱭ 12 ᱥᱟᱞ ᱨᱮ ᱮᱠᱡᱟᱢ ᱤᱧ ᱮᱢ ᱠᱮᱫᱟ, ᱦᱮᱸ᱾ ᱟᱪᱪᱷᱟ᱾ ᱤᱛᱩᱱ ᱟᱥᱲᱟ ᱠᱚᱨᱮ, ᱦᱮᱸ᱾ ᱢᱟᱱᱮ 2012 ᱨᱮ? ᱦᱳᱭ, 12 ᱨᱮ ᱤᱛᱩᱱ ᱟᱥᱲᱟ ᱠᱚᱨᱮᱧ ᱮᱢ ᱠᱮᱫᱟ᱾ ᱟᱫᱚ ᱚᱱᱟ ᱨᱮᱢᱟ ᱯᱩᱨᱟᱹᱯᱩᱨᱤ ᱜᱮ ᱚᱱᱟ ᱞᱟᱠᱪᱟᱨ ᱥᱮᱨᱮᱧ ᱯᱚᱛᱚᱵ ᱜᱚᱢᱠᱮ ᱢᱮᱱᱟᱜᱼᱟ, ᱚᱱᱟ ᱡᱟᱦᱟᱸ ᱢᱮᱱᱟᱜ ᱫᱚ, ᱦᱮᱸ, ᱦᱮᱸ, ᱚᱱᱟ ᱯᱚᱛᱚᱵ ᱨᱮ ᱢᱮᱱᱟᱜᱼᱟ᱾ ᱟᱨ ᱦᱤᱛᱟᱹᱞ ᱡᱟᱦᱟᱸ ᱯᱳᱭᱞᱳ ᱨᱮ ᱯᱷᱟᱥᱴ, ᱚᱱᱟ ᱦᱤᱛᱟᱹᱞ ᱧᱮᱞ ᱛᱟᱞᱟᱝ ᱢᱮᱥᱮ, ᱟᱢᱮᱢ ᱧᱟᱢ ᱜᱚᱫᱟ᱾ ᱚᱱᱟ ᱦᱤᱛᱟᱹᱞ, ᱦᱚᱲ ᱥᱮᱨᱮᱧ ᱟᱨ ᱵᱟᱸᱠᱷᱮᱲ, ᱱᱚᱣᱟ ᱯᱳᱭᱞᱳ ᱵᱟᱢᱮᱢ ᱪᱮᱫ ᱞᱮᱠᱷᱟᱱ ᱵᱷᱟᱜᱮ ᱢᱚᱱᱮᱛᱮ, ᱟᱪᱪᱷᱟ᱾ ᱱᱤᱨᱚᱲ ᱢᱚᱱᱮᱛᱮ, ᱵᱟᱠᱷᱟᱱ ᱫᱚ ᱚᱦᱚᱢ ᱞᱟᱹᱭ ᱠᱮᱭᱟ, ᱵᱟᱠᱷᱟᱱ ᱚᱦᱚᱢ ᱵᱩᱡᱽ ᱠᱮᱭᱟ᱾ ᱦᱤᱛᱟᱹᱞ ᱵᱷᱟᱜᱮ ᱢᱚᱱᱮᱛᱮ, ᱱᱤᱨᱚᱲ ᱢᱚᱱᱮᱛᱮ ᱪᱮᱫ ᱦᱩᱭᱩᱜ ᱛᱟᱢᱟ, ᱯᱳᱭᱞᱳ ᱛᱚ ᱚᱱᱟ ᱠᱟᱛᱷᱟ᱾ ᱚᱱᱟ ᱪᱮᱫ ᱪᱟᱵᱟ ᱠᱟᱛᱮ ᱤᱧ ᱥᱟᱞᱟᱜ ᱨᱚᱯᱚᱲ ᱛᱟᱞᱟᱝ ᱢᱮ, ᱵᱟᱠᱷᱟᱱ ᱫᱚ ᱚᱱᱠᱟ ᱤᱧᱤᱧ ᱞᱟᱹᱭᱟᱢ ᱵᱟᱢ ᱟᱸᱜᱚᱪ ᱧᱟᱢ ᱫᱟᱲᱮᱭᱟᱜᱼᱟ᱾ ᱜᱩᱨᱩ ᱜᱚᱢᱠᱮ ᱥᱮᱯᱮᱧ ᱧᱟᱢ ᱫᱚ ᱟᱹᱰᱤ ᱜᱮ ᱢᱩᱥᱠᱤᱞᱟ, ᱟᱹᱰᱤ ᱜᱮ ᱟᱸᱴ᱾ ᱟᱪᱪᱷᱟ, ᱦᱮᱸ, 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 ᱚᱱᱟ ᱢᱟᱛᱚ ᱦᱮᱸ ᱠᱟᱱ ᱜᱮᱭᱟ᱾ ᱦᱮᱸ, ᱦᱮᱸ, ᱛᱚᱵᱮ ᱟᱢ ᱞᱟᱹᱭ ᱛᱟᱞᱟᱝ ᱢᱮ᱾ ᱵᱚᱸᱜᱟ ᱥᱟᱶᱛᱮ ᱨᱚᱲ ᱫᱚ ᱡᱚᱴᱤᱞ ᱜᱮᱭᱟ᱾ ᱛᱚᱵᱮ ᱱᱤᱛᱚᱜᱟᱜ ᱫᱤᱱ ᱨᱮ ᱧᱮᱞᱚᱜ ᱠᱟᱱᱟ ᱥᱮ ᱦᱚᱲ ᱠᱚ ᱞᱟᱹᱭᱫᱟ ᱱᱚᱣᱟ ᱥᱳᱥᱟᱞ ᱢᱤᱰᱤᱭᱟ ᱨᱮ ᱡᱮ ᱵᱚᱸᱜᱟ ᱥᱟᱶᱛᱮ ᱨᱚᱲ ᱜᱮ ᱥᱚᱦᱚᱡᱚᱜ ᱠᱟᱱᱟ ᱥᱮ ᱪᱮᱫ, ᱚᱱᱟ ᱠᱟᱛᱷᱟ ᱠᱚ ᱞᱟᱹᱭ᱾ ᱚᱠᱟ? ᱵᱚᱸᱜᱟ ᱥᱟᱶᱛᱮ ᱨᱚᱯᱚᱲ᱾ ᱦᱮᱸ, ᱵᱚᱸᱜᱟ ᱥᱟᱶᱛᱮ ᱨᱚᱯᱚᱲ, ᱵᱚᱸᱜᱟ ᱥᱟᱶᱛᱮ ᱨᱚᱯᱚᱲ ᱦᱚᱸ ᱞᱟᱹᱠᱛᱤᱜ ᱠᱟᱱ ᱛᱟᱵᱚᱱᱟ᱾ ᱵᱟᱝ, ᱟᱫᱚ ᱥᱟᱱᱟᱢ ᱦᱚᱲ ᱜᱮ ᱱᱤᱛᱚᱜ ᱠᱚ ᱨᱚᱲ ᱫᱟᱲᱮᱭᱟᱜ ᱠᱟᱱᱟ, ᱞᱟᱹᱭ ᱫᱟᱠᱚ, ᱟᱨ ᱵᱟᱝᱠᱷᱟᱱ ᱫᱚ ᱟᱵᱚ ᱠᱚ ᱡᱟᱦᱟᱸ ᱵᱚᱱ ᱵᱟᱲᱟᱭᱟ ᱥᱮ ᱟᱢ ᱪᱮᱫ ᱞᱮᱠᱟᱢ ᱵᱟᱲᱟᱭᱟ ᱦᱟᱸᱜ, ᱤᱧ ᱫᱚ ᱡᱟᱧ ᱵᱟᱲᱟᱭᱟ, ᱵᱚᱸᱜᱟ ᱥᱟᱶᱛᱮ ᱨᱚᱲ ᱫᱚ ᱟᱹᱰᱤ ᱡᱚᱴᱤᱞ ᱜᱮᱭᱟ᱾ ᱦᱮᱸ, ᱡᱚᱴᱤᱞ ᱜᱮ ᱛᱟᱵᱚᱱᱟ ᱮᱠᱫᱚᱢ᱾ ᱦᱮᱸ, ᱟᱫᱚ ᱡᱟᱠ, ᱴᱷᱤᱠ ᱜᱮᱭᱟ, ᱚᱱᱛᱮ ᱫᱚ ᱦᱟᱸᱜ ᱛᱟᱦᱚᱞᱮ ᱤᱱᱟᱹᱜ ᱜᱮᱞᱟᱝ ᱤᱭᱟᱹ᱾ ᱦᱳᱭ, ᱢᱟᱱᱮ ᱟᱫᱚ ᱜᱚᱢᱠᱮ ᱱᱚᱰᱮᱧ ᱞᱟᱹᱭᱟᱢ ᱠᱟᱱ, ᱢᱟᱱᱮ ᱦᱚᱸᱜᱼᱚᱭ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱦᱟᱸ ᱟᱥᱮᱠᱟ, ᱦᱮᱸ᱾ ᱚᱱᱟ ᱢᱟ ᱱᱚᱣᱟ ᱟᱵᱚ ᱫᱤᱥᱚᱢ ᱳᱭᱮᱥᱴ ᱵᱮᱝᱜᱚᱞ ᱥᱩᱢᱩᱝ ᱫᱚ ᱵᱟᱝ ᱥᱮ, ᱚᱱᱟ ᱫᱚ ᱜᱩᱨᱩ ᱜᱚᱢᱠᱮ ᱵᱮᱱᱟᱣ ᱦᱚᱴᱚ ᱟᱠᱟᱫ ᱡᱚᱛᱚᱢᱟᱜ, ᱦᱮᱸ? ᱦᱮᱸ, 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 ᱦᱮᱸ᱾ ᱟᱫᱚ ᱚᱱᱟ ᱵᱤᱥᱮᱥ ᱛᱮ ᱤᱧ ᱫᱚ ᱥᱟᱨᱱᱟ ᱨᱤᱞᱤᱡᱤᱭᱟᱱ ᱜᱤᱧ ᱞᱟᱹᱭᱮᱫ ᱛᱟᱵᱚᱱᱟ᱾ ᱚᱠᱚᱭ ᱠᱚᱣᱟᱜ ᱵᱟᱝ ᱠᱟᱱᱟ, ᱚᱱᱟ ᱢᱩᱪᱟᱹᱫ ᱨᱮᱵᱚᱱ ᱯᱨᱚᱢᱟᱱ ᱵᱚᱱ ᱧᱟᱢᱟ, ᱦᱮᱸ᱾ ᱟᱪᱪᱷᱟ, ᱴᱷᱤᱠ ᱜᱮᱭᱟ ᱛᱟᱦᱚᱞᱮ᱾ ᱦᱳᱭ, ᱟᱫᱚ ᱪᱮᱫᱟᱜ ᱟᱵᱚ ᱢᱚᱫᱽᱫᱷᱮ ᱵᱚᱱ ᱠᱷᱟᱹᱯᱟᱹᱨᱤᱜᱼᱟ, ᱦᱮᱸ? ᱟᱨ ᱡᱟᱦᱟᱸᱭ ᱠᱷᱟᱹᱯᱟᱹᱨᱤ ᱵᱩᱡᱷᱟᱹᱣ ᱠᱟᱱᱟ, ᱟᱫᱚ ᱱᱚᱣᱟ ᱟᱹᱰᱤ ᱦᱚᱲ ᱠᱚ ᱞᱟᱹᱭᱫᱟ, ᱜᱚᱢᱠᱮ, ᱞᱟᱹᱭ ᱫᱟᱠᱚ ᱜᱩᱨᱩ ᱜᱚᱢᱠᱮ ᱫᱚ ᱵᱟᱭ ᱚᱞ ᱟᱠᱟᱫ᱾ ᱡᱩᱫᱤ ᱵᱟᱭ ᱚᱞ ᱟᱠᱟᱫ, ᱟᱠᱚᱨᱮᱱ ᱡᱟᱦᱟᱸ ᱵᱚᱝᱥᱚ ᱢᱮᱱᱟᱜ ᱠᱚᱫᱚ ᱜᱩᱨᱩ ᱜᱚᱢᱠᱮ ᱵᱟᱠᱷᱳᱞ ᱨᱮᱱ, ᱡᱟᱦᱟᱸ ᱪᱩᱱᱭᱮᱱ ᱢᱩᱨᱢᱩ ᱟᱨ ᱵᱷᱤᱢᱣᱟᱨ ᱢᱩᱨᱢᱩ, ᱟᱨ ᱩᱱᱠᱩ ᱡᱟᱹᱛ ᱢᱮᱱᱟᱜ ᱠᱚᱣᱟ, ᱩᱱᱠᱩ ᱠᱩᱞᱤ ᱞᱮᱠᱷᱟᱱ ᱠᱤ ᱵᱟᱝ ᱜᱟᱱᱚᱜᱼᱟ? ᱜᱩᱨᱩ ᱜᱚᱢᱠᱮ ᱢᱟ ᱩᱱᱠᱩ ᱴᱷᱮᱱ ᱦᱚᱸ ᱠᱟᱹᱴᱤᱡ ᱦᱚᱸ ᱵᱟᱭ ᱫᱚᱦᱚ ᱟᱠᱟᱫ᱾ ᱮᱠᱫᱚᱢ, ᱮᱠᱫᱚᱢ, ᱮᱠᱫᱚᱢ᱾ ᱦᱮᱸ, ᱟᱫᱚ ᱪᱮᱫᱟᱜ ᱵᱚᱱ ᱛᱟᱦᱚᱞᱮ ᱟᱸᱡᱚᱢ ᱛᱟᱞᱟᱝ ᱢᱮ, ᱥᱟᱹᱨᱤ ᱜᱮ ᱡᱩᱫᱤ ᱥᱟᱨᱱᱟ ᱫᱷᱚᱨᱚᱢ ᱡᱩᱫᱤ ᱵᱟᱝ ᱠᱷᱟᱱ, ᱡᱟᱦᱟᱸᱭ ᱠᱚ ᱞᱟᱹᱭ ᱮᱫᱟ, ᱛᱟᱦᱚᱞᱮ ᱜᱩᱨᱩ ᱜᱚᱢᱠᱮ ᱚᱱᱟ ᱡᱟᱦᱟᱸ ᱵᱷᱤᱴᱟᱹ ᱢᱮᱱᱟᱜᱼᱟ, ᱚᱸᱰᱮ ᱜᱮ ᱟᱵᱚ ᱵᱚᱱ ᱚᱸᱵᱟ ᱤᱠᱷᱲᱩᱢ ᱠᱟᱛᱮ ᱵᱚᱱ ᱡᱚᱦᱟᱨ ᱞᱮᱱ ᱜᱮ, ᱡᱮ ᱟᱵᱚ ᱪᱟᱸᱫᱳᱭ ᱵᱤᱪᱟᱹᱨ ᱛᱟᱵᱚᱱ, ᱦᱮᱸ, ᱤᱧ ᱫᱚ ᱱᱚᱣᱟᱧ ᱵᱟᱲᱟᱭ ᱛᱟᱵᱚᱱ᱾ ᱤᱧ ᱫᱚ ᱜᱩᱨᱩ ᱜᱚᱢᱠᱮᱭᱟᱜ ᱠᱟᱛᱷᱟ ᱞᱮᱠᱟ ᱛᱮᱜᱮ ᱤᱧ ᱥᱟᱨᱱᱟ ᱫᱷᱚᱨᱚᱢ ᱦᱤᱛᱟᱹᱞᱟᱹᱧ ᱞᱟᱹᱭ᱾ ᱤᱧ ᱠᱟᱹᱴᱤᱡ ᱞᱟᱹᱭ ᱦᱚᱪᱚᱧ ᱛᱟᱞᱟᱝ ᱢᱮ᱾ ᱢᱟ ᱞᱟᱹᱭ ᱛᱟᱞᱟᱝ ᱢᱮ᱾ ᱦᱮᱸ᱾ ᱤᱧ ᱢᱟᱱᱮ 98 ᱠᱷᱚᱱ ᱤᱧᱤᱧ ᱯᱟᱲᱦᱟᱣ ᱟᱠᱟᱫᱟ᱾ ᱪᱮᱫ ᱛᱮᱢ ᱯᱟᱲᱦᱟᱣ ᱟᱠᱟᱫ ᱛᱟᱞᱟᱝ? ᱚᱞᱪᱤᱠᱤ᱾ ᱟᱨ ᱤᱧ ᱪᱮᱫ ᱟᱠᱟᱱᱟᱹᱧ ᱢᱚᱴᱟᱢᱩᱴᱤ, ᱛᱤᱱᱟᱹᱜ ᱤᱧ ᱞᱟᱹᱭ ᱟᱢᱟ, ᱢᱚᱴᱟᱢᱩᱴᱤ ᱦᱳᱭᱛᱳ ᱚᱱᱟ 85 ᱠᱚᱨᱮ, 85 86 ᱚᱱᱮ ᱚᱱᱟ ᱠᱚᱨᱮ᱾ ᱢᱟᱱᱮ ᱢᱤᱫᱴᱟᱝ ᱯᱚᱥᱪᱤᱢ ᱵᱟᱝᱞᱟ ᱢᱮᱱᱛᱮ ᱢᱤᱫᱴᱟᱝ ᱯᱚᱛᱨᱤᱠᱟ ᱚᱰᱚᱠᱚᱜ ᱠᱟᱱ ᱛᱟᱦᱮᱸᱫ᱾ ᱦᱳᱭ, ᱦᱳᱭ᱾ ᱚᱱᱟᱨᱮ ᱚᱱᱟ ᱟᱡᱚᱫᱤᱭᱟᱹ ᱥᱮᱸᱫᱽᱨᱟ ᱨᱮᱜᱮ ᱠᱚ ᱦᱤᱡᱩᱜ ᱠᱟᱱ ᱛᱟᱦᱮᱸᱱ ᱟᱨ ᱚᱱᱟ ᱯᱚᱛᱨᱤᱠᱟ ᱫᱚ ᱯᱷᱨᱤ ᱠᱚ ᱮᱢᱚᱜ ᱠᱟᱱ ᱛᱟᱦᱮᱸᱱ᱾ ᱦᱮᱸ, ᱦᱮᱸ᱾ ᱚᱱᱟᱨᱮ ᱢᱤᱫ ᱠᱩᱱ ᱨᱮ ᱚᱞᱪᱤᱠᱤ ᱚᱞ ᱛᱟᱦᱮᱸᱱ ᱠᱟᱱ ᱛᱟᱦᱮᱸᱱ᱾ ᱟᱪᱪᱷᱟ, ᱟᱪᱪᱷᱟ᱾ ᱚᱸᱰᱮ ᱠᱷᱚᱱ ᱚᱞᱪᱤᱠᱤ ᱚᱞ ᱯᱟᱲᱦᱟᱣ ᱤᱧ ᱪᱮᱫ ᱟᱠᱟᱱᱟ᱾ ᱟᱪᱪᱷᱟ, ᱱᱟᱯᱟᱭ ᱠᱟᱛᱷᱟ, ᱚᱱᱟ ᱫᱚ ᱫᱚᱨᱠᱟᱨ ᱜᱮᱭᱟ, ᱟᱵᱚᱣᱟᱜ ᱱᱚᱜᱼᱚᱭ 100 ᱥᱮᱨᱢᱟ ᱯᱩᱨᱟᱹᱜ ᱠᱟᱱᱟ ᱛᱚ᱾ ᱟᱸᱡᱚᱢ ᱢᱮ, ᱟᱸᱡᱚᱢ ᱢᱮ, ᱟᱫᱚ ᱩᱱ ᱡᱚᱠᱷᱚᱱ ᱤᱧ ᱦᱚᱸ ᱡᱚᱠᱷᱚᱱᱤᱧ ᱯᱟᱲᱦᱟᱣ ᱮᱱᱟ, ᱩᱱ ᱥᱚᱢᱚᱭ ᱫᱚ ᱟᱥᱮᱠᱟ ᱠᱚ ᱚᱨᱜᱟᱱᱟᱭᱤᱡ ᱮᱫ ᱛᱟᱦᱮᱱᱟ ᱥᱠᱩᱞ᱾ ᱦᱮᱸ, ᱦᱮᱸ᱾ ᱦᱮᱸ, ᱩᱱ ᱫᱚ ᱠᱳᱱᱳ ᱦᱟᱭᱟᱨ ᱞᱳᱣᱟᱨ ᱵᱟᱝ ᱛᱟᱦᱮᱸ ᱞᱮᱱᱟ᱾ ᱟᱪᱪᱷᱟ, ᱦᱮᱸ, ᱯᱳᱭᱞᱳ ᱛᱮᱱᱟᱜ ᱛᱚ? ᱦᱮᱸ, ᱯᱳᱭᱞᱳ ᱛᱮᱭᱟᱜ᱾ ᱦᱳᱭ, ᱦᱳᱭ, ᱦᱳᱭ᱾ ᱛᱚ ᱩᱱᱨᱮ ᱤᱧ 2001 ᱨᱮ ᱤᱧ ᱯᱚᱨᱤᱠᱠᱷᱟᱧ ᱮᱢ ᱠᱟᱫᱟ᱾ ᱦᱮᱸ, ᱱᱟᱯᱟᱭ ᱠᱟᱛᱷᱟ, ᱟᱹᱰᱤ ᱟᱥᱮᱠᱟ ᱠᱷᱚᱱ᱾ ᱦᱮᱸ, ᱦᱮᱸ᱾ ᱟᱫᱚ ᱩᱱ ᱥᱚᱢᱚᱭ ᱡᱮ ᱟᱢ ᱚᱠᱟ ᱵᱨᱟᱧᱪ ᱠᱷᱚᱱᱟᱜ, ᱚᱠᱟ ᱵᱨᱟᱧᱪ ᱠᱷᱚᱱᱟᱜ ᱮᱢ ᱠᱮᱫᱟ? ᱚᱠᱟ ᱵᱨᱟᱧᱪ ᱠᱷᱚᱱᱟᱜ ᱮᱢ ᱠᱮᱫᱟ? ᱚᱠᱟ ᱵᱨᱟᱧᱪ, ᱚᱠᱟ ᱥᱟᱠᱷᱟ? ᱚᱱᱟ ᱫᱚ ᱟᱞᱮ ᱟᱲᱥᱟ᱾ ᱟᱲᱥᱟ, ᱟᱨ ᱛᱷᱟᱱᱟ ᱫᱚ ᱚᱠᱟ ᱯᱟᱲᱟᱜ ᱠᱟᱱ ᱛᱟᱯᱮᱭᱟ? ᱯᱩᱨᱩᱞᱤᱭᱟᱹ᱾ ᱟᱪᱪᱷᱟ, ᱯᱩᱨᱩᱞᱤᱭᱟᱹ ᱢᱟᱱ ᱵᱟᱡᱟᱨ ᱵᱟᱝ? ᱵᱟᱝ, ᱵᱟᱝ᱾ ᱯᱩᱨᱩᱞᱤᱭᱟᱹ ᱜᱮ ᱵᱟᱝ? ᱟᱲᱥᱟ, ᱟᱲᱥᱟ, ᱟᱪᱪᱷᱟ, ᱟᱪᱪᱷᱟ, ᱴᱷᱤᱠ ᱜᱮᱭᱟ, ᱦᱮᱸ, ᱴᱷᱤᱠ ᱜᱮᱭᱟ, ᱢᱟ ᱞᱟᱹᱭ ᱛᱟᱞᱟᱝ ᱢᱮ᱾ ᱦᱮᱸ, ᱟᱫᱚ ᱩᱱ ᱡᱚᱠᱷᱚᱱ ᱡᱟᱦᱟᱸ, ᱛᱟᱦᱚᱞᱮ ᱦᱟᱸᱜ ᱤᱧ ᱡᱟᱦᱟᱸ ᱠᱚ ᱦᱤᱛᱟᱹᱞ ᱵᱟᱠᱷᱮᱬ ᱠᱚ ᱤᱧ ᱯᱟᱲᱦᱟᱣ ᱟᱠᱟᱫᱟ, ᱞᱟᱠᱪᱟᱨ ᱥᱮᱨᱮᱧ ᱠᱚ, ᱦᱮᱸ, ᱦᱮᱸ᱾ ᱚᱱᱟ ᱨᱮᱫᱚ ᱱᱤᱛᱚᱜ ᱚᱞ ᱫᱚ ᱵᱟᱝ ᱛᱟᱦᱮᱸ ᱠᱟᱱ ᱫᱚ ᱛᱟᱦᱚᱞᱮ? ᱪᱮᱫ ᱚᱞ ᱵᱟᱹᱱᱩᱜᱼᱟ? ᱟᱢ ᱡᱟᱦᱟᱸ ᱠᱚᱢ ᱞᱟᱹᱭ ᱠᱮᱫ ᱛᱟᱞᱟᱝᱟ ᱡᱮ ᱥᱟᱨᱱᱟ ᱫᱷᱚᱨᱚᱢ ᱚᱞ ᱢᱮᱱᱟᱜᱼᱟ᱾ ᱟᱪᱪᱷᱟ, ᱟᱨ ᱠᱟᱹᱴᱤᱡ ᱤᱧ ᱛᱮᱞᱟᱢ ᱠᱟᱱᱟ, ᱦᱮᱸ, ᱞᱟᱠᱪᱟᱨ ᱥᱮᱨᱮᱧ ᱨᱮ ᱢᱮᱱᱟᱜᱼᱟ ᱥᱮ ᱵᱟᱝ ᱚᱞ? ᱵᱟᱹᱱᱩᱜᱼᱟ᱾ ᱟᱨ ᱞᱟᱠᱪᱟᱨ ᱥᱮᱨᱮᱧ ᱟᱢ ᱴᱷᱮᱱ ᱢᱮᱱᱟᱜᱼᱟ ᱥᱮ ᱵᱟᱝ? ᱦᱮᱸ, ᱢᱮᱱᱟᱜᱼᱟ᱾ ᱦᱳᱭ, ᱛᱟᱦᱚᱞᱮ ᱞᱟᱠᱪᱟᱨ ᱥᱮᱨᱮᱧ ᱨᱮ ᱪᱮᱫ ᱪᱮᱫ ᱚᱞ ᱢᱮᱱᱟᱜᱼᱟ, ᱢᱟᱥᱮ ᱞᱟᱹᱭ ᱛᱟᱞᱟᱝ ᱢᱮ ᱯᱳᱭᱞᱳ᱾ ᱟᱫᱚ ᱱᱤᱛᱚᱜ ᱫᱚ ᱤᱧ ᱴᱷᱮᱱ ᱵᱟᱹᱱᱩᱭᱟ᱾ ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ ᱞᱟᱠᱪᱟᱨ ᱥᱮᱨᱮᱧ ᱨᱮ ᱡᱚᱦᱟᱨ ᱡᱚᱦᱟᱨ ᱚᱱᱚᱞ ᱵᱚᱸᱜᱟ ᱵᱤᱫᱩ ᱵᱟᱵᱟ ᱪᱟᱸᱫ ᱟᱭᱳᱣᱟᱜ ᱠᱟᱛᱷᱟᱢ ᱪᱮᱫ ᱟᱠᱟᱫᱟ ᱥᱮ ᱵᱟᱝ ᱚᱱᱟ? ᱵᱟᱹᱱᱩᱜᱼᱟ, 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 ᱵᱟᱹᱱᱩᱜᱼᱟ ᱚᱱᱟ ᱨᱮ, ᱵᱟᱹᱱᱩᱜᱼᱟ᱾ ᱵᱟᱹᱱᱩᱜᱼᱟ? ᱟᱪᱪᱷᱟ, ᱵᱟᱹᱱᱩᱜᱼᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱚᱱᱟ ᱢᱮᱱᱟᱜᱼᱟ ᱥᱮ ᱵᱟᱝ? ᱚᱞ ᱢᱮᱱᱟᱜ ᱛᱟᱢᱟ, ᱨᱚᱲ ᱢᱮᱱᱟᱜ ᱛᱟᱢᱟ? ᱦᱮᱸ, ᱦᱮᱸ᱾ ᱚᱱᱟ ᱫᱚ ᱢᱮᱱᱟᱜᱼᱟ? ᱢᱮᱱᱟᱜᱼᱟ᱾ ᱟᱪᱪᱷᱟ, ᱴᱷᱤᱠᱟᱹᱱ ᱜᱮᱭᱟ᱾ ᱛᱟᱦᱚᱞᱮ ᱟᱢ ᱫᱚ ᱚᱠᱟᱴᱟᱜ ᱮᱢ ᱧᱟᱢ ᱠᱮᱫᱟ? ᱟᱥᱚᱞᱟᱜ ᱮᱢ ᱧᱟᱢ ᱠᱮᱫᱟ ᱥᱮ ᱰᱩᱯᱞᱤᱠᱮᱴ ᱮᱢ ᱧᱟᱢ ᱠᱮᱫᱟ? ᱚᱱᱟᱜᱮ ᱤᱧ ᱵᱟᱹᱧ ᱵᱩᱡᱽ ᱫᱟᱲᱮᱭᱟᱜ ᱠᱟᱱᱟ, ᱚᱠᱟᱴᱟᱜ ᱛᱟᱦᱚᱞᱮ ᱧᱟᱢ ᱠᱟᱫᱟ, ᱟᱥᱚᱞᱟᱜ ᱥᱮ ᱰᱩᱯᱞᱤᱠᱮᱴ? ᱟᱢ ᱫᱚᱧ ᱞᱟᱹᱭᱟᱢ ᱠᱟᱱ, ᱯᱳᱭᱞᱳ ᱯᱷᱮᱰᱟᱛ ᱠᱟᱛᱷᱟ ᱫᱚ ᱡᱟᱦᱟᱸᱭ ᱜᱮᱵᱚᱱ ᱞᱟᱹᱭ ᱜᱩᱨᱩ ᱜᱚᱢᱠᱮ ᱵᱟᱭ ᱚᱞ ᱟᱠᱟᱫ, ᱡᱩᱫᱤ ᱵᱟᱭ ᱚᱞ ᱟᱠᱟᱫ, ᱚᱱᱟ ᱵᱟᱠᱷᱳᱞ ᱰᱟᱱᱵᱳᱥ ᱩᱲᱤᱥᱥᱟ ᱢᱚᱭᱩᱨᱵᱷᱚᱸᱡᱽ, ᱠᱟᱹᱯᱤ ᱵᱩᱨᱩ, ᱚᱸᱰᱮ ᱜᱩᱨᱩ ᱜᱚᱢᱠᱮᱭᱟᱜ ᱡᱟᱱᱟᱢ ᱫᱤᱥᱚᱢ ᱢᱮᱱᱟᱜ ᱛᱟᱭᱟ᱾ ᱚᱸᱰᱮ ᱜᱮ ᱚᱱᱟ ᱠᱷᱚᱵᱚᱨ ᱦᱟᱛᱟᱣ ᱞᱮᱠᱷᱟᱱ ᱱᱤᱛᱚᱜ ᱢᱮᱱᱟᱜ ᱠᱚᱣᱟ, ᱡᱤᱣᱮᱫ ᱢᱮᱱᱟᱜ ᱠᱚᱣᱟ ᱟᱵᱚᱨᱮᱱ ᱠᱚᱜᱮ, ᱦᱮᱸ᱾ ᱚᱱᱟ ᱚᱸᱰᱮ ᱛᱮᱞᱟᱢ ᱧᱟᱢ ᱜᱚᱫᱟ, ᱚᱞ ᱟᱠᱟᱫᱼᱟ ᱥᱮ ᱵᱟᱭ ᱚᱞ ᱟᱠᱟᱫ᱾ ᱤᱧ ᱡᱟᱦᱟᱸᱧ ᱨᱚᱲᱟᱢ ᱠᱟᱱᱟ, ᱚᱞ ᱫᱚ, ᱟᱸᱡᱚᱢ ᱢᱮ, ᱟᱸᱡᱚᱢ ᱢᱮ, ᱚᱞ ᱫᱚ ᱱᱤᱛᱚᱜ ᱡᱟᱦᱟᱸ ᱠᱚᱠᱚ ᱟᱹᱠᱷᱨᱤᱧᱮᱫ ᱫᱚ, ᱚᱱᱟ ᱨᱮᱫᱚ ᱤᱧ ᱦᱚᱧ ᱧᱮᱞ ᱠᱮᱫᱟ, ᱚᱞ ᱢᱮᱱᱟᱜᱼᱟ᱾ ᱦᱮᱸ᱾ ᱟᱨ ᱵᱷᱤᱢᱣᱟᱨ ᱢᱩᱨᱢᱩᱣᱟᱜ ᱥᱯᱤᱪ ᱦᱚᱧ ᱟᱸᱡᱚᱢ ᱠᱮᱫᱟ, ᱩᱱᱤ ᱦᱚᱸ ᱥᱟᱨᱱᱟ ᱫᱷᱚᱨᱚᱢ ᱫᱚᱭ ᱞᱟᱹᱭᱮᱫ ᱜᱮᱭᱟ᱾ ᱦᱮᱸ, ᱦᱮᱸ᱾ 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 ᱟᱨ ᱚᱱᱮᱠ ᱜᱮ ᱢᱟᱱᱮ, ᱪᱮᱫ ᱤᱧ ᱞᱟᱹᱭᱟ, ᱩᱲᱤᱥᱥᱟ ᱡᱷᱟᱲᱠᱷᱚᱸᱰ ᱨᱮᱱ ᱦᱚᱲ ᱫᱚ ᱟᱢᱫᱟ ᱦᱚᱲ ᱜᱮᱠᱚ ᱞᱟᱹᱭᱫᱟ ᱡᱮ ᱥᱟᱨᱱᱟ ᱫᱷᱚᱨᱚᱢ ᱠᱟᱱᱟ᱾ ᱟᱨ ᱵᱮᱝᱜᱚᱞ ᱨᱮᱱ ᱦᱚᱸᱠᱚ ᱞᱟᱹᱭ ᱫᱟ ᱛᱚ, ᱵᱮᱝᱜᱚᱞ ᱨᱮᱱ ᱞᱟᱹᱭ ᱫᱟᱠᱚ, ᱵᱟᱲᱟᱭᱟᱢ ᱥᱮ ᱵᱟᱝ ᱟᱵᱚ ᱵᱮᱝᱜᱚᱞ ᱨᱮ? ᱵᱮᱝᱜᱚᱞ ᱨᱮᱱ ᱫᱚ ᱠᱷᱩᱵ ᱠᱚᱭᱮᱠᱴᱟ, ᱚᱱᱟ ᱫᱚ ᱜᱩᱴᱤ ᱠᱚᱭᱮᱠ ᱦᱚᱲ᱾ ᱢᱟᱱᱮ ᱨᱚᱲ ᱮᱫᱟ ᱠᱚ ᱥᱮ ᱵᱟᱝ, ᱥᱟᱨᱱᱟ ᱨᱮᱱᱟᱜ ᱠᱟᱛᱷᱟ ᱠᱚ ᱵᱩᱡᱽ ᱧᱟᱢ ᱮᱫᱟ ᱥᱮ ᱵᱟᱝ, ᱥᱟᱨᱱᱟ ᱫᱷᱚᱨᱚᱢ ᱪᱮᱫ ᱠᱟᱱᱟ? ᱦᱮᱸ, ᱨᱚᱲ ᱫᱚᱠᱚ ᱨᱚᱲ ᱮᱫᱟ, ᱛᱚᱵᱮ ᱚᱱᱟ ᱜᱩᱴᱤ ᱠᱚᱭᱮᱠ ᱦᱚᱲ᱾ ᱦᱳᱭ, ᱟᱫᱚ ᱵᱷᱟᱜᱮ ᱧᱚᱜ ᱩᱨᱩᱢ ᱞᱮᱠᱷᱟᱱ ᱜᱩᱨᱩ ᱜᱚᱢᱠᱮ, ᱟᱵᱚ ᱛᱮᱜᱮ ᱵᱚᱱ ᱧᱟᱢᱟ ᱪᱮᱫ ᱚᱠᱟᱴᱟᱜ ᱠᱟᱱᱟ ᱵᱟᱝ ᱠᱟᱱᱟ᱾ ᱟᱫᱚ ᱵᱷᱟᱜᱮ ᱧᱚᱜ ᱩᱨᱩᱢ ᱦᱩᱭᱩᱜ ᱛᱟᱵᱚᱱᱟ᱾ ᱟᱫᱚ ᱩᱨᱩᱢ ᱫᱚ ᱟᱞᱮ ᱦᱚᱸ ᱩᱨᱩᱢ ᱠᱟᱛᱮ ᱜᱮ ᱞᱟᱹᱭ ᱫᱟᱞᱮ᱾ ᱤᱧ ᱦᱚᱸ ᱥᱟᱹᱨᱤ ᱫᱷᱚᱨᱚᱢᱤᱡ ᱠᱟᱱ ᱜᱤᱭᱟᱹᱧ᱾ ᱟᱫᱚ ᱴᱷᱤᱠᱟᱹᱱ ᱜᱮᱭᱟ᱾ ᱩᱨᱩᱢ ᱠᱟᱛᱮ ᱜᱮ ᱞᱟᱹᱭ ᱦᱩᱭᱩᱜ ᱠᱟᱱᱟ᱾ ᱦᱳᱭ, ᱟᱫᱚ ᱚᱱᱟ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱟᱠᱟᱫᱟ, ᱚᱞ ᱞᱟᱦᱟ ᱫᱚ ᱛᱟᱦᱚᱞᱮ ᱟᱵᱚ ᱵᱤᱱᱟᱹ ᱫᱷᱚᱨᱚᱢ ᱛᱮᱜᱮ ᱵᱚᱱ ᱛᱟᱦᱮᱸ ᱞᱮᱱᱟ ᱠᱤ? ᱟᱵᱚ ᱫᱚ ᱯᱤᱞᱪᱩ ᱛᱟᱹᱠᱤᱱ ᱠᱷᱚᱱᱟᱜ ᱫᱷᱚᱨᱚᱢ ᱫᱚ ᱛᱟᱦᱮᱸ ᱠᱟᱱᱟ, ᱫᱷᱚᱨᱚᱢ ᱧᱩᱛᱩᱢ ᱫᱚ, ᱦᱮᱸ᱾ ᱯᱤᱞᱪᱩ ᱛᱤᱠᱤᱱ ᱞᱟᱦᱟ, ᱯᱤᱞᱪᱩ ᱛᱤᱠᱤᱱ ᱞᱟᱦᱟ ᱫᱚ ᱠᱳᱱᱳ ᱫᱷᱚᱨᱚᱢ ᱵᱟᱝ ᱛᱟᱦᱮᱸ ᱞᱮᱱᱟ? ᱩᱱᱠᱤᱱ ᱜᱮᱛᱚ ᱢᱟᱱᱣᱟ ᱫᱚ, ᱟᱹᱜᱤᱞ ᱟᱭᱳ ᱵᱟᱵᱟ, ᱯᱤᱞᱪᱩ ᱦᱟᱲᱟᱢ ᱯᱤᱞᱪᱩ ᱵᱩᱲᱦᱤ, ᱚᱸᱰᱮ ᱠᱷᱚᱱᱟᱜ ᱜᱮ ᱫᱷᱚᱨᱚᱢ ᱫᱚ ᱦᱮᱡ ᱟᱠᱟᱱᱟ ᱟᱵᱚᱣᱟᱜ ᱯᱷᱮᱰᱟᱛ ᱫᱚ᱾ ᱟᱪᱪᱷᱟ, ᱴᱷᱤᱠ ᱜᱮᱭᱟ, ᱚᱱᱟ ᱦᱚᱸ ᱵᱷᱟᱹᱜᱤ ᱠᱟᱛᱷᱟᱢ ᱞᱟᱹᱭ ᱮᱫᱟ᱾ ᱠᱤᱱᱛᱩ ᱟᱫᱚ ᱵᱷᱟᱹᱜᱤ ᱫᱚ ᱵᱟᱝ, ᱟᱢ ᱪᱮᱫ ᱞᱮᱠᱟᱢ ᱢᱚᱱᱮᱭᱮᱫᱟ? ᱵᱷᱟᱹᱜᱤ ᱯᱤᱞᱪᱩ ᱵᱩᱲᱦᱤ ᱫᱚ ᱚᱠᱟ ᱠᱷᱚᱱ ᱠᱤᱱ ᱦᱮᱡ ᱮᱱᱟ? ᱯᱤᱞᱪᱩ ᱦᱟᱲᱟᱢ ᱯᱤᱞᱪᱩ ᱵᱩᱲᱦᱤ ᱚᱠᱟ ᱠᱷᱚᱱ ᱠᱤᱱ ᱦᱮᱡ ᱮᱱᱟ? ᱦᱟᱸᱥ ᱦᱟᱸᱥᱞᱤ ᱠᱷᱚᱱᱟᱜ᱾ ᱛᱟᱦᱚᱞᱮ ᱚᱠᱚᱭ ᱥᱤᱨᱡᱟᱹᱣ ᱠᱮᱫ ᱠᱤᱱᱟᱭ? ᱦᱳᱭ, ᱟᱫᱚ ᱩᱱ ᱫᱚ ᱪᱮᱬᱮ ᱜᱮᱠᱤᱱ ᱛᱟᱦᱮᱸ ᱠᱟᱱᱟ᱾ ᱟᱫᱚ ᱪᱮᱬᱮ ᱠᱷᱚᱱᱟᱜ ᱢᱟᱹᱱᱢᱤ ᱛᱮ ᱪᱟᱸᱫᱚᱭ ᱠᱩᱞ ᱠᱟᱜ ᱠᱤᱱᱟ᱾ ᱦᱮᱸ, ᱦᱮᱸ, ᱚᱱᱟ ᱜᱚᱞᱯᱚ ᱫᱚ ᱠᱚᱢ ᱵᱮᱥᱤ ᱦᱚᱭᱛᱳ ᱡᱚᱛᱚ ᱜᱮᱵᱚᱱ ᱵᱟᱲᱟᱭᱟ᱾ ᱛᱟᱦᱚᱞᱮ ᱚᱠᱚᱭ ᱥᱤᱨᱡᱟᱹᱣ ᱟᱠᱟᱫ ᱠᱤᱱᱟᱭ? ᱦᱳᱭ, ᱟᱫᱚ ᱩᱱᱤ ᱫᱚ ᱡᱟᱦᱟᱸ ᱱᱚᱣᱟ ᱥᱟᱱᱟᱢ ᱯᱟᱲᱟ ᱜᱮ ᱡᱟᱦᱟᱸ ᱢᱮᱱᱟᱭ ᱞᱟᱥᱟᱲᱦᱮᱫ ᱜᱮ ᱫᱷᱚᱨᱚᱢ, ᱦᱮᱸ, ᱩᱱᱤ ᱥᱤᱨᱡᱟᱹᱣ ᱠᱟᱜ ᱠᱤᱱᱟᱭ, ᱢᱟᱱᱮ ᱥᱤᱨᱡᱚᱱᱤᱭᱟᱹ᱾ ᱥᱤᱨᱡᱚᱱᱤᱭᱟᱹ ᱜᱮ᱾ ᱦᱳᱭ, ᱦᱳᱭ᱾ ᱛᱟᱦᱚᱞᱮ ᱚᱱᱟ ᱟᱢᱮᱢ ᱵᱟᱲᱟᱭ ᱛᱟᱵᱚᱱᱟ ᱡᱮ ᱡᱚᱠᱷᱚᱱ ᱢᱤᱫ ᱥᱚᱢᱚᱭ ᱢᱟᱹᱱᱢᱤ ᱟᱹᱰᱤ ᱠᱚ ᱥᱟᱸᱜᱮᱭᱮᱱᱟ, ᱩᱱ ᱡᱚᱦᱚᱜ ᱥᱮᱸᱜᱮᱞ ᱫᱟᱜ ᱡᱟᱹᱲᱤ ᱞᱮᱱᱟ? ᱚᱱᱟ ᱡᱚᱠᱷᱚᱱ ᱪᱟᱭ ᱪᱟᱢᱯᱟ ᱦᱟᱱᱛᱮ ᱱᱟᱛᱮ ᱵᱚᱱ ᱪᱷᱤᱛᱤᱨ ᱵᱤᱛᱤᱨ ᱮᱱᱟ, ᱵᱟᱹᱭᱨᱤ ᱠᱚ ᱦᱮᱡ ᱮᱱᱟ, ᱦᱮᱸ᱾ ᱟᱫᱚ ᱚᱱᱟ ᱯᱚᱨᱮ ᱢᱟ ᱚᱱᱠᱟ ᱜᱷᱚᱴᱚᱱᱟ ᱦᱩᱭ ᱟᱠᱟᱱ, ᱢᱮᱱᱠᱷᱟᱱ ᱟᱵᱚ ᱫᱚ ᱢᱤᱫᱴᱟᱝ ᱜᱮ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱜᱩᱨᱩ ᱜᱚᱢᱠᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱚᱞ ᱛᱚᱞ ᱠᱮᱫᱟᱭ ᱴᱷᱟᱢ ᱴᱷᱟᱢ, ᱚᱠᱟ ᱥᱮᱫ ᱦᱚᱸ ᱵᱟᱝ ᱦᱟᱱᱛᱮ ᱱᱟᱛᱮᱭᱟ᱾ ᱚᱱᱟ ᱡᱟᱦᱟᱸᱭ ᱯᱮ ᱢᱟᱱᱟᱣᱟ ᱴᱷᱤᱠᱟᱹᱱ ᱜᱮ, ᱡᱟᱦᱟᱸᱭ ᱵᱟᱯᱮ ᱢᱟᱱᱟᱣᱟ ᱡᱳᱨ ᱠᱟᱛᱮ ᱫᱚ ᱵᱟᱹᱧ ᱢᱟᱱᱟᱣ ᱦᱚᱪᱚ ᱫᱟᱲᱮᱭᱟᱵᱚᱱᱟ᱾ ᱯᱚᱨᱤᱥᱠᱟᱨ ᱠᱟᱛᱷᱟ᱾ ᱵᱟᱝ, ᱟᱫᱚ ᱚᱱᱠᱟ ᱟᱹᱛᱷᱟᱹᱣᱲᱤ ᱡᱩᱠᱛᱤ ᱯᱮ ᱮᱢᱮᱫ ᱛᱟᱵᱚᱱᱟ᱾ ᱟᱹᱛᱷᱟᱹᱣᱲᱤ ᱡᱩᱠᱛᱤ ᱫᱚ ᱵᱟᱝ, ᱟᱹᱛᱷᱟᱹᱣᱲᱤ ᱡᱩᱠᱛᱤ ᱫᱚ ᱵᱟᱝ᱾ ᱢᱟᱱᱟᱣ ᱫᱚ ᱪᱮᱫᱟᱜ ᱵᱟᱢ ᱢᱟᱱᱟᱣᱟ? ᱢᱟᱱᱟᱣ ᱫᱚ ᱢᱟᱱᱟᱣ ᱜᱮ ᱫᱚᱨᱠᱟᱨ᱾ ᱦᱳᱭ, ᱛᱟᱦᱚᱞᱮ ᱟᱥᱮᱠᱟ ᱡᱩᱫᱤ ᱵᱚᱱ ᱞᱟᱹᱞᱟᱹᱭ ᱠᱟᱱᱟ, ᱦᱮᱸ, ᱟᱥᱮᱠᱟ ᱨᱮ ᱚᱞ ᱢᱮᱱᱟᱜᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾ ᱜᱩᱨᱩ ᱜᱚᱢᱠᱮ ᱚᱞ ᱟᱠᱟᱫ ᱱᱚᱣᱟ ᱫᱚ ᱥᱟᱹᱨᱤ ᱠᱟᱛᱷᱟ, ᱥᱟᱹᱨᱤ ᱚᱱᱟ ᱫᱚ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱚᱱᱟ ᱨᱮᱭᱟᱜ ᱢᱟᱱᱮ ᱪᱮᱫ ᱮ ᱞᱟᱹᱭ ᱮᱫᱟ? ᱫᱷᱚᱨᱚᱢ ᱢᱮᱱᱟᱜ ᱛᱟᱢᱟ ᱞᱟᱹᱭ ᱟᱠᱟᱫ, ᱫᱷᱚᱨᱚᱢ ᱨᱮᱱᱟᱜ ᱠᱟᱛᱷᱟ ᱜᱩᱨᱩ ᱜᱚᱢᱠᱮ ᱞᱟᱹᱭ ᱟᱠᱟᱫ᱾ ᱦᱮᱸ, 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 ᱚᱱᱟ ᱨᱮᱭᱟᱜ ᱢᱟᱱᱮ ᱫᱚ ᱪᱮᱫ ᱮ ᱞᱟᱹᱭ ᱮᱫᱟ? ᱡᱟᱦᱟᱸᱭ ᱡᱩᱫᱤ ᱵᱟᱭ ᱞᱟᱹᱭ, ᱡᱟᱦᱟᱸᱭ ᱵᱟᱯᱮ ᱵᱤᱥᱟᱹᱥᱚᱜ ᱛᱟᱵᱚᱱᱟ, ᱜᱩᱨᱩ ᱜᱚᱢᱠᱮ ᱜᱚᱲᱚᱢ ᱛᱮᱫ ᱠᱚᱲᱟ ᱪᱩᱱᱭᱮᱱ ᱢᱩᱨᱢᱩ ᱟᱨ ᱵᱤᱢᱣᱟᱨ ᱢᱩᱨᱢᱩ ᱟᱨ ᱟᱠᱚ ᱦᱟᱱᱟ ᱵᱟᱸᱠᱩᱲ ᱨᱮᱵᱚᱱ ᱜᱟᱞᱢᱟᱨᱟᱜᱼᱟ᱾ ᱚᱱᱟ ᱨᱮᱱᱟᱜ ᱠᱟᱛᱷᱟ ᱤᱧ ᱫᱚ ᱵᱤᱢᱣᱟᱨ ᱢᱩᱨᱢᱩ ᱥᱚᱸᱜᱮ ᱫᱚ ᱯᱷᱳᱱ ᱛᱮ ᱜᱟᱞᱢᱟᱨᱟᱣ ᱦᱩᱭ ᱠᱟᱱᱟ, ᱩᱱᱤ ᱢᱟ ᱵᱟᱭ ᱨᱚᱯᱚᱲ ᱠᱟᱱ᱾ ᱟᱫᱚ ᱵᱟᱝ, ᱩᱱᱤ ᱫᱚ ᱱᱚᱨᱢᱟᱞ ᱛᱮ ᱡᱩᱫᱤᱢ ᱞᱟᱹᱭ ᱟᱭᱟ, ᱩᱱᱤ ᱨᱚᱯᱚᱲᱟᱭ, ᱵᱟᱠᱷᱟᱱ ᱩᱱᱤ ᱫᱚ ᱠᱷᱟᱹᱪᱤ ᱡᱩᱫᱤ ᱯᱷᱳᱱ ᱟᱭᱟ ᱵᱚᱱ, ᱩᱱᱤ ᱵᱟᱭ ᱨᱚᱯᱚᱲᱟ, ᱩᱱᱤ ᱦᱚᱸ ᱠᱟᱹᱢᱤᱭᱮᱫᱟᱭ ᱥᱮ, ᱦᱮᱸ᱾ ᱠᱟᱹᱢᱤ ᱫᱚᱭ ᱠᱟᱹᱢᱤ ᱜᱮᱭᱟ, ᱟᱢ ᱦᱚᱸ ᱠᱟᱹᱢᱤ ᱠᱟᱱ ᱜᱮᱭᱟᱢ, ᱩᱱᱤ ᱥᱟᱞᱟᱜ ᱨᱚᱯᱚᱲ ᱢᱟᱱᱮ ᱮᱱᱛᱮ ᱨᱮᱦᱚᱸ ᱱᱚᱣᱟ ᱨᱮ ᱥᱚᱢᱚᱭ ᱮᱢᱟᱜ ᱦᱩᱭᱩᱜᱼᱟ᱾ ᱟᱢ ᱡᱚᱠᱷᱚᱱ ᱡᱮᱦᱮᱛᱩ ᱠᱟᱛᱷᱟᱢ ᱞᱟᱹᱭᱮᱫᱟ, ᱛᱟᱦᱚᱞᱮ ᱛᱚ ᱢᱤᱫᱴᱟᱝ ᱥᱚᱢᱚᱭ ᱛᱚ ᱮᱢ ᱦᱩᱭᱩᱜᱼᱟ᱾ ᱦᱮᱸ, ᱥᱚᱢᱚᱭ᱾ ᱟᱫᱚ ᱤᱧ ᱫᱚᱧ ᱵᱟᱲᱟᱭᱟ, ᱥᱚᱡᱷᱮ ᱜᱩᱨᱩ ᱜᱚᱢᱠᱮ ᱵᱟᱠᱷᱳᱞ ᱜᱮ ᱟᱢ ᱯᱷᱳᱱ ᱟᱭ ᱢᱮ ᱢᱤᱫ ᱫᱤᱱ ᱟᱨ ᱪᱟᱞᱟᱜ ᱛᱟᱞᱟᱝ ᱢᱮ, ᱚᱸᱰᱮ ᱜᱮᱢ ᱧᱟᱢᱟ ᱥᱟᱨᱱᱟ ᱫᱷᱚᱨᱚᱢ ᱫᱚ᱾ ᱦᱮᱸ, ᱵᱷᱤᱢᱣᱟᱨ ᱢᱩᱨᱢᱩ ᱛᱚ ᱯᱷᱳᱱ ᱦᱩᱭ ᱞᱮᱱᱟ᱾ ᱟᱨ ᱪᱮᱫ? ᱩᱱᱤ ᱱᱚᱣᱟ ᱡᱩᱠᱛᱤ ᱜᱮᱛᱚ ᱵᱟᱭ ᱩᱫᱩᱜ ᱫᱟᱲᱮᱭᱟᱜ ᱠᱟᱱᱟ᱾ ᱵᱟᱝ, ᱡᱩᱠᱛᱤ ᱩᱫᱩᱜᱟ, ᱡᱩᱠᱛᱤ ᱫᱚ ᱱᱚᱰᱮ ᱢᱮᱱᱟᱜᱼᱟ᱾ ᱵᱟᱝ, ᱵᱟᱝ, ᱵᱟᱝ᱾ ᱡᱩᱠᱛᱤ ᱢᱮᱱᱟᱜᱼᱟ᱾ ᱵᱟᱝ᱾ ᱡᱩᱠᱛᱤ ᱵᱟᱝ, ᱫᱚ ᱥᱩᱫᱷᱩ ᱩᱱᱤ ᱞᱟᱹᱭᱫᱟᱭ, ᱚᱞ ᱦᱚᱴᱚ ᱠᱟᱫᱟᱭ ᱜᱩᱨᱩ ᱜᱚᱢᱠᱮ, ᱤᱱᱟᱹᱜᱮ᱾ ᱦᱮᱸ᱾ ᱤᱱᱟᱹ ᱠᱟᱛᱷᱟ ᱜᱮ, ᱟᱨ ᱤᱱᱟᱹ ᱠᱟᱛᱷᱟ ᱜᱮ ᱟᱢ ᱦᱚᱸᱢ ᱞᱟᱹᱭᱫᱟ, ᱚᱱᱟ ᱠᱷᱚᱱ ᱟᱨ ᱵᱟᱹᱲᱛᱤ ᱫᱚ ᱵᱟᱢ ᱞᱟᱹᱭᱫᱟ᱾ ᱵᱟᱝ, ᱵᱟᱝ, ᱤᱧ ᱫᱚ ᱵᱟᱭᱨᱮ ᱫᱚ ᱚᱦᱚᱧ ᱞᱟᱹᱭ ᱠᱮᱭᱟ, ᱪᱮᱫᱟᱜ ᱵᱟᱝ ᱜᱩᱨᱩ ᱜᱚᱢᱠᱮ ᱜᱮ ᱵᱟᱭᱨᱮ ᱫᱚ ᱵᱟᱝ, ᱜᱩᱨᱩ ᱜᱚᱢᱠᱮ ᱫᱚ ᱪᱤᱠᱟᱹᱛᱮ ᱚᱞ ᱠᱮᱫᱟ? ᱩᱱᱤ ᱛᱚ ᱚᱞ ᱜᱩᱨᱩ ᱵᱚᱱ ᱢᱮᱛᱟᱭ ᱠᱟᱱᱟ, ᱩᱱᱤ ᱫᱷᱚᱨᱚᱢ ᱜᱩᱨᱩ ᱛᱚ ᱟᱨ ᱵᱟᱵᱚᱱ ᱢᱮᱛᱟᱭ ᱠᱟᱱᱟ᱾ ᱩᱱᱤ ᱫᱷᱚᱨᱚᱢ ᱨᱮᱱᱟᱜ ᱠᱟᱛᱷᱟᱭ ᱞᱟᱹᱭ ᱟᱠᱟᱫ᱾ ᱵᱟᱝ᱾ ᱚᱱᱟ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾ ᱩᱱᱤ ᱫᱚ ᱚᱱᱟ ᱠᱟᱛᱷᱟᱭ ᱞᱟᱹᱭ ᱠᱟᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱦᱳᱭ ᱛᱚ, ᱫᱷᱚᱨᱚᱢ ᱢᱮᱱᱟᱜ ᱛᱟᱢᱟ ᱞᱟᱹᱭ ᱠᱟᱫᱟᱭ ᱥᱮ ᱵᱟᱝ? ᱫᱷᱚᱨᱚᱢ ᱢᱮᱱᱟᱜ ᱛᱟᱢᱟ ᱞᱟᱹᱭ ᱠᱟᱫᱟᱭ᱾ ᱟᱵᱚ ᱥᱟᱱᱛᱟᱲ, ᱟᱢᱮ ᱢᱮᱛᱟᱢ ᱠᱟᱱᱟ, ᱤᱧᱮ ᱢᱮᱛᱟᱹᱧ ᱠᱟᱱᱟ, ᱦᱟᱹᱱᱤ ᱢᱮᱛᱟᱭ ᱠᱟᱱᱟ, ᱱᱟᱹᱭ ᱢᱮᱛᱟᱭ ᱠᱟᱱᱟ᱾ ᱚᱱᱟ ᱢᱩᱫᱽᱨᱮ ᱟᱨᱚ ᱮᱴᱟᱜ ᱡᱚᱛᱚ ᱟᱹᱫᱤᱵᱟᱹᱥᱤ ᱫᱚ ᱵᱟᱭ ᱢᱮᱛᱟ ᱠᱚ ᱠᱟᱱᱟ ᱥᱮ? ᱟᱫᱚ ᱟᱵᱚ ᱫᱚ ᱢᱟᱱᱮ ᱦᱟᱸᱰᱮ ᱧᱟᱢ ᱟᱠᱟᱱ ᱠᱷᱚᱵᱚᱨ, ᱤᱧ ᱪᱩᱱᱭᱟᱹ, ᱢᱟᱱᱮ ᱱᱩᱭ ᱵᱷᱤᱢᱣᱟᱨ ᱢᱩᱨᱢᱩ ᱜᱚᱢᱠᱮᱧ ᱯᱷᱳᱱ ᱞᱮᱫᱮᱭᱟ, ᱤᱧ ᱵᱮᱠᱛᱤᱜᱚᱛᱚ᱾ ᱩᱱᱤ ᱞᱟᱹᱭᱫᱟ, ᱜᱩᱨᱩ ᱜᱚᱢᱠᱮ ᱡᱟᱦᱟᱸᱭ ᱞᱟᱹᱭ ᱟᱠᱟᱫ, ᱚᱱᱟ ᱜᱮᱞᱮ ᱞᱟᱹᱞᱟᱹᱭ ᱠᱟᱱ, ᱟᱨ ᱡᱟᱦᱟᱸᱭ ᱟᱸᱡᱚᱢ ᱟᱨ ᱡᱟᱦᱟᱸᱭ ᱵᱟᱭ ᱟᱸᱡᱚᱢ, ᱚᱱᱟ ᱫᱚ ᱟᱭᱟᱜ ᱵᱮᱯᱟᱨ, ᱟᱭᱟᱜ ᱴᱷᱮᱱ ᱜᱮ ᱠᱟᱛᱷᱟ, ᱦᱮᱸ᱾ ᱟᱫᱚ ᱚᱱᱟ ᱠᱷᱟᱹᱛᱤᱨ ᱟᱞᱮ ᱫᱚ ᱱᱚᱜᱼᱚᱭ ᱵᱷᱚᱜᱽᱱᱟᱰᱤ ᱡᱟᱦᱟᱸ ᱥᱤᱫᱩ ᱠᱟᱹᱱᱦᱩ ᱵᱚᱝᱥᱚ, ᱩᱱᱠᱩ ᱡᱟᱦᱟᱸ ᱠᱚ ᱞᱟᱹᱞᱟᱹᱭ ᱠᱟᱱᱟ ᱥᱟᱨᱱᱟ ᱨᱤᱞᱤᱡᱤᱭᱟᱱ, ᱩᱱᱠᱩ ᱟᱵᱚᱨᱮᱱ ᱯᱷᱨᱤᱰᱚᱢ ᱯᱷᱟᱭᱴᱟᱨ ᱠᱟᱱᱟ ᱠᱚ, ᱩᱱᱠᱩᱣᱟᱜ ᱠᱟᱛᱷᱟ ᱢᱟᱱᱟᱣ ᱵᱟᱛᱟᱣ ᱦᱩᱭᱩᱜᱼᱟ, ᱟᱨ ᱦᱟᱯᱲᱟᱢ ᱠᱚᱣᱟᱜ ᱠᱟᱛᱷᱟ, ᱯᱤᱞᱪᱩ ᱛᱟᱹᱠᱤᱱᱟᱜ ᱠᱟᱛᱷᱟ, ᱚᱱᱟ ᱞᱮᱠᱟᱛᱮ ᱥᱟᱨᱱᱟ ᱫᱷᱚᱨᱚᱢ ᱯᱚᱛᱚᱵ ᱫᱚ ᱦᱤᱛᱟᱹᱞ ᱠᱟᱱ, ᱟᱨ ᱚᱱᱟ ᱥᱟᱶᱛᱮ ᱦᱚᱲ ᱥᱮᱨᱮᱧ ᱟᱨ ᱵᱟᱠᱷᱮᱲ, ᱚᱱᱟ ᱠᱚ ᱵᱷᱟᱜᱮ ᱧᱚᱜ ᱵᱚᱱ ᱯᱟᱲᱦᱟᱜ ᱢᱟ, ᱪᱮᱫᱚᱜ ᱢᱟ, ᱛᱚᱵᱮ ᱡᱮᱱᱚ ᱯᱮ ᱵᱩᱡᱽ ᱛᱟᱵᱚᱱᱟ᱾ ᱵᱟᱝ, ᱚᱱᱟ ᱫᱚ ᱛᱟᱦᱚᱞᱮ ᱥᱩᱫᱷᱩ ᱟᱵᱚ ᱥᱟᱱᱛᱟᱲ ᱠᱚ ᱞᱟᱹᱜᱤᱫ, ᱥᱟᱱᱛᱟᱲ ᱥᱩᱢᱩᱝ ᱥᱮ ᱡᱚᱛᱚ? ᱦᱮᱸ, ᱚᱱᱟ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮ ᱪᱮᱫ ᱧᱟᱢ ᱟᱠᱟᱫᱟᱢ ᱟᱢ? ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮ ᱪᱮᱫ ᱮᱢ ᱧᱟᱢ ᱟᱠᱟᱫ ᱛᱟᱵᱚᱱᱟ? ᱚᱱᱟ ᱫᱚ ᱚᱠᱚᱭᱟᱜ ᱠᱟᱱᱟ? ᱚᱱᱟ ᱫᱚ ᱥᱟᱱᱛᱟᱲᱟᱜ ᱠᱟᱱ ᱥᱮ ᱟᱹᱫᱤᱵᱟᱹᱥᱤ ᱠᱚᱣᱟᱜ ᱠᱟᱱᱟ? ᱚᱱᱟ ᱫᱚ ᱡᱚᱛᱚ ᱟᱹᱫᱤᱵᱟᱹᱥᱤ᱾ ᱦᱳᱭ, ᱛᱟᱦᱚᱞᱮ ᱜᱩᱨᱩ ᱜᱚᱢᱠᱮ ᱫᱚ ᱚᱠᱟᱴᱟᱜ ᱞᱟᱹᱭ ᱟᱠᱟᱫ? ᱟᱫᱚ ᱛᱟᱦᱚᱞᱮ ᱟᱹᱫᱤᱵᱟᱹᱥᱤ ᱠᱚᱫᱚ ᱟᱵᱚ ᱵᱟᱠᱚ ᱜᱚಣᱚᱜ ᱠᱟᱱ ᱫᱚ, ᱱᱤᱛᱚᱜ ᱟᱯᱮ ᱥᱩᱫᱷᱩ ᱟᱯᱮ ᱥᱟᱱᱛᱟᱲ ᱦᱚᱲ ᱜᱮᱯᱮ ᱥᱟᱨᱱᱟᱜ ᱠᱟᱱ ᱛᱟᱵᱚᱱᱟ, ᱟᱹᱫᱤᱵᱟᱹᱥᱤ ᱠᱚᱫᱚ ᱵᱟᱠᱚ ᱥᱟᱨᱱᱟᱜ ᱠᱟᱱ ᱫᱚ᱾ ᱟᱹᱛ ᱨᱮᱱᱟᱜ ᱟᱵᱚ ᱢᱟᱱᱣᱟ ᱠᱟᱱᱟ ᱵᱚᱱ, ᱢᱟᱹᱱᱢᱤ ᱠᱟᱱᱟ ᱵᱚᱱ, ᱚᱱᱟ ᱠᱷᱟᱹᱛᱤᱨ ᱟᱵᱚ ᱫᱚ ᱟᱹᱛ ᱨᱮᱱᱟᱜ ᱢᱟᱱᱣᱟ ᱫᱚ ᱫᱤᱠᱩ ᱦᱚᱸᱠᱚ ᱢᱟᱱᱣᱟ ᱠᱟᱱᱟ, ᱥᱮ ᱥᱩᱫᱷᱩ ᱟᱢ ᱛᱮᱫ ᱜᱮᱢ ᱢᱟᱱᱣᱟ ᱠᱟᱱᱟ? ᱦᱳᱭ, ᱟᱫᱚ ᱯᱤᱞᱪᱩ ᱛᱟᱹᱠᱤᱱᱟᱜ ᱢᱟ ᱠᱟᱛᱷᱟ ᱢᱟ ᱟᱵᱚ ᱴᱷᱮᱱ ᱜᱮ ᱢᱮᱱᱟᱜ᱾ ᱛᱟᱦᱚᱞᱮ ᱚᱱᱟ ᱠᱟᱛᱷᱟ ᱜᱮᱛᱚᱢ ᱵᱟᱛᱟᱣᱟ, ᱟᱵᱚᱨᱮᱱ ᱢᱟᱨᱟᱝ ᱵᱩᱨᱩ ᱥᱮ ᱥᱤᱨᱡᱚᱱᱤᱭᱟᱹ ᱩᱱᱤᱭᱟᱜ ᱠᱟᱛᱷᱟ ᱜᱮᱢ ᱵᱟᱛᱟᱣᱟ ᱥᱮ? ᱦᱮᱸ, ᱦᱮᱸ, ᱦᱮᱸ᱾ ᱦᱮᱸ? ᱦᱮᱸ, ᱜᱚᱢᱠᱮ᱾ ᱛᱟᱦᱚᱞᱮ? ᱟᱫᱚ ᱵᱟᱝ, ᱟᱫᱚ ᱮᱴᱠᱮᱴᱚᱬᱮ ᱚᱠᱟᱜ ᱠᱟᱱᱟ? ᱢᱟᱥᱮ ᱞᱟᱹᱭ ᱛᱟᱞᱟᱝ ᱢᱮ ᱟᱢ᱾ ᱮᱴᱠᱮᱴᱚᱬᱮ ᱫᱚ ᱟᱢ ᱵᱮᱝᱜᱚᱞ ᱨᱮᱱ ᱦᱩᱭ ᱠᱟᱛᱮ, ᱟᱢ ᱥᱩᱢᱩᱝ ᱫᱚ ᱵᱟᱝ, ᱟᱵᱚ ᱵᱮᱝᱜᱚᱞ ᱨᱮᱱ ᱦᱚᱲ ᱦᱩᱭ ᱠᱟᱛᱮ ᱟᱯᱮ ᱥᱟᱨᱱᱟ ᱫᱷᱚᱨᱚᱢ ᱯᱮ ᱞᱟᱹᱭᱮᱫ ᱛᱟᱵᱚᱱᱟ, ᱱᱚᱜᱼᱚ ᱱᱚᱣᱟ ᱜᱮ ᱠᱟᱹᱴᱤᱡ ᱵᱟᱝ ᱴᱷᱤᱠ ᱵᱩᱡᱷᱟᱹᱜ ᱠᱟᱱᱟ᱾ ᱚᱠᱟ ᱞᱮᱠᱟ ᱵᱟᱝ ᱴᱷᱤᱠ ᱵᱩᱡᱷᱟᱹᱜ ᱠᱟᱱ? ᱮᱴᱟᱜ ᱦᱚᱲᱟᱜ ᱫᱷᱚᱨᱚᱢ ᱠᱚᱯᱮ ᱜᱚᱦᱚᱲ ᱟᱹᱜᱩᱭᱮᱫ ᱵᱟᱝ, ᱮᱴᱟᱜ ᱦᱚᱲᱟᱜ ᱫᱷᱚᱨᱚᱢ ᱫᱚ ᱵᱟᱝ ᱠᱟᱱᱟ᱾ ᱟᱢ ᱡᱩᱫᱤᱢ ᱢᱚᱱᱮᱭᱟ ᱮᱴᱟᱜ ᱦᱚᱲᱟᱜ ᱠᱟᱱᱟ, ᱢᱮᱱᱠᱷᱟᱱ ᱟᱢ ᱛᱚ ᱡᱩᱫᱤ ᱵᱟᱢ ᱵᱟᱛᱟᱣᱟ, ᱴᱷᱤᱠᱟᱹᱱ ᱜᱮᱭᱟ, ᱢᱮᱱᱠᱷᱟᱱ ᱚᱱᱟ ᱫᱚ ᱮᱴᱟᱜ ᱦᱚᱲᱟᱜ ᱫᱚ ᱟᱞᱚᱢ ᱢᱚᱱᱮ ᱠᱟᱜᱼᱟ᱾ ᱚᱱᱟ ᱫᱚ ᱫᱷᱚᱨᱚᱢ ᱠᱳᱰ ᱧᱟᱢᱚᱜᱼᱟ, ᱥᱟᱨᱱᱟ ᱨᱤᱞᱤᱡᱤᱭᱟᱱ ᱧᱟᱢᱚᱜᱼᱟ, ᱡᱮ ᱦᱤᱞᱳᱜ ᱥᱟᱨᱱᱟ ᱫᱷᱚᱨᱚᱢ ᱢᱩᱪᱟᱹᱫ ᱩᱛᱟᱹᱨᱚᱜᱼᱟ, ᱚᱱᱟ ᱞᱟᱦᱟᱨᱮ ᱱᱚᱣᱟ ᱫᱷᱟᱹᱨᱛᱤ ᱨᱮ ᱯᱨᱚᱞᱚᱭ ᱥᱨᱤᱥᱴᱤᱜᱼᱟ᱾ ᱱᱚᱣᱟ ᱫᱚ ᱜᱩᱨᱩ ᱜᱚᱢᱠᱮᱭᱟᱜ ᱨᱚᱲ ᱠᱟᱱᱟ᱾ ᱛᱚᱵᱮ ᱧᱟᱢᱚᱜᱼᱟ, ᱫᱷᱚᱨᱚᱢ ᱠᱳᱰ ᱧᱟᱢᱚᱜᱼᱟ, ᱥᱟᱨᱱᱟ ᱨᱤᱞᱤᱡᱤᱭᱟᱱ ᱧᱟᱢᱚᱜᱼᱟ᱾ ᱦᱳᱭ ᱪᱚ, ᱚᱱᱟ ᱫᱚ ᱦᱳᱭ ᱪᱚ, ᱚᱱᱟ ᱫᱚ ᱟᱯᱚᱛᱛᱤ ᱫᱚ ᱵᱟᱹᱱᱩᱜᱼᱟ᱾ ᱩᱱᱠᱩ ᱟᱹᱫᱤᱵᱟᱹᱥᱤ ᱠᱚᱣᱟᱜ ᱦᱩᱭᱩᱜᱼᱟ, ᱚᱱᱟ ᱫᱚ ᱟᱯᱚᱛᱛᱤ ᱫᱚ ᱵᱟᱹᱱᱩᱜᱼᱟ, ᱦᱳᱭ ᱪᱚ᱾ ᱦᱩᱭᱩᱜᱼᱟ, ᱟᱫᱚ ᱦᱩᱭᱩᱜᱼᱟ, ᱟᱫᱚ ᱮᱠᱫᱚᱢ ᱦᱩᱭᱩᱜᱼᱟ᱾ ᱟᱞᱮ ᱫᱚ ᱥᱟᱱᱛᱟᱲ ᱞᱮᱠᱟ ᱠᱟᱛᱮ ᱟᱞᱮ ᱥᱟᱹᱨᱤ ᱫᱷᱚᱨᱚᱢ ᱞᱮ ᱠᱷᱚᱡᱚᱜ᱾ ᱦᱮᱸ, ᱟᱯᱮ ᱯᱮ ᱠᱷᱚᱡ ᱫᱟᱲᱮᱭᱟᱜᱼᱟ, ᱤᱧ ᱫᱚ ᱵᱟᱹᱧ ᱢᱟᱱᱟ ᱯᱮᱭᱟ, ᱦᱮᱸ᱾ ᱥᱟᱹᱨᱤ ᱫᱷᱚᱨᱚᱢ᱾ ᱦᱮᱸ, ᱟᱫᱚ ᱟᱞᱮ ᱦᱚᱸ ᱟᱢ ᱫᱚ ᱵᱟᱞᱮ ᱢᱟᱱᱟᱣ ᱢᱮᱭᱟ ᱡᱮ ᱟᱢ ᱤᱧ ᱫᱚ ᱥᱩᱥᱤᱞ ᱢᱩᱨᱢᱩ ᱛᱮ ᱤᱧ ᱫᱚ ᱛᱚᱵᱮ ᱱᱤᱭᱟᱹ ᱠᱟᱹᱴᱤᱡ ᱞᱮ ᱢᱟᱱᱟᱣ ᱫᱟᱲᱮᱭᱟᱢᱟ, ᱡᱮᱦᱮᱛᱩ ᱟᱢ ᱢᱟᱹᱡᱷᱤ ᱯᱟᱨᱜᱟᱱᱟ ᱨᱮᱱ ᱦᱚᱲ ᱦᱩᱭ ᱠᱟᱛᱮ ᱟᱢ ᱥᱟᱨᱱᱟ ᱫᱷᱚᱨᱚᱢ ᱢᱤᱫᱴᱟᱝ ᱮᱴᱟᱜ ᱦᱚᱲᱟᱜ ᱫᱷᱚᱨᱚᱢ ᱮᱢ ᱜᱚᱦᱚᱲ ᱟᱹᱜᱩᱭᱮᱫᱟ᱾ ᱵᱟᱝ, ᱮᱴᱟᱜ ᱦᱚᱲᱟᱜ ᱫᱚ ᱵᱟᱝ ᱠᱟᱱᱟ᱾ ᱟᱢ ᱱᱚᱝᱠᱟᱢ ᱡᱩᱫᱤᱢ ᱞᱟᱹᱭ ᱠᱷᱟᱱ ᱮᱴᱟᱜ ᱦᱚᱲᱟᱜ ᱠᱟᱱᱟ, ᱤᱧ ᱦᱚᱸ ᱥᱟᱹᱨᱤ ᱫᱚ ᱡᱚᱛᱚ ᱦᱚᱲ ᱴᱷᱮᱱ ᱠᱚ ᱜᱩᱱ ᱛᱮᱫ ᱢᱮᱱᱟᱜᱼᱟ, ᱡᱚᱛᱚ ᱵᱟᱝ, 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 ᱫᱤᱠᱩ ᱴᱷᱮᱱ ᱜᱩᱱ ᱪᱮᱫᱟᱜ ᱵᱟᱝ? ᱚᱱᱟ ᱫᱚ ᱮᱠᱟᱞ, ᱛᱩᱲᱩᱠ ᱦᱚᱸ ᱥᱟᱹᱨᱤ ᱠᱟᱛᱷᱟ ᱠᱚ ᱞᱟᱹᱭᱟ, ᱛᱩᱲᱩᱠ ᱦᱚᱸ ᱥᱟᱹᱨᱤ ᱠᱟᱛᱷᱟ ᱠᱚ ᱞᱟᱹᱭᱟ, ᱟᱨ ᱵᱟᱹᱭᱨᱤ ᱦᱚᱸ ᱥᱟᱹᱨᱤ ᱠᱟᱛᱷᱟ ᱠᱚ ᱞᱟᱹᱭᱟ᱾ ᱥᱟᱹᱨᱤ ᱫᱚ ᱡᱚᱛᱚ ᱜᱮ, ᱦᱮᱸ, ᱦᱮᱸ, ᱦᱳᱭ, ᱥᱟᱹᱨᱤ ᱫᱚ ᱥᱟᱹᱨᱤ ᱜᱮᱠᱚ ᱞᱟᱹᱭᱟ᱾ ᱠᱟᱱ ᱫᱚ᱾ ᱥᱟᱹᱨᱤ ᱫᱚ ᱡᱚᱛᱚ ᱴᱷᱮᱱ ᱜᱮ ᱢᱮᱱᱟᱜᱼᱟ᱾ ᱟᱨ ᱥᱟᱹᱨᱤ ᱫᱚ ᱡᱚᱛᱚ ᱴᱷᱮᱱ ᱜᱮ ᱢᱮᱱᱟᱜᱼᱟ, ᱡᱚᱛᱚ ᱴᱷᱮᱱ ᱜᱮ᱾ ᱥᱤᱥᱴᱮᱢ ᱫᱚ ᱥᱚᱢᱯᱩᱨᱱᱚ ᱟᱞᱟᱫᱟ ᱥᱮ? ᱵᱟᱝ, ᱥᱤᱥᱴᱮᱢ ᱟᱞᱟᱫᱟ ᱵᱟᱹᱱᱩᱜᱼᱟ᱾ ᱟᱞᱟᱫᱟ ᱚᱠᱟ ᱞᱮᱠᱟ ᱟᱢ ᱥᱟᱱᱛᱟᱲ ᱥᱩᱢᱩᱝ ᱡᱩᱫᱤᱢ ᱞᱟᱹᱭᱫᱟ, ᱢᱟᱹᱭᱱᱟᱹ ᱦᱟᱴ ᱟᱞᱚᱢ ᱵᱮᱵᱚᱦᱟᱨᱟ, ᱯᱚᱨᱤᱥᱠᱟᱨ ᱠᱟᱛᱷᱟᱧ ᱵᱟᱲᱟᱭᱟ᱾ ᱥᱟᱱᱛᱟᱲ ᱥᱩᱢᱩᱝ ᱟᱫᱚ ᱢᱟᱹᱭᱱᱟᱹ ᱦᱟᱴ ᱟᱢ ᱛᱮᱜᱮ ᱵᱮᱱᱟᱣ ᱢᱮ᱾ ᱪᱮᱫ, ᱪᱮᱫ, ᱪᱮᱫ? ᱢᱟᱹᱭᱱᱟᱹ ᱦᱟᱴᱟᱜ ᱮᱢ ᱵᱮᱵᱚᱦᱟᱨᱟ ᱥᱮ ᱵᱟᱝ ᱟᱵᱚ ᱵᱚᱸᱜᱟ ᱵᱩᱨᱩ ᱨᱮ? ᱪᱮᱫᱟᱜ ᱵᱟᱹᱧ ᱚᱱᱟ ᱫᱚ ᱩᱱᱤ ᱫᱚ ᱵᱮᱵᱚᱦᱟᱨᱟ? ᱥᱟᱱᱛᱟᱲ ᱠᱟᱱᱟ, ᱢᱟᱹᱭᱱᱟᱹ ᱫᱚ᱾ ᱟᱪᱪᱷᱟ, ᱛᱟᱦᱚᱞᱮ ᱟᱢ ᱫᱚ ᱜᱟᱹᱰᱤ ᱨᱮᱦᱚᱸ ᱵᱟᱢ ᱫᱮᱡᱚᱜᱼᱟ? ᱜᱟᱹᱰᱤ ᱨᱮᱫᱚ ᱫᱮᱡ ᱦᱩᱭᱩᱜᱼᱟ, ᱢᱮᱱᱠᱷᱟᱱ ᱚᱱᱮ ᱡᱮ ᱞᱟᱹᱭ ᱫᱟᱵᱚᱱ ᱥᱟᱱᱛᱟᱲ ᱥᱩᱢᱩᱝ, ᱥᱟᱱᱛᱟᱲ ᱥᱩᱢᱩᱝ ᱞᱟᱹᱭ ᱫᱚ᱾ ᱡᱟᱦᱟᱸ ᱮᱴᱟᱜ ᱡᱟᱦᱟᱸ ᱯᱨᱚᱰᱟᱠᱴ ᱡᱤᱱᱤᱥ, ᱚᱱᱟ ᱫᱚ ᱡᱟᱦᱟᱸᱢ ᱵᱮᱵᱚᱦᱟᱨᱟ, ᱚᱱᱟ ᱫᱚ ᱚᱠᱚᱭ ᱵᱟᱭ ᱵᱮᱵᱚᱦᱟᱨᱟ? ᱟᱫᱚ ᱜᱩᱱ ᱛᱮᱫ ᱢᱟ ᱥᱟᱱᱟᱢ ᱦᱚᱲᱟᱜ ᱜᱮ ᱠᱟᱱᱟ᱾ ᱥᱟᱱᱛᱟᱲ, ᱢᱟᱦᱞᱮ, ᱢᱩᱸᱰᱟᱹ, ᱛᱩᱲᱩᱠ, ᱫᱤᱠᱩ, ᱦᱤᱱᱫᱩ, ᱜᱩᱱ ᱛᱮᱫ ᱫᱚ ᱥᱟᱹᱨᱤ ᱫᱚ ᱡᱚᱛᱚ ᱦᱚᱲᱟᱜ ᱜᱮ ᱠᱟᱱᱟ᱾ ᱥᱩᱫᱷᱩ ᱜᱩᱱ ᱤᱠᱟᱹᱭ ᱫᱚ ᱵᱟᱝ, ᱟᱵᱚᱣᱟᱜ ᱥᱮᱨᱮᱧ ᱫᱩᱨᱟᱝ ᱠᱚᱨᱮ ᱡᱚᱛᱚᱣᱟᱜ ᱱᱚᱣᱟ ᱥᱟᱹᱨᱤᱞᱳ ᱠᱟᱛᱷᱟ ᱢᱮᱱᱟᱜᱼᱟ᱾ ᱟᱨ ᱥᱟᱹᱨᱤᱞᱤ ᱫᱚ ᱚᱠᱚᱭᱟᱜ ᱨᱚᱲ ᱠᱟᱱ? ᱚᱠᱚᱭᱟᱜ ᱨᱚᱲ ᱠᱟᱱᱟ ᱟᱵᱚ ᱱᱚᱣᱟ ᱫᱚ? ᱚᱠᱚᱭᱟᱜ ᱨᱚᱲ ᱨᱮ? ᱮᱴᱟᱜ ᱦᱚᱲᱟᱜ ᱠᱩᱲᱤ ᱦᱚᱯᱚᱱᱟᱜ ᱥᱮ ᱠᱚᱲᱟ ᱦᱚᱯᱚᱱᱟᱜ? ᱢᱟᱥᱮ ᱞᱟᱹᱭ ᱢᱮ᱾ ᱥᱟᱹᱨᱤᱞᱤ ᱫᱚ ᱚᱠᱚᱭ ᱠᱟᱱᱟᱭ? ᱚᱱᱟ ᱜᱮᱛᱚ ᱟᱢ ᱞᱟᱹᱭ ᱢᱮ᱾ ᱥᱟᱹᱨᱤᱞᱤ ᱫᱚ ᱦᱩᱭᱩᱜ ᱠᱟᱱᱟ ᱟᱵᱚ ᱞᱮᱠᱟᱛᱮ ᱤᱧ ᱡᱟᱦᱟᱸᱧ ᱵᱟᱲᱟᱭᱟ, ᱤᱧ ᱵᱮᱠᱛᱤᱜᱚᱛᱚᱧ ᱞᱟᱹᱭᱟᱢ ᱠᱟᱱᱟ᱾ ᱥᱟᱹᱨᱤᱞᱤ ᱫᱚ ᱦᱩᱭᱩᱜ ᱠᱟᱱᱟ ᱟᱵᱚ ᱯᱳᱭᱞᱳ ᱢᱟᱜᱽ ᱵᱚᱱ ᱵᱚᱸᱜᱟᱜᱼᱟ, ᱥᱟᱨᱱᱟ ᱫᱷᱚᱨᱚᱢ ᱞᱮᱠᱟᱛᱮᱫᱚ ᱢᱟᱜᱽ, ᱟᱨ ᱥᱟᱨᱱᱟ ᱫᱷᱚᱨᱚᱢ ᱞᱮᱠᱟᱛᱮᱫᱚ ᱚᱱᱟ ᱫᱚ ᱟᱞᱚᱢ ᱞᱟᱹᱭᱟ, ᱥᱟᱹᱨᱤ ᱫᱷᱚᱨᱚᱢ ᱛᱮ᱾ ᱥᱟᱹᱨᱤ ᱫᱚ ᱜᱩᱱ ᱛᱮᱫ ᱠᱟᱱᱟ, ᱥᱟᱱᱟᱢ ᱦᱚᱲ ᱴᱷᱮᱱ ᱜᱮ ᱥᱟᱹᱨᱤ ᱢᱮᱱᱟᱜᱼᱟ᱾ ᱫᱤᱠᱩ, ᱦᱤᱱᱫᱩ, ᱢᱩᱥᱚᱞᱢᱟᱱ ᱴᱷᱮᱱ, ᱛᱩᱲᱩᱠ ᱴᱷᱮᱱ, ᱠᱩᱲᱵᱤ ᱴᱷᱮᱱ᱾ ᱚᱱᱟ ᱫᱚ ᱵᱟᱝ, ᱚᱱᱟ ᱫᱚ ᱵᱟᱝ, ᱟᱵᱚ ᱴᱷᱮᱱ ᱫᱚ ᱥᱟᱹᱨᱤ ᱫᱚ ᱜᱩᱱ ᱛᱮᱫ ᱠᱟᱱᱟ᱾ ᱟᱵᱚ ᱴᱷᱮᱱ ᱫᱚ ᱧᱩᱛᱩᱢ ᱦᱚᱸ ᱟᱨ ᱜᱩᱱ ᱦᱚᱸ ᱠᱟᱱᱟ ᱟᱵᱚ ᱴᱷᱮᱱ᱾ ᱵᱟᱝ, ᱚᱱᱟ ᱧᱩᱛᱩᱢ ᱞᱤᱭᱮᱢ ᱥᱟᱱᱛᱟᱲ ᱴᱷᱮᱱ ᱫᱚ᱾ ᱵᱟᱝ, ᱧᱩᱛᱩᱢ ᱞᱤᱭᱮ ᱟᱵᱚ ᱵᱚᱱ ᱩᱯᱨᱩᱢᱚᱜᱼᱟ ᱥᱮ ᱜᱩᱱ ᱞᱤᱭᱮ ᱵᱚᱱ ᱩᱯᱨᱩᱢᱚᱜᱼᱟ? ᱚᱠᱟ ᱞᱤᱭᱮ? ᱟᱵᱚ ᱧᱩᱛᱩᱢ, ᱜᱩᱱ ᱡᱚᱛᱚ ᱛᱮᱜᱮ ᱩᱯᱨᱩᱢᱚᱜ ᱦᱩᱭᱩᱜ ᱛᱟᱵᱚᱱᱟ᱾ ᱢᱤᱫᱴᱟᱝ ᱜᱮ ᱞᱟᱹᱭ ᱢᱮ, ᱢᱤᱫᱴᱟᱝ ᱜᱮ ᱦᱤᱡᱩᱜᱼᱟ ᱠᱟᱛᱷᱟ᱾ ᱵᱟᱝ, ᱢᱤᱫᱴᱟᱝ ᱪᱮᱫᱟᱜ ᱦᱩᱭᱩᱜᱼᱟ? ᱛᱟᱦᱚᱞᱮ ᱟᱢᱟᱜ ᱜᱩᱱ ᱵᱟᱝ ᱛᱟᱦᱮᱸ ᱞᱮᱱᱠᱷᱟᱱ ᱜᱮ ᱟᱢ ᱫᱚᱢ ᱧᱩᱛᱩᱢᱚᱜᱼᱟ ᱠᱤ? ᱟᱪᱪᱷᱟ, ᱟᱢ ᱢᱤᱫᱴᱟᱝ ᱧᱩᱛᱩᱢ ᱢᱟᱹᱨᱤᱪ ᱠᱟᱱ᱾ ᱦᱮᱸ ᱥᱮ? ᱢᱤᱫᱴᱟᱝ ᱧᱩᱛᱩᱢ ᱢᱟᱹᱨᱤᱪ, ᱚᱱᱟ ᱡᱷᱟᱞ ᱛᱮᱜᱮ ᱛᱚ ᱢᱟᱹᱨᱤᱪ ᱢᱮᱱᱟᱜᱼᱟ᱾ ᱦᱳᱭ, ᱦᱳᱭᱛᱚ ᱢᱤᱫᱴᱟᱝ ᱧᱩᱛᱩᱢ ᱢᱟᱹᱨᱤᱪ ᱠᱟᱱ, ᱤᱧ ᱩᱫᱟᱦᱚᱨᱚᱱᱤᱧ ᱮᱢᱟᱢ ᱠᱟᱱ, ᱦᱮᱸ? ᱦᱮᱸ, ᱞᱟᱹᱭ ᱛᱟᱞᱟᱝ ᱢᱮ᱾ ᱢᱤᱫᱴᱟᱝ ᱧᱩᱛᱩᱢ ᱢᱟᱹᱨᱤᱪ ᱠᱟᱱ᱾ ᱛᱚ ᱢᱟᱹᱨᱤᱪ ᱠᱟᱱ ᱟᱨ ᱚᱱᱟ ᱨᱮᱱᱟᱜ ᱜᱩᱱ ᱫᱚ ᱦᱩᱭᱩᱜ ᱠᱟᱱᱟ ᱡᱷᱟᱞ᱾ ᱦᱮᱸ ᱥᱮ? ᱡᱷᱟᱞ ᱠᱟᱱ ᱛᱟᱦᱞᱮ ᱟᱢ ᱫᱚ ᱩᱯᱨᱩᱢ ᱫᱚ ᱚᱠᱟ ᱞᱮᱠᱟᱛᱮᱢ ᱮᱢᱟᱭᱟ? ᱡᱷᱟᱞ ᱡᱷᱟᱞᱮᱢ ᱦᱚᱦᱚᱣᱟᱭᱟ ᱥᱮ ᱢᱟᱹᱨᱤᱪ ᱢᱟᱹᱨᱤᱪ ᱮᱢ ᱦᱚᱦᱚᱣᱟᱭᱟ? ᱢᱟᱹᱨᱤᱪ ᱛᱮᱢ ᱦᱚᱦᱚᱣᱟᱭᱟ ᱥᱮ ᱡᱷᱟᱞ ᱛᱮᱢ ᱦᱚᱦᱚᱣᱟᱭᱟ? ᱚᱱᱟ ᱥᱮᱫᱟᱭ ᱨᱮᱜᱮ ᱚᱱᱟ ᱦᱟᱲᱟᱢ ᱠᱚᱠᱚ ᱤᱭᱟᱹ ᱟᱠᱟᱫᱟ, ᱡᱷᱟᱞᱟᱜ ᱫᱚ ᱢᱟᱹᱨᱤᱪ ᱵᱚᱱ ᱢᱮᱛᱟᱜᱼᱟ᱾ ᱦᱳᱭ, ᱛᱟᱦᱞᱮ ᱵᱟᱝ, ᱛᱟᱦᱞᱮ ᱟᱢ ᱜᱟᱯᱟ ᱢᱮᱭᱟᱝ ᱡᱟᱦᱟᱸ ᱢᱟᱹᱨᱤᱪ ᱮᱢ ᱠᱤᱨᱤᱧ ᱪᱟᱞᱟᱜᱼᱟ, ᱡᱷᱟᱞ ᱚᱱᱠᱟᱢ ᱞᱟᱹᱭᱟ, ᱡᱷᱟᱞ ᱠᱤᱨᱤᱧ ᱤᱢᱟᱹᱧ ᱢᱮ, ᱪᱮᱫ ᱠᱟᱢ ᱞᱟᱹᱭᱟ? ᱵᱟᱝ, ᱚᱱᱟ ᱫᱚ ᱠᱩᱞᱤ ᱫᱚᱧ ᱠᱩᱞᱤ ᱠᱚᱣᱟ ᱡᱮ ᱡᱷᱟᱞ ᱟᱪᱷᱮ ᱱᱟ ᱱᱟᱭ? ᱟᱫᱚ ᱪᱮᱫ ᱡᱷᱟᱞ ᱢᱟ ᱪᱮᱫ ᱠᱚ ᱵᱩᱡᱟ ᱦᱟᱹᱱᱠᱩ ᱡᱟᱦᱟᱸ ᱮᱴᱟᱜ ᱠᱚ? ᱪᱮᱫ ᱠᱚ ᱞᱟᱹᱭᱟ ᱢᱟᱥᱮ ᱟᱢ ᱜᱮ ᱞᱟᱹᱭ ᱢᱮ᱾ ᱟᱢᱫᱟ ᱦᱚᱲ ᱜᱮᱠᱚ ᱵᱟᱲᱟᱭᱟ ᱡᱷᱟᱞ, ᱢᱟᱱᱮ ᱢᱟᱹᱨᱤᱪ᱾ ᱦᱳᱭ ᱛᱚ, ᱡᱷᱟᱞ ᱫᱚ ᱪᱮᱫ ᱠᱟᱱᱟ? ᱢᱟᱹᱨᱤᱪ ᱜᱮ᱾ ᱚᱱᱠᱟ ᱜᱮ ᱫᱷᱚᱨᱚᱢ ᱨᱮᱱᱟᱜ ᱧᱩᱛᱩᱢ ᱫᱚ ᱥᱟᱨᱱᱟ ᱟᱨ ᱜᱩᱱ ᱛᱮᱫ ᱫᱚ ᱦᱩᱭᱩᱜ ᱠᱟᱱᱟ ᱥᱟᱹᱨᱤ᱾ ᱟᱨ ᱥᱟᱹᱨᱤ ᱫᱚ ᱡᱚᱛᱚ ᱦᱚᱲ ᱴᱷᱮᱱ ᱜᱮ ᱢᱮᱱᱟᱜᱼᱟ, ᱡᱚᱛᱚ ᱦᱚᱲ ᱴᱷᱮᱱ᱾ ᱟᱢ ᱵᱟᱢ ᱵᱟᱛᱟᱣ ᱛᱮᱫᱚ ᱴᱷᱤᱠᱟᱹᱱ ᱜᱮᱭᱟ᱾ ᱡᱚᱛᱚ ᱦᱚᱲ ᱴᱷᱮᱱ ᱜᱮ ᱢᱮᱱᱟᱜᱼᱟ, ᱚᱱᱟ ᱫᱚ ᱦᱮᱸ ᱜᱮ, ᱟᱠᱚ ᱞᱮᱠᱟᱛᱮ᱾ ᱦᱮᱸ, ᱡᱚᱛᱚ ᱦᱚᱲ ᱴᱷᱮᱱ ᱜᱮ ᱥᱟᱹᱨᱤᱭᱟᱜ ᱠᱟᱛᱷᱟ ᱢᱮᱱᱟᱜᱼᱟ, ᱥᱟᱹᱨᱤ ᱥᱟᱹᱨᱤ ᱠᱚ ᱵᱚᱸᱜᱟ ᱵᱩᱨᱩᱭᱟ᱾ ᱛᱩᱲᱩᱠ ᱦᱚᱸᱠᱚ ᱥᱟᱹᱨᱤ ᱥᱟᱹᱨᱤ ᱠᱚ ᱵᱚᱸᱜᱟ ᱵᱩᱨᱩᱭᱟ, ᱦᱤᱱᱫᱩ ᱦᱚᱸ, ᱫᱤᱠᱩ ᱦᱚᱸ, ᱠᱷᱨᱤᱥᱴᱟᱱ, ᱡᱟᱦᱟᱸ ᱵᱩᱥᱴᱩᱢ, ᱞᱚᱫᱷᱟ, ᱱᱩᱠᱩ ᱟᱨ ᱡᱟᱦᱟᱸ ᱞᱟᱹᱭ ᱢᱮᱥᱮ, ᱟᱨ ᱱᱩᱠᱩ ᱦᱚᱸᱜᱼᱚᱭ ᱠᱩᱲᱵᱤ, ᱦᱮᱸ, ᱢᱟᱦᱮᱞᱮ, ᱢᱩᱱᱰᱟᱹ, ᱩᱱᱠᱩ ᱥᱤᱝ ᱡᱚᱛᱚ ᱜᱮ ᱥᱟᱹᱨᱤᱭᱟᱜ ᱢᱮᱱᱟᱜ ᱛᱟᱠᱚᱣᱟ᱾ ᱦᱮᱸ, ᱥᱟᱱᱟᱢ ᱫᱷᱟᱹᱨᱛᱤ ᱡᱟᱠᱟᱛ ᱥᱟᱹᱨᱤᱭᱟᱜ ᱛᱮᱵᱚᱱ ᱪᱟᱞᱟᱜ ᱠᱟᱱ᱾ ᱦᱮᱸ, ᱥᱟᱹᱨᱤ ᱫᱚ ᱵᱟᱝ ᱦᱟᱱᱛᱮ ᱱᱟᱛᱮ, ᱥᱟᱹᱨᱤᱭᱟᱜ ᱫᱚ ᱛᱟᱦᱮᱸᱭᱮᱱᱟ᱾ ᱟᱨ ᱫᱷᱚᱨᱚᱢ ᱨᱮᱱᱟᱜ ᱧᱩᱛᱩᱢ ᱫᱚ ᱥᱟᱨᱱᱟ, ᱱᱚᱣᱟ ᱚᱱᱟ ᱜᱮᱛᱚ ᱜᱚᱢᱠᱮ, ᱚᱱᱟ ᱜᱮᱛᱚ ᱟᱯᱮ ᱫᱚ ᱮᱴᱟᱜ ᱦᱚᱲᱟᱜ ᱦᱟᱱᱟ ᱢᱩᱰᱟᱹ ᱠᱚᱣᱟᱜ, ᱳᱨᱟᱝ ᱠᱚᱣᱟᱜ ᱫᱷᱚᱨᱚᱢ ᱯᱮ ᱟᱹᱜᱩᱭᱮᱫ ᱫᱚ᱾ ᱵᱟᱝ ᱪᱤᱠᱟᱹᱜᱼᱟ, ᱤᱧ ᱡᱩᱫᱤᱧ ᱞᱟᱹᱭᱟ ᱢᱟ ᱥᱟᱹᱨᱤ ᱢᱟ, ᱡᱚᱛᱚ ᱦᱚᱲ ᱠᱚ ᱥᱟᱹᱨᱤ ᱠᱟᱛᱷᱟ ᱠᱚ ᱞᱟᱹᱭᱮᱫ ᱛᱟᱞᱮᱭᱟ, ᱛᱟᱦᱞᱮ ᱚᱱᱟ ᱮᱴᱟᱜ ᱨᱚᱠᱚᱢᱚᱜ ᱠᱟᱱ ᱫᱚ᱾ ᱡᱚᱛᱚ ᱦᱚᱲ ᱠᱚ ᱞᱟᱹᱭᱫᱟ ᱥᱟᱹᱨᱤ ᱫᱷᱚᱨᱚᱢ ᱟᱵᱚᱣᱟᱜ ᱥᱟᱱᱛᱟᱲ ᱞᱮᱠᱟ ᱠᱟᱛᱮ᱾ ᱥᱟᱱᱛᱟᱲ ᱞᱮᱠᱟ ᱛᱮᱫᱚ, ᱟᱨ ᱤᱧ ᱦᱚᱸᱛᱚ ᱥᱟᱱᱛᱟᱲ ᱠᱟᱹᱱᱟᱹᱧ, ᱤᱧ ᱪᱮᱫᱟᱜ ᱥᱟᱨᱱᱟ ᱨᱤᱞᱤᱡᱤᱭᱟᱱ, ᱥᱟᱨᱱᱟ ᱫᱷᱚᱨᱚᱢ ᱪᱮᱫᱟᱜ ᱤᱧ ᱞᱟᱹᱭᱫᱟ? ᱵᱟᱝ, ᱟᱫᱚ ᱟᱢ ᱫᱚᱢ ᱢᱟᱱᱟᱣ ᱫᱟᱲᱮᱭᱟᱜᱼᱟ᱾ ᱢᱟ, ᱟᱵᱚᱨᱮᱱ ᱦᱚᱲ ᱦᱟᱱᱮ ᱤᱥᱟᱹᱭ ᱨᱮᱠᱚ ᱪᱟᱞᱟᱜ ᱠᱟᱱᱟ, ᱢᱩᱥᱞᱟᱹ ᱨᱮᱠᱚ ᱪᱟᱞᱟᱜ ᱠᱟᱱᱟ, ᱪᱟᱞᱟᱜ ᱠᱟᱱᱟ ᱠᱚ ᱥᱮ ᱵᱟᱝ? ᱦᱤᱱᱫᱩ ᱨᱮᱠᱚ ᱪᱟᱞᱟᱜ ᱠᱟᱱᱟ᱾ ᱛᱚ ᱟᱢᱮᱢ ᱪᱟᱞᱟᱣ ᱫᱟᱲᱮᱭᱟᱜᱼᱟ, ᱚᱱᱟ ᱫᱚ ᱵᱟᱫᱷᱟ ᱫᱚ ᱵᱟᱹᱱᱩᱜᱼᱟ᱾ ᱵᱟᱝ, ᱟᱫᱚ ᱟᱯᱮ ᱚᱠᱟ ᱞᱮᱠᱟ ᱯᱮ ᱢᱚᱱᱮᱭᱟ? ᱟᱢ ᱫᱚ ᱱᱤᱭᱟᱹ ᱛᱮᱜᱮ, ᱟᱢ ᱢᱤᱫᱴᱟᱝ ᱢᱟᱹᱡᱷᱤ ᱯᱟᱨᱜᱟᱱᱟ ᱢᱚᱦᱚᱞ ᱨᱮᱱ ᱦᱚᱲ ᱦᱩᱭ ᱠᱟᱛᱮ ᱟᱢ ᱥᱟᱨᱱᱟ ᱫᱷᱚᱨᱚᱢᱮᱢ ᱯᱨᱚᱪᱟᱨ ᱮᱫᱟ, ᱱᱚᱜᱼᱚ ᱱᱚᱣᱟ ᱜᱮ ᱫᱩᱠ ᱫᱚ᱾ ᱟᱨ ᱴᱷᱤᱠ ᱠᱟᱱᱟ ᱥᱮ ᱵᱟᱝ? ᱴᱷᱤᱠ ᱠᱟᱱᱟ ᱥᱮ ᱵᱟᱝ? ᱟᱢ ᱪᱮᱫ ᱮᱢ ᱞᱟᱹᱭᱫᱟ? ᱤᱧ ᱛᱚ ᱴᱷᱤᱠ ᱫᱚ ᱵᱟᱹᱧ ᱢᱮᱛᱟᱜᱼᱟ ᱱᱚᱣᱟ ᱫᱚ᱾ ᱟᱨ ᱴᱷᱤᱠ ᱜᱮᱭᱟ, ᱟᱢ ᱟᱞᱚᱢ ᱢᱮᱛᱟᱹᱧᱟ, ᱴᱷᱤᱠᱟᱹᱱ ᱜᱮᱭᱟ᱾ ᱡᱟᱦᱟᱸ ᱱᱚᱣᱟ ᱡᱮᱜᱮᱛ ᱨᱮ ᱮᱴᱟᱜ ᱠᱟᱥᱴ ᱨᱮ ᱠᱤ ᱱᱚᱣᱟ ᱟᱵᱚᱣᱟᱜ ᱢᱟᱹᱡᱷᱤ ᱯᱟᱨᱜᱟᱱᱟ ᱨᱮᱭᱟᱜ ᱥᱤᱥᱴᱮᱢ ᱢᱮᱱᱟᱜᱼᱟ ᱩᱱᱠᱩᱣᱟᱜ? ᱟᱠᱚ ᱟᱠᱚ ᱫᱚ, ᱟᱠᱚ ᱠᱚ ᱵᱟᱯᱞᱟ ᱵᱤᱦᱟᱹᱜᱼᱟ ᱥᱮ ᱵᱟᱝ? ᱟᱠᱚ ᱟᱠᱚ ᱡᱟᱦᱟᱸᱭ ᱠᱚ ᱢᱮᱱᱟᱜ ᱠᱚᱣᱟ ᱮᱴᱟᱜ ᱵᱟᱭᱨᱮ ᱠᱚ? ᱦᱮᱸ, ᱵᱟᱯᱞᱟ᱾ ᱦᱳᱭ, ᱦᱳᱭ᱾ ᱟᱫᱚ ᱤᱧ ᱫᱚ ᱜᱩᱨᱩ ᱜᱚᱢᱠᱮ ᱴᱷᱮᱱ ᱜᱮ ᱢᱩᱪᱟᱹᱫ ᱠᱟᱛᱷᱟ᱾ ᱜᱩᱨᱩ ᱜᱚᱢᱠᱮ ᱞᱟᱹᱭ ᱟᱠᱟᱫᱟ, ᱱᱚᱣᱟ ᱫᱷᱟᱹᱨᱛᱤ ᱠᱷᱚᱱᱟᱜ ᱥᱟᱱᱟᱢᱟᱜ, ᱱᱚᱣᱟ ᱚᱛ ᱠᱷᱚᱱᱟᱜ ᱥᱟᱱᱟᱢᱟᱜ ᱦᱩᱭᱩᱜᱼᱟ᱾ ᱚᱱᱟ ᱞᱮᱠᱟ ᱛᱮᱜᱮ ᱤᱧ ᱫᱩᱧ ᱛᱟᱲᱟᱢᱮᱫ, ᱛᱟᱲᱟᱢ ᱟᱠᱟᱫᱟᱹᱧ ᱛᱚ ᱥᱟᱨᱱᱟ ᱫᱷᱚᱨᱚᱢ ᱧᱟᱢᱚᱜ ᱜᱮᱭᱟ᱾ ᱟᱢ ᱫᱚᱢ ᱛᱟᱲᱟᱢ ᱫᱟᱲᱮᱭᱟᱜᱼᱟ, ᱴᱷᱤᱠ ᱟᱪᱷᱮ, ᱠᱤᱱᱛᱩ ᱢᱟᱹᱡᱷᱤ ᱯᱟᱨᱜᱟᱱᱟ ᱨᱮ ᱛᱟᱦᱞᱮ ᱛᱟᱦᱮᱱ ᱫᱚᱨᱠᱟᱨ ᱫᱚ ᱵᱟᱝ ᱠᱟᱱ ᱛᱟᱢᱟ᱾ ᱢᱟᱹᱡᱷᱤ ᱯᱟᱨᱜᱟᱱᱟ ᱨᱮ ᱛᱟᱦᱮᱱ ᱞᱮᱠ ᱫᱚ ᱵᱟᱝ ᱠᱟᱱ ᱛᱟᱢᱟ᱾ ᱵᱟᱝ, ᱛᱟᱦᱞᱮ ᱟᱢ ᱚᱱᱠᱟ ᱡᱩᱫᱤᱢ ᱞᱟᱹᱭ ᱠᱷᱟᱱ, ᱟᱢ ᱟᱥᱮᱠᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱚᱱᱟ ᱞᱟᱹᱭ ᱠᱟᱛᱮ ᱫᱚ ᱥᱟᱨᱱᱟ ᱫᱷᱚᱨᱚᱢ ᱜᱮ ᱞᱟᱹᱭ ᱦᱩᱭᱩᱜ ᱛᱟᱢᱟ, ᱮᱴᱟᱜ ᱫᱷᱚᱨᱚᱢ ᱫᱚ ᱵᱟᱝ ᱜᱟᱱᱚᱜᱼᱟ, ᱚᱱᱟ ᱵᱟᱭᱞᱚ ᱢᱮᱱᱟᱜᱼᱟ ᱥᱮ? ᱵᱟᱝ, ᱵᱟᱝ, ᱵᱟᱭᱞᱚ ᱫᱚ ᱟᱢ ᱫᱚ ᱧᱮᱞ ᱟᱠᱟᱫᱟᱢ ᱟᱵᱚ ᱱᱚᱣᱟ ᱤᱭᱟᱹ ᱨᱮᱜᱮ, ᱡᱷᱟᱲᱜᱨᱟᱢ ᱠᱮᱱᱫᱵᱚᱱᱟ ᱰᱟᱹᱦᱤ ᱨᱮ ᱡᱟᱦᱟᱸ ᱮᱯᱞᱤᱠᱮᱥᱚᱱ ᱠᱚ ᱚᱞ ᱞᱮᱫᱟ ᱡᱟᱦᱟᱸ ᱜᱟᱞᱢᱟᱨᱟᱣ ᱨᱮ, ᱚᱱᱟ ᱛᱟᱦᱞᱮᱢ ᱧᱮᱞ ᱟᱠᱟᱫᱟ? ᱥᱟᱨᱱᱟ ᱫᱷᱚᱨᱚᱢ ᱡᱟᱦᱟᱸ ᱦᱩᱭᱮᱱ ᱫᱚ, ᱱᱚᱣᱟ ᱟᱵᱚᱣᱟᱜ ᱡᱟᱦᱟᱸ ᱳᱭᱮᱥᱴ ᱵᱮᱝᱜᱚᱞ ᱨᱮ ᱡᱟᱦᱟᱸ ᱞᱟᱹᱭ ᱢᱮᱥᱮ, ᱱᱚᱣᱟ ᱵᱮᱛᱠᱩᱸᱫᱽᱨᱤ ᱰᱟᱹᱦᱤ ᱨᱮ, ᱚᱱᱟ ᱫᱚ ᱥᱟᱨᱱᱟ ᱫᱷᱚᱨᱚᱢ ᱨᱮᱱᱟᱜ ᱠᱟᱛᱷᱟ ᱜᱮᱛᱚ ᱢᱮᱱᱟᱜᱼᱟ, ᱚᱱᱟ ᱪᱮᱫᱟᱜ ᱞᱟᱹᱭ ᱦᱩᱭᱩᱜᱼᱟ ᱵᱟᱨᱮ ᱵᱟᱨᱮ? ᱟᱪᱪᱷᱟ, ᱥᱟᱶᱛᱟᱞ ᱚᱸᱰᱮ ᱠᱳᱱᱳ ᱫᱷᱚᱨᱚᱢ ᱨᱮᱭᱟᱜ ᱚᱞ ᱜᱮ ᱵᱟᱹᱱᱩᱜᱼᱟ, ᱛᱚᱵᱮ ᱚᱸᱰᱮ ᱟᱫᱚ ᱚᱱᱟ ᱫᱚ ᱥᱟᱹᱨᱤ ᱫᱷᱚᱨᱚᱢ, ᱵᱟ, ᱚᱱᱟ ᱫᱚ ᱥᱟᱨᱱᱟ ᱫᱷᱚᱨᱚᱢ ᱠᱟᱱ ᱜᱮ ᱛᱚ, ᱚᱱᱟ ᱪᱮᱫᱟᱜ ᱞᱟᱹᱭ ᱦᱩᱭᱩᱜᱼᱟ ᱟᱨᱚ ᱵᱟᱨ ᱵᱟᱨ? ᱚᱱᱟ ᱜᱮᱛᱚ ᱠᱟᱱ ᱫᱚ᱾ ᱵᱟᱝ, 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 ᱚᱱᱟ ᱜᱮ ᱟᱢ ᱪᱮᱫᱟᱜ ᱵᱟᱢ ᱵᱩᱡᱽ ᱫᱟᱲᱮᱭᱟᱜ ᱠᱟᱱᱟ? ᱤᱧ ᱫᱩᱧ ᱵᱩᱡᱽ ᱫᱟ, ᱟᱢᱮᱢ ᱵᱩᱡᱽ ᱫᱟ ᱥᱮ ᱵᱟᱝ? ᱤᱧ ᱫᱚ ᱜᱩᱨᱩ ᱜᱚᱢᱠᱮ ᱡᱟᱦᱟᱸᱭ ᱞᱟᱹᱭ ᱟᱠᱟᱫ, ᱚᱱᱟ ᱞᱮᱠᱟ ᱛᱮᱜᱮ ᱤᱧ ᱫᱩᱧ ᱛᱟᱲᱟᱢᱮᱫ᱾ ᱜᱩᱨᱩ ᱜᱚᱢᱠᱮ ᱫᱚ ᱵᱟᱭ ᱞᱟᱹᱭ ᱟᱠᱟᱫᱟ, ᱜᱩᱨᱩ ᱜᱚᱢᱠᱮ ᱫᱚ ᱵᱟᱭ ᱞᱟᱹᱭ ᱟᱠᱟᱫᱟ᱾ ᱡᱩᱫᱤ ᱵᱟᱭ ᱞᱟᱹᱭ ᱟᱠᱟᱫ, ᱫᱮᱞᱟ ᱛᱟᱦᱞᱮ ᱚᱱᱟ ᱠᱟᱹᱯᱤ ᱵᱩᱨᱩ ᱫᱮᱞᱟ, ᱟᱢ ᱞᱟᱹᱭ ᱢᱮ, ᱦᱮᱸ, ᱵᱟᱭ ᱞᱟᱹᱭ ᱟᱠᱟᱫ ᱢᱮᱱᱛᱮ ᱪᱮᱫ ᱞᱮᱠᱟ ᱟᱢᱮᱢ ᱫᱟᱲᱮᱭᱟᱜ ᱠᱟᱱ? ᱟᱨ ᱞᱟᱹᱭ ᱦᱩᱭᱩᱜ ᱛᱟᱢᱟ, ᱟᱫᱚ ᱫᱟᱨᱮ ᱜᱮ ᱦᱟᱱᱮ, ᱠᱟᱹᱯᱤ ᱵᱩᱨᱩ ᱫᱟᱨᱮ ᱜᱮ ᱦᱟᱱᱮ ᱠᱟᱹᱯᱤ ᱵᱩᱨᱩ ᱨᱮ ᱚᱠᱟ ᱫᱮᱞᱟ, ᱟᱡᱚᱫᱤᱭᱟᱹ ᱵᱩᱨᱩ ᱨᱮ ᱦᱤᱡᱩᱜ ᱢᱮ᱾ ᱟᱡᱚᱫᱤᱭᱟᱹ ᱵᱩᱨᱩ ᱨᱮᱱᱟᱜ ᱪᱮᱫ ᱢᱮᱱᱟᱜᱼᱟ, ᱚᱸᱰᱮᱧ ᱪᱟᱞᱟᱜ ᱛᱮ, ᱢᱟ ᱞᱟᱹᱭ ᱛᱟᱞᱟᱝ ᱢᱮ᱾ ᱦᱮᱸ? ᱟᱡᱚᱫᱤᱭᱟᱹ ᱵᱩᱨᱩ ᱠᱟᱱᱟ ᱟᱵᱚ ᱥᱟᱱᱛᱟᱲᱟᱜ ᱡᱚᱱᱢᱚ ᱥᱛᱷᱟᱱ᱾ ᱦᱮᱸ, ᱚᱱᱟ ᱫᱚ ᱥᱮᱸᱫᱽᱨᱟ ᱠᱟᱨᱠᱟ, ᱦᱮᱸ, ᱥᱮᱸᱫᱽᱨᱟ ᱠᱟᱨᱠᱟ ᱢᱮᱱᱟᱜᱼᱟ, ᱪᱟᱞᱟᱜ ᱛᱟᱵᱚᱱᱟ ᱠᱚ᱾ ᱛᱟᱦᱞᱮ ᱦᱳᱭ᱾ ᱥᱮᱸᱫᱽᱨᱟ ᱠᱟᱨᱠᱟ ᱤᱠᱟᱹᱭ ᱫᱚ ᱵᱟᱝ, ᱱᱚᱰᱮᱱᱟᱜ ᱡᱚᱱᱢᱚ ᱥᱛᱷᱟᱱ, ᱢᱤᱫᱴᱟᱝ ᱵᱚᱸᱜᱟ ᱵᱩᱨᱩ ᱟᱵᱚᱨᱮᱱ ᱱᱚᱰᱮᱱ ᱟᱡᱚᱫᱤᱭᱟᱹ ᱨᱮᱱ ᱢᱮᱱᱟᱜ ᱠᱚᱣᱟ᱾ ᱦᱮᱸ, ᱚᱱᱟ ᱠᱚᱨᱮ ᱢᱮᱱᱟᱜ ᱠᱚᱣᱟ, ᱜᱚᱴᱟ ᱟᱵᱚᱨᱮᱱ ᱫᱚ ᱵᱚᱸᱜᱟ ᱵᱩᱨᱩ ᱫᱚ ᱜᱚᱴᱟ ᱜᱮ ᱢᱮᱱᱟᱜ ᱠᱚᱣᱟ᱾ ᱚᱱᱟ ᱫᱚ ᱟᱞᱚᱢ ᱢᱮᱱᱟ, ᱚᱱᱟ ᱫᱚ ᱛᱟᱦᱞᱮᱢ ᱢᱮᱱᱫᱟ, ᱟᱨᱚᱢ ᱢᱮᱱ ᱫᱟᱲᱮᱭᱟᱜᱼᱟ, ᱛᱟᱨᱟᱯᱤᱴ ᱢᱚᱱᱫᱤᱨ ᱫᱮᱞᱟ᱾ ᱵᱟᱝ, ᱜᱩᱨᱩ ᱜᱚᱢᱠᱮ ᱞᱮᱠᱟᱛᱮ ᱤᱧ ᱫᱩᱧ ᱞᱟᱹᱭᱫᱟ, ᱜᱩᱨᱩ ᱜᱚᱢᱠᱮ ᱡᱟᱦᱟᱸᱭ ᱚᱞ ᱨᱚᱲ ᱥᱚᱡᱷᱮ ᱟᱠᱟᱫ ᱟᱹᱫᱤᱵᱟᱹᱥᱤ ᱠᱚᱣᱟᱜ, ᱡᱟᱦᱟᱸ ᱟᱵᱚ ᱥᱟᱱᱛᱟᱲ ᱠᱚᱣᱟᱜ ᱫᱷᱚᱨᱚᱢ ᱧᱩᱛᱩᱢ ᱫᱚ, ᱟᱹᱫᱤᱵᱟᱹᱥᱤ ᱠᱚᱣᱟᱜ ᱫᱷᱚᱨᱚᱢ ᱧᱩᱛᱩᱢ ᱫᱚ ᱥᱟᱨᱱᱟ ᱜᱮ ᱠᱟᱱᱟ, ᱚᱱᱟ ᱠᱷᱟᱹᱛᱤᱨ ᱥᱟᱨᱱᱟᱧ ᱞᱟᱹᱭ᱾ ᱚᱠᱚᱭ ᱵᱟᱝ, ᱵᱟᱝ, ᱩᱱᱤ ᱫᱚ ᱵᱟᱭ ᱚᱞ ᱟᱠᱟᱫᱟ᱾ ᱱᱚᱣᱟ ᱢᱤᱫ ᱫᱤᱱ ᱦᱤᱞᱳᱜ ᱱᱚᱣᱟ ᱥᱟᱨᱱᱟ ᱫᱷᱚᱨᱚᱢ ᱨᱤᱞᱤᱡᱤᱭᱚᱱ ᱜᱮ ᱧᱟᱢᱚᱜᱼᱟ, ᱟᱢ ᱧᱮᱞ ᱨᱮᱜᱮ ᱛᱟᱦᱮᱱ ᱢᱮ ᱟᱢ᱾ ᱤᱧ ᱫᱚ ᱵᱟᱹᱧ ᱵᱟᱫᱷᱟᱭ ᱢᱮᱭᱟ᱾ ᱵᱟᱝ, ᱤᱧ ᱫᱚ ᱚᱱᱟ ᱫᱚ ᱵᱟᱹᱧ ᱵᱟᱫᱷᱟᱭᱮᱫᱟ᱾ ᱟᱨ ᱧᱟᱢᱚᱜ ᱜᱮᱭᱟ ᱥᱟᱨᱱᱟ ᱨᱤᱞᱤᱡᱤᱭᱚᱱ᱾ ᱟᱪᱪᱷᱟ, ᱱᱤᱭᱟᱹ ᱠᱟᱛᱷᱟᱢ ᱵᱟᱲᱟᱭᱟ ᱥᱮ ᱵᱟᱝ ᱛᱟᱦᱞᱮ, ᱟᱵᱚ ᱳᱭᱮᱥᱴ ᱵᱮᱝᱜᱚᱞ ᱨᱮ ᱵᱤᱫᱷᱟᱱ ᱥᱚᱵᱷᱟ ᱨᱮ ᱯᱟᱥ ᱟᱠᱟᱱᱟ ᱥᱟᱹᱨᱤ ᱟᱨ ᱥᱟᱨᱱᱟ? ᱦᱮᱸ, ᱟᱫᱚ ᱚᱱᱟ ᱫᱚᱧ ᱵᱟᱲᱟᱭᱟ, ᱯᱮᱯᱟᱨ ᱠᱚ ᱚᱞ ᱟᱠᱟᱫ᱾ ᱛᱟᱦᱞᱮ ᱤᱧ ᱫᱚ ᱚᱸᱰᱮ ᱫᱚ ᱟᱯᱚᱛᱛᱤ ᱫᱚ ᱵᱟᱹᱧ ᱢᱮᱱᱫᱟ, ᱟᱹᱫᱤᱵᱟᱹᱥᱤ ᱠᱚ ᱞᱟᱹᱜᱤᱫ ᱥᱟᱨᱱᱟ ᱫᱷᱚᱨᱚᱢ ᱦᱩᱭ ᱦᱚᱪᱚ, ᱚᱱᱟ ᱫᱚ ᱟᱨᱚ ᱵᱷᱟᱹᱜᱤ᱾ ᱟᱫᱚ ᱚᱠᱚᱭᱟᱜ ᱠᱟᱱᱟ ᱟᱢᱮᱢ ᱵᱩᱡᱽ ᱧᱟᱢ ᱛᱟᱵᱚᱱᱟ ᱡᱚᱠᱷᱚᱱ ᱫᱷᱚᱨᱚᱢ ᱠᱳᱰ ᱧᱟᱢᱚᱜᱼᱟ, ᱦᱮᱸ? ᱟᱢ ᱟᱢ ᱛᱮᱜᱮᱢ ᱵᱟᱪᱷᱟᱜ ᱛᱟᱵᱚᱱᱟ, ᱦᱮᱸ, ᱟᱹᱫᱤᱵᱟᱹᱥᱤ ᱠᱚᱣᱟᱜ ᱥᱮ ᱥᱟᱱᱛᱟᱲᱟᱜ ᱠᱟᱱᱟ ᱥᱟᱨᱱᱟ ᱫᱷᱚᱨᱚᱢ, ᱦᱮᱸ, ᱟᱢᱮᱢ ᱵᱩᱡᱽ ᱜᱚᱫᱟ, ᱦᱮᱸ? ᱚᱱᱟ ᱞᱟᱦᱟ ᱨᱮᱫᱚ ᱵᱟᱝ, ᱵᱟᱝ, ᱥᱟᱱᱛᱟᱲᱟᱜ ᱫᱚ ᱵᱟᱝ ᱠᱟᱱᱟ᱾ ᱤᱧ ᱛᱚᱧ ᱚᱞ ᱮᱫᱟ, ᱜᱩᱨᱩ ᱜᱚᱢᱠᱮ ᱡᱟᱦᱟᱸᱭ ᱚᱞ ᱥᱚᱫᱚᱨ ᱟᱢ ᱫᱚᱢ ᱚᱞ ᱫᱟᱲᱮᱭᱟᱜᱼᱟ, ᱟᱢ ᱫᱚ ᱦᱚᱭᱛᱳᱢ ᱠᱚᱱᱵᱷᱟᱨᱴ ᱟᱠᱟᱱᱟ᱾ ᱟᱫᱚ ᱟᱢ ᱫᱚ ᱟᱢᱟᱜ ᱜᱩᱨᱩ ᱜᱚᱢᱠᱮᱭᱟᱜ ᱚᱱᱟ ᱵᱷᱟᱜᱮ ᱧᱚᱜ ᱯᱚᱛᱚᱵ ᱯᱟᱲᱦᱟᱣ ᱛᱟᱞᱟᱝ ᱢᱮ, ᱤᱧ ᱫᱚ ᱚᱱᱟ ᱞᱟᱹᱜᱤᱫ ᱤᱧ ᱧᱟᱢ ᱠᱟᱫᱟ, ᱦᱮᱸ᱾ ᱜᱩᱨᱩ ᱜᱚᱢᱠᱮᱭᱟᱜ ᱯᱚᱛᱚᱵ ᱫᱚ ᱟᱢ ᱠᱷᱚᱱ ᱟᱹᱰᱤ ᱵᱚᱪᱷᱚᱨ ᱞᱟᱦᱟ ᱨᱤᱧ ᱯᱟᱲᱦᱟᱣ ᱟᱠᱟᱫᱟ᱾ ᱟᱫᱚ ᱯᱟᱲᱦᱟᱣ ᱟᱠᱟᱫ ᱚᱱᱟ ᱢᱟᱱᱮ ᱛᱮᱫᱚ ᱚᱱᱟ ᱯᱳᱭᱞᱳᱧ ᱠᱩᱞᱤ ᱠᱮᱫ ᱢᱮᱭᱟ, ᱟᱢ ᱛᱤᱥᱮᱢ ᱯᱟᱲᱦᱟᱣ ᱟᱠᱟᱫᱟ ᱚᱞ ᱪᱤᱠᱤ? ᱜᱩᱨᱩ ᱜᱚᱢᱠᱮᱭᱟᱜ ᱯᱚᱛᱚᱵ ᱨᱮ ᱚᱱᱟ ᱚᱛ ᱠᱷᱚᱱᱟᱜ ᱥᱟᱱᱟᱢᱟᱜ ᱦᱩᱭᱩᱜᱼᱟ, ᱟᱢᱮᱢ ᱵᱟᱲᱟᱭᱟ ᱥᱮ ᱵᱟᱝ? ᱚᱛ ᱠᱷᱚᱱᱟᱜ ᱚᱞ ᱟᱠᱟᱫ ᱤᱭᱟᱹᱢ ᱡᱚᱢ ᱫᱟ? ᱥᱟᱱᱟᱢᱟᱜ ᱦᱩᱭᱩᱜᱼᱟ ᱚᱛ ᱠᱷᱚᱱᱟᱜ, ᱚᱛ ᱠᱷᱚᱱᱟᱜ᱾ ᱟᱢ ᱫᱚ ᱚᱱᱠᱟ ᱚᱦᱚᱢ ᱚᱞ ᱠᱮᱭᱟ ᱟᱨ ᱵᱟᱢ ᱫᱟᱲᱮᱭᱟᱜᱼᱟ᱾ ᱢᱟᱥᱮ ᱟᱢ ᱚᱞ ᱫᱟᱲᱮᱭᱟᱜ ᱟᱢ? ᱜᱩᱨᱩ ᱜᱚᱢᱠᱮ ᱥᱟᱱᱟᱢᱟᱜ ᱞᱟᱹᱭ ᱟᱠᱟᱫᱟ, ᱚᱛ ᱠᱷᱚᱱᱟᱜ, ᱱᱚᱣᱟ ᱫᱷᱟᱹᱨᱛᱤ ᱠᱷᱚᱱᱟᱜ ᱥᱟᱱᱟᱢᱟᱜ ᱦᱩᱭᱩᱜᱼᱟ᱾ ᱚᱱᱟ ᱟᱲᱟᱜ ᱟᱠᱟᱫᱮᱭᱟᱹᱧ, ᱟᱲᱟᱜ ᱟᱠᱟᱫᱮᱭᱟᱹᱧ, ᱵᱚᱞᱚᱜ ᱯᱮ᱾ ᱦᱮᱸ ᱢᱟ, ᱥᱩᱱ ᱠᱷᱚᱱᱟᱜ ᱥᱟᱱᱟᱢᱟᱜ ᱦᱩᱭᱩᱜᱼᱟ, ᱦᱮᱸ ᱥᱮ? ᱜᱩᱨᱩ ᱜᱚᱢᱠᱮᱭᱟᱜ ᱵᱟᱭᱞᱚ, ᱜᱩᱨᱩ ᱜᱚᱢᱠᱮ ᱡᱟᱦᱟᱸᱭ ᱞᱟᱹᱭ ᱟᱠᱟᱫᱟ, ᱚᱱᱟ ᱡᱚᱛᱷᱟᱛ ᱠᱟᱛᱷᱟ ᱞᱟᱹᱭ ᱟᱠᱟᱫᱟ, ᱚᱱᱟ ᱞᱮᱠᱟᱛᱮ ᱤᱧ ᱫᱚ ᱥᱟᱨᱱᱟ ᱨᱤᱞᱤᱡᱤᱭᱚᱱ ᱞᱟᱹᱭ ᱮᱫᱟ, ᱥᱟᱨᱱᱟ ᱫᱷᱚᱨᱚᱢ᱾ ᱥᱟᱱᱛᱟᱲ ᱠᱚ, ᱟᱹᱫᱤᱢ ᱠᱚᱣᱟᱜ ᱥᱟᱨᱱᱟ ᱫᱷᱚᱨᱚᱢ ᱠᱟᱱᱟ, ᱟᱹᱫᱤᱵᱟᱹᱥᱤ ᱠᱚᱣᱟᱜ᱾ ᱜᱩᱨᱩ ᱜᱚᱢᱠᱮ ᱟᱵᱚ ᱜᱮ ᱠᱟᱱᱟ ᱵᱚᱱ, ᱟᱵᱚ ᱜᱮ ᱠᱟᱱᱟ ᱵᱚᱱ, ᱵᱟᱢ ᱵᱩᱡᱽ ᱫᱟᱲᱮᱭᱟᱜ ᱠᱟᱱᱟᱢ, ᱦᱮᱸ? ᱵᱟᱝ, ᱟᱵᱚ ᱵᱟᱵᱚᱱ ᱛᱚᱨᱠᱚ, ᱱᱚᱣᱟ ᱠᱚ ᱞᱟᱹᱭᱟ, ᱡᱚᱛᱷᱟᱛ ᱠᱟᱛᱷᱟᱢ ᱯᱟᱸᱡᱟᱭᱟ᱾ ᱵᱟᱝ, ᱛᱟᱦᱚᱞᱮ ᱚᱱᱠᱟ ᱫᱚ ᱵᱟᱹᱧ ᱨᱚᱲ ᱛᱟᱵᱚᱱᱟ, ᱢᱟ ᱫᱚᱦᱚᱭᱮᱫ ᱛᱟᱵᱚᱱᱟ᱾ ᱚᱱᱠᱟ ᱟᱢ ᱦᱟᱹᱱᱤᱢ ᱵᱷᱩᱠᱟ ᱥᱮ ᱚᱠᱟ ᱞᱮᱠᱟ, ᱱᱩᱭᱮᱢ ᱵᱷᱩᱠᱟ ᱥᱮ ᱚᱠᱟ ᱞᱮᱠᱟ, ᱚᱱᱠᱟ ᱫᱚ ᱟᱵᱚᱣᱟᱜ ᱵᱤᱛᱚᱨᱠᱚ ᱪᱟᱞᱟᱜ ᱠᱟᱱᱟ, ᱦᱮᱸ? ᱟᱢ ᱵᱮᱠᱛᱤᱜᱚᱛᱚ ᱟᱢᱮᱢ ᱨᱚᱲ ᱢᱮ, ᱚᱱᱮ ᱤᱧ ᱴᱷᱮᱱ ᱯᱨᱚᱪᱟᱨᱟᱹᱧ ᱠᱟᱱᱟ, ᱱᱚᱣᱟ ᱫᱚ ᱚᱠᱟ ᱞᱮᱠᱟᱱ ᱠᱟᱛᱷᱟ ᱠᱟᱱ ᱛᱟᱵᱚᱱ? ᱫᱷᱚᱨᱚᱢ ᱨᱮᱱᱟᱜ ᱠᱟᱛᱷᱟᱢ, ᱵᱟᱝ, ᱟᱢ ᱫᱚ ᱚᱱᱠᱟ ᱟᱞᱚᱢ ᱞᱟᱹᱭ ᱵᱟᱲᱟᱭᱟ᱾ ᱟᱢ ᱫᱷᱚᱨᱚᱢ ᱧᱮᱧᱮᱞ ᱠᱟᱱᱟ, ᱟᱢ ᱴᱷᱤᱠ ᱨᱮᱜᱮ ᱟᱢᱮᱢ ᱧᱟᱢᱟ, ᱟᱢ ᱴᱷᱤᱠ ᱨᱮᱜᱮ ᱟᱢ ᱚᱨᱡᱚᱢ ᱧᱟᱢᱟ ᱚᱱᱟ ᱨᱮᱱᱟᱜ ᱠᱟᱛᱷᱟ, ᱦᱮᱸ? ᱟᱢ ᱡᱟᱦᱟᱸᱢ ᱞᱟᱹᱭᱫᱟ, ᱟᱢ ᱚᱱᱟ ᱜᱩᱨᱩ ᱜᱚᱢᱠᱮ ᱥᱟᱢᱟᱝ ᱠᱟᱛᱮ ᱟᱞᱚᱢ ᱞᱟᱹᱭᱟ, ᱟᱢ ᱛᱮᱜᱮᱢ ᱵᱟᱡᱟᱜᱼᱟ ᱫᱷᱚᱨᱚᱢ ᱥᱟᱨ ᱛᱮ, ᱦᱮᱸ ᱥᱮ? ᱟᱫᱚ ᱜᱩᱨᱩ ᱜᱚᱢᱠᱮᱭᱟᱜ ᱨᱚᱲ ᱠᱟᱱᱟ, ᱟᱞᱚᱢ ᱞᱟᱹᱭ ᱵᱟᱲᱟᱭᱟ᱾ ᱟᱢ ᱵᱟᱢ ᱵᱟᱲᱟᱭᱟ ᱡᱟᱦᱟᱸᱴᱟᱜ, ᱚᱱᱟ ᱠᱩᱞᱤ ᱡᱚᱝ ᱢᱮ, ᱦᱮᱸ? ᱜᱩᱨᱩ ᱜᱚᱢᱠᱮ ᱯᱷᱮᱰᱟᱛ ᱩᱱᱠᱩᱣᱟᱜ ᱡᱟᱱᱟᱢ ᱫᱤᱥᱚᱢ ᱨᱮ, ᱢᱟᱱᱮ ᱡᱟᱦᱟᱸ ᱵᱚᱸᱜᱟ, ᱚᱱᱟ ᱳᱰᱤᱥᱟ ᱨᱮ, ᱟᱪᱪᱷᱟ, ᱢᱟ ᱴᱷᱤᱠᱟᱹᱱ ᱜᱮᱭᱟ, ᱤᱧ ᱫᱚ ᱦᱟᱱᱮ ᱵᱟᱦᱨᱮ ᱥᱮᱫ ᱤᱧ ᱪᱟᱞᱟᱜ ᱠᱟᱱᱟ, ᱯᱚᱨᱮ ᱞᱟᱝ ᱨᱚᱯᱚᱲᱟ ᱜᱚᱢᱠᱮ, ᱢᱟ ᱵᱟᱥ ᱦᱮᱡ ᱮᱱᱟ, ᱦᱮᱸ? ᱟᱨ ᱚᱱᱠᱟ ᱨᱚᱯᱚᱲ ᱛᱟᱞᱟᱝ ᱢᱮ ᱵᱩᱜᱤ ᱵᱟᱹᱲᱤᱡ, ᱤᱧ ᱱᱤᱛᱚᱜ ᱫᱚ ᱵᱮᱥᱛᱚ ᱟᱢ ᱞᱟᱹᱜᱤᱫ ᱨᱟᱸᱪᱤ ᱢᱮᱱᱴᱟᱞ ᱦᱟᱥᱯᱟᱛᱟᱞ ᱤᱭᱟᱹ ᱠᱷᱟᱹᱞᱤ ᱜᱮᱭᱟ, ᱵᱷᱚᱨᱛᱤ ᱢᱮ, ᱵᱷᱚᱨᱛᱤ ᱠᱚ ᱦᱟᱛᱟᱣ ᱢᱮᱭᱟ᱾ ᱟᱭᱢᱟ, ᱢᱟ ᱜᱚᱢᱠᱮ ᱡᱚᱦᱟᱨ ᱜᱮ, ᱱᱤᱛᱚᱜ ᱫᱚ ᱩᱱᱟᱹᱜ ᱛᱮᱜᱮ, ᱢᱟ ᱱᱤᱛᱚᱜ ᱩᱱᱟᱹᱜ ᱛᱮᱜᱮ ᱫᱷᱚᱨᱚᱢ ᱨᱮᱱᱟᱜ ᱠᱟᱛᱷᱟ ᱡᱚᱛᱚ ᱢᱟᱧ ᱞᱟᱹᱭ ᱟᱵᱚᱱ ᱛᱟᱵᱚᱱᱟ᱾ ᱦᱮᱸ, ᱢᱟ ᱡᱚᱦᱟᱨ ᱜᱮ᱾ ᱫᱚᱦᱚᱭ ᱫᱟᱹᱧ ᱜᱚᱢᱠᱮ, ᱛᱚ ᱜᱟᱹᱰᱤ ᱪᱮᱛᱟᱱ ᱨᱤᱧ ᱫᱮᱡ ᱟᱠᱟᱱ᱾ ᱭᱟ, ᱟᱲᱟᱜᱮᱢ ᱥᱮ ᱱᱩᱠᱩ? ᱵᱟᱲᱟ᱾ ᱯᱟᱜᱚᱞ ᱟᱨ ᱯᱟᱜᱚᱞ᱾ ᱢᱚᱦᱟᱫᱮᱵ ᱫᱟ᱾ ᱦᱮᱸ᱾ ᱞᱟᱦᱟ ᱨᱮᱜᱮ ᱠᱟᱛᱷᱟ ᱦᱩᱭᱱᱟ ᱡᱮ ᱩᱱᱤ ᱫᱚ ᱮᱴᱟᱜ ᱦᱚᱲ ᱥᱚᱸᱜᱮ ᱵᱟᱭ ᱨᱚᱲᱟ, ᱵᱚᱞᱚᱜ ᱦᱩᱭᱩᱜᱼᱟ᱾ ᱟᱫᱚ ᱵᱚᱞᱚᱜ ᱵᱟᱝ, ᱵᱟᱝ, ᱚᱱᱟ ᱫᱚ ᱵᱟᱝ, ᱚᱱᱟ ᱫᱚ ᱵᱟᱝ, ᱚᱱᱠᱟ ᱫᱚ ᱵᱟᱝ, ᱟᱢ ᱵᱟᱢ ᱵᱩᱡᱽ ᱠᱟᱫᱟ᱾ ᱟᱞᱮ ᱚᱱᱟᱛᱮ ᱵᱟᱞᱮ ᱵᱚᱞᱚᱜ ᱠᱟᱱᱟ ᱥᱮ᱾ ᱚᱱᱠᱟ ᱫᱚ ᱵᱟᱝ, ᱡᱟᱦᱟᱸᱭ ᱥᱟᱞᱟᱜ ᱯᱷᱳᱱ ᱛᱮ ᱨᱚᱲᱟᱭ, ᱩᱱᱤ ᱥᱟᱝ ᱮ ᱨᱚᱲᱟ᱾ ᱵᱟᱨ ᱵᱟᱨ ᱱᱚᱣᱟ ᱞᱟᱦᱟ ᱞᱮ ᱴᱷᱚᱠᱟᱣ ᱠᱟᱱᱟ, ᱚᱱᱟ ᱛᱮᱞᱮ ᱢᱮᱛᱟᱢ ᱠᱟᱱᱟ, ᱟᱲᱟᱜᱮᱢ, ᱛᱟᱨᱯᱚᱨᱮ ᱵᱚᱞᱚᱱ ᱦᱩᱭᱩᱜᱼᱟ᱾ ᱟᱞᱟᱫᱟ ᱯᱷᱳᱱ ᱟᱲᱟᱜ ᱮ ᱠᱟᱱᱟᱭ, ᱚᱱᱟᱛᱮ ᱵᱟᱹᱧ ᱨᱚᱲ ᱮᱫᱟ, ᱚᱱᱟ ᱢᱟᱡᱷᱮ ᱨᱮ ᱵᱚᱞᱚ ᱞᱮᱱᱠᱷᱟᱱ ᱜᱮ ᱦᱩᱭᱱᱟ᱾ ᱟᱨ ᱠᱟᱛᱷᱟ ᱜᱮ ᱵᱟᱢ ᱵᱩᱡᱟ᱾ ᱟᱢᱟᱜ ᱯᱷᱳᱱ ᱛᱮ ᱤᱧ ᱥᱟᱝ ᱵᱟᱭ ᱨᱚᱲᱟ, ᱤᱧ ᱟᱞᱟᱫᱟ ᱯᱷᱳᱱ ᱟᱭ ᱦᱩᱭᱩᱜ ᱛᱤᱧᱟᱹ, ᱚᱱᱟᱛᱤᱧ ᱢᱮᱛᱟᱢ ᱠᱟᱱᱟ ᱜᱮᱫᱮᱢ᱾ ᱠᱟᱛᱷᱟᱢ ᱵᱩᱡᱽ ᱠᱮᱫᱟ? ᱩᱱᱤ ᱚᱱᱟᱭ ᱪᱟᱹᱭ ᱠᱟᱱᱟ, ᱢᱟᱱᱮ ᱡᱚᱠᱷᱚᱱ ᱜᱮ ᱵᱩᱡᱽ ᱠᱤᱫᱟᱹᱧ, ᱵᱩᱡᱽ ᱠᱤᱫᱟᱹᱧ᱾ ᱚᱱᱟ ᱡᱚᱠᱷᱚᱱ ᱜᱮ ᱡᱮ ᱡᱟᱦᱟᱨ ᱛᱮᱵᱚᱱ ᱵᱚᱞᱚᱜ ᱠᱟᱱᱟ ᱥᱮ ᱵᱟᱝ, ᱩᱱ ᱠᱷᱟᱡ ᱜᱮ ᱵᱟᱭ ᱜᱟᱞᱢᱟᱨᱟᱜᱼᱟ ᱟᱵᱚ ᱥᱟᱞᱟᱜ᱾ ᱢᱟ ᱵᱚᱞᱚᱜ ᱯᱮ, ᱵᱚᱞᱚᱜ ᱯᱮ, ᱵᱚᱞᱚᱜ ᱯᱮ, ᱟᱲᱟᱜ ᱮ ᱠᱟᱹᱱᱟᱹᱧ ᱤᱧ ᱫᱚ᱾ ᱦᱮᱸ, ᱟᱲᱟᱜᱮ᱾ ᱮᱠᱷᱚᱱ ᱟᱹᱣᱨᱤᱢ ᱟᱲᱟᱜ ᱜᱮᱭᱟ? ᱵᱤᱱ ᱟᱲᱟᱜ ᱛᱮᱜᱮᱢ ᱜᱟᱞᱢᱟᱨᱟᱣ ᱫᱟ? ᱞᱮᱲᱟ᱾ ᱮᱵᱟᱨ ᱟᱢ ᱯᱟᱹᱨᱤ ᱵᱚᱞᱚ ᱢᱮ᱾ ᱱᱚᱰᱮ ᱢᱤᱫᱴᱮᱡ ᱯᱚᱭᱮᱱᱴ, ᱚᱱᱟ ᱯᱚᱭᱮᱱᱴ ᱵᱚᱱ ᱟᱞᱳᱪᱚᱱᱟ ᱞᱮᱜᱮ᱾ ᱯᱚᱭᱮᱱᱴ ᱵᱷᱤᱛᱛᱤᱠ ᱵᱟᱯᱮ ᱨᱚᱲ ᱫᱟᱲᱮᱭᱟᱜ ᱠᱟᱱᱟ, ᱚᱱᱟ ᱦᱩᱭᱩᱜ ᱠᱟᱱᱟ ᱜᱟᱞᱢᱟᱨᱟᱣ᱾ ᱩᱱᱟᱹᱜ ᱢᱟᱨᱟᱝ ᱠᱟᱛᱷᱟ ᱜᱮ ᱵᱟᱝ ᱠᱟᱱᱟ, ᱵᱟᱨ ᱠᱚᱞᱚᱢ ᱨᱮᱱᱟᱜ ᱠᱟᱛᱷᱟ ᱠᱟᱱᱟ᱾ ᱯᱚᱭᱮᱱᱴ ᱫᱚ ᱱᱚᱣᱟ ᱠᱟᱱᱟ, ᱩᱱᱤ ᱡᱚᱠᱷᱚᱱᱮ ᱞᱟᱹᱞᱟᱹᱭ ᱠᱟᱱᱟ ᱡᱮ ᱯᱚᱱᱰᱤᱛ ᱨᱚᱜᱷᱩᱱᱟᱛᱷ ᱢᱩᱨᱢᱩ ᱦᱤᱛᱟᱹᱞ ᱨᱮ ᱚᱞ ᱟᱠᱟᱫᱟᱭ ᱥᱟᱨᱱᱟ ᱫᱷᱚᱨᱚᱢ, ᱦᱮᱸ, ᱚᱞ ᱟᱠᱟᱫᱟᱭ, ᱟᱢ ᱵᱟᱛᱟᱣ ᱢᱮ, ᱦᱮᱸ ᱢᱮ, ᱚᱸᱰᱮ ᱦᱮᱸ ᱢᱮ, ᱟᱢ ᱦᱮᱸ ᱢᱮ, ᱚᱸᱰᱮ ᱦᱮᱸ ᱚᱞ ᱟᱠᱟᱫᱟᱭ᱾ ᱚᱱᱟ ᱨᱮᱱᱟᱜ ᱩᱛᱛᱚᱨ ᱫᱚ ᱩᱱᱤ ᱱᱚᱰᱮ ᱢᱮᱥᱮᱫᱮᱭᱟ, ᱡᱩᱫᱤ ᱚᱞ ᱟᱠᱟᱫᱟᱭ, ᱛᱟᱦᱞᱮ ᱠᱤ ᱩᱱᱤ ᱫᱚ ᱚᱞ ᱜᱩᱨᱩ? ᱦᱮᱸ? ᱢᱟᱱᱮ, ᱡᱩᱫᱤ ᱚᱞ ᱟᱠᱟᱫᱟᱭ, ᱛᱟᱦᱞᱮ ᱠᱤ ᱩᱱᱤ ᱫᱚ ᱫᱷᱚᱨᱚᱢ ᱜᱩᱨᱩ ᱥᱮ ᱪᱮᱫ? ᱛᱟᱦᱞᱮ ᱡᱩᱫᱤ ᱚᱞ ᱟᱠᱟᱫᱟᱭ, ᱛᱟᱦᱞᱮ ᱩᱱᱤ ᱫᱚ ᱫᱷᱚᱨᱚᱢ ᱜᱩᱨᱩ ᱠᱟᱱᱟᱭ ᱥᱮ ᱪᱮᱫ? ᱢᱟᱱᱮ, ᱚᱠᱟ ᱜᱩᱨᱩ ᱢᱮᱱᱛᱮ ᱟᱵᱚ ᱵᱚᱱ ᱵᱟᱛᱟᱣᱮ ᱠᱟᱱᱟ, ᱛᱮᱦᱮᱧ ᱵᱚᱱ ᱩᱨᱩᱢ ᱟᱠᱟᱫᱮᱭᱟ? ᱛᱟᱦᱞᱮ ᱛᱮᱦᱮᱧ ᱟᱵᱚ ᱫᱚᱵᱚᱱ ᱩᱨᱩᱢ ᱠᱟᱫᱮᱭᱟ ᱚᱞ ᱜᱩᱨᱩ ᱢᱮᱱ ᱠᱟᱛᱮ ᱵᱚᱱ ᱵᱟᱲᱟᱭ ᱟᱠᱟᱫᱮᱭᱟ᱾ ᱟᱨ ᱡᱩᱫᱤ ᱥᱟᱨᱱᱟ ᱫᱷᱚᱨᱚᱢᱮ ᱚᱞ ᱠᱟᱜ ᱠᱮᱭᱟ ᱩᱱᱤ, ᱛᱟᱦᱞᱮ ᱠᱷᱟᱱ ᱫᱚ ᱩᱱᱤ ᱫᱚᱭ ᱦᱩᱭ ᱠᱚᱜᱼᱟ, ᱢᱟᱱᱮ ᱫᱷᱚᱨᱚᱢ ᱜᱩᱨᱩ, ᱢᱟᱱᱮ ᱫᱷᱚᱨᱚᱢ ᱜᱩᱨᱩᱭ ᱦᱩᱭ ᱠᱚᱜᱼᱟ᱾ ᱟᱨ ᱫᱷᱚᱨᱚᱢ ᱜᱩᱨᱩ ᱦᱚᱸ ᱪᱤᱠᱟᱹᱛᱮ ᱦᱩᱭᱩᱜᱼᱟᱭ? ᱫᱷᱚᱨᱚᱢ ᱜᱩᱨᱩ ᱪᱤᱠᱟᱹᱛᱮ ᱦᱩᱭᱩᱜᱼᱟᱭ? ᱛᱟᱦᱞᱮ ᱯᱤᱞᱪᱩ ᱦᱟᱲᱟᱢ ᱯᱤᱞᱪᱩ ᱵᱩᱲᱦᱤ ᱨᱚᱲ ᱠᱟᱛᱷᱟ ᱱᱚᱣᱟ ᱫᱚ ᱢᱤᱪᱷᱟᱹ ᱜᱮᱭᱟ? ᱯᱚᱱᱰᱤᱛ ᱨᱚᱜᱷᱩᱱᱟᱛᱷ ᱢᱩᱨᱢᱩ ᱫᱚ ᱯᱤᱞᱪᱩ ᱦᱟᱲᱟᱢ ᱯᱤᱞᱪᱩ ᱵᱩᱲᱦᱤ ᱞᱟᱦᱟ ᱠᱷᱚᱡ ᱮ ᱡᱟᱱᱟᱢ ᱞᱮᱱᱟ? ᱥᱮ ᱡᱮ ᱩᱱᱤ ᱫᱷᱚᱨᱚᱢ ᱠᱟᱛᱷᱟᱭ ᱚᱞ ᱟᱠᱟᱫᱟ, ᱟᱨ ᱚᱱᱟᱛᱮ ᱟᱢᱮᱢ ᱪᱟᱞᱟᱜᱼᱟ, ᱟᱢᱮᱢ ᱵᱟᱛᱟᱣᱟ? ᱦᱟᱯᱮ, ᱯᱳᱭᱞᱳ ᱠᱟᱛᱷᱟ ᱱᱚᱰᱮ, ᱱᱚᱣᱟ ᱠᱟᱛᱷᱟ ᱦᱟᱢᱟᱞ ᱠᱟᱛᱷᱟ ᱨᱮᱱᱟᱜ ᱛᱮᱞᱟ ᱜᱮ ᱮᱢ ᱜᱮ ᱵᱟᱭ ᱫᱟᱲᱮᱭᱟᱜᱼᱟ᱾ ᱤᱧ ᱟᱯᱮ ᱦᱚᱸᱛᱚᱧ ᱠᱩᱞᱤᱭᱮᱫ ᱯᱮᱭᱟ, ᱢᱟ ᱟᱯᱮ ᱢᱟᱥᱮ ᱛᱮᱞᱟ ᱮᱢ ᱯᱮ᱾ ᱯᱚᱱᱰᱤᱛ ᱡᱩᱫᱤ ᱚᱞ ᱟᱠᱟᱫ ᱜᱮᱭᱟᱭ, ᱯᱚᱱᱰᱤᱛ ᱮ ᱚᱞ ᱟᱠᱟᱫᱟ ᱥᱟᱨᱱᱟ ᱫᱷᱚᱨᱚᱢ, ᱱᱚᱣᱟ ᱫᱚ ᱦᱩᱭᱩᱜᱼᱟ ᱢᱟᱹᱱᱢᱤ ᱵᱮᱱᱟᱣ ᱫᱷᱚᱨᱚᱢ᱾ ᱟᱨ ᱱᱚᱣᱟ ᱫᱷᱟᱹᱨᱛᱤ ᱨᱮ ᱯᱤᱞᱪᱩ ᱦᱟᱲᱟᱢ ᱨᱚᱲ ᱫᱚ ᱠᱤ ᱛᱟᱦᱞᱮ ᱢᱤᱪᱷᱟᱹ ᱜᱮᱭᱟ? ᱯᱤᱞᱪᱩ ᱦᱟᱲᱟᱢ ᱞᱟᱦᱟ ᱨᱮᱜᱮ ᱡᱚᱱᱢᱚ ᱟᱠᱟᱱᱟ ᱤᱭᱟᱹ ᱫᱚ ᱯᱚᱱᱰᱤᱛ? ᱯᱚᱱᱰᱤᱛ ᱡᱩᱫᱤ ᱡᱚᱱᱚᱢ ᱠᱚᱜᱼᱟᱭ, ᱮᱸᱰᱮᱠᱷᱟᱱ ᱵᱚᱱ ᱵᱟᱛᱟᱣ ᱠᱮᱭᱟ, ᱮᱸᱰᱮᱠᱷᱟᱱ ᱵᱚᱱ ᱵᱟᱛᱟᱣ ᱠᱮᱭᱟ ᱡᱮ ᱯᱚᱱᱰᱤᱛ, ᱢᱟᱹᱱᱢᱤ ᱥᱤᱨᱡᱚᱱ ᱯᱳᱭᱞᱳ ᱩᱱᱤᱜᱮ ᱥᱤᱨᱡᱚᱱ ᱞᱮᱱᱟᱭ, ᱥᱮ ᱩᱱᱤ ᱴᱷᱮᱱ ᱠᱷᱚᱱᱟᱜ ᱠᱟᱛᱷᱟ ᱩᱰᱩᱠ ᱠᱟᱱᱟ ᱥᱟᱨᱱᱟ ᱫᱷᱚᱨᱚᱢ ᱠᱟᱛᱷᱟ᱾ ᱛᱟᱦᱞᱮ ᱱᱚᱰᱮ ᱠᱞᱤᱭᱟᱨ ᱦᱩᱭᱩᱜᱼᱟ᱾ ᱛᱟᱦᱞᱮ ᱱᱚᱰᱮ ᱩᱱᱤ ᱮᱥᱮᱫ ᱨᱮ ᱫᱚᱨᱠᱟᱨ ᱠᱟᱱᱟ᱾ ᱛᱟᱦᱞᱮ ᱯᱤᱞᱪᱩ ᱦᱟᱲᱟᱢ ᱨᱚᱲ ᱢᱤᱪᱷᱟᱹ ᱥᱮ ᱫᱷᱟᱹᱨᱛᱤ ᱥᱤᱨᱡᱚᱱ ᱠᱟᱛᱮ ᱯᱚᱨ ᱢᱟᱹᱱᱢᱤ ᱥᱤᱨᱡᱚᱱ ᱫᱚ ᱠᱤ ᱯᱳᱭᱞᱳ ᱩᱱᱤ? ᱡᱩᱫᱤ ᱩᱱᱤ ᱥᱤᱨᱡᱚᱱ ᱠᱚᱣᱟᱭ, ᱛᱟᱦᱞᱮ ᱦᱮᱸ, ᱚᱱᱟ ᱵᱟᱛᱟᱣ ᱠᱚᱜᱼᱟ᱾ ᱟᱨ ᱡᱩᱫᱤ ᱚᱞ ᱟᱠᱟᱫᱟᱭ, ᱛᱟᱦᱞᱮ ᱚᱱᱟ ᱫᱚ ᱦᱩᱭᱩᱜ ᱠᱟᱱᱟ ᱢᱟᱹᱱᱢᱤ ᱵᱮᱱᱟᱣ ᱫᱷᱚᱨᱚᱢ᱾ ᱢᱟᱹᱱᱢᱤ ᱵᱮᱱᱟᱣ ᱫᱷᱚᱨᱚᱢ, ᱡᱩᱫᱤ ᱚᱞ ᱠᱮᱫᱟᱭ, ᱚᱱᱟ ᱫᱚ ᱢᱟᱹᱱᱢᱤ ᱵᱮᱱᱟᱣ ᱫᱷᱚᱨᱚᱢ᱾ ᱚᱠᱚᱭ ᱯᱤᱞᱪᱩ ᱦᱟᱲᱟᱢ ᱠᱷᱚᱱᱟᱜ ᱞᱟᱦᱟᱛᱮ ᱡᱚᱱᱚᱢ ᱟᱠᱟᱱᱟᱭ ᱯᱚᱱᱰᱤᱛ? ᱯᱚᱱᱰᱤᱛ ᱜᱮ ᱥᱤᱨᱡᱚᱱ ᱟᱠᱟᱫᱮᱭᱟ ᱴᱷᱟᱹᱠᱩᱨ, ᱯᱚᱱᱰᱤᱛ ᱮ ᱥᱤᱨᱡᱚᱱ ᱟᱠᱟᱫᱮᱭᱟ ᱴᱷᱟᱹᱠᱩᱨ, ᱟᱨ ᱴᱷᱟᱹᱠᱩᱨ ᱮ ᱮᱢ ᱟᱠᱟᱫᱟ ᱢᱟᱹᱱᱢᱤᱭᱟᱜ ᱫᱷᱚᱨᱚᱢ᱾ ᱟᱞᱟᱫᱟ ᱠᱚ ᱨᱚᱲᱟ, ᱞᱟᱲᱠᱟ ᱟᱞᱟᱫᱟ ᱠᱚ ᱨᱚᱲᱟ, ᱢᱟᱱᱮ ᱳᱨᱟᱣ ᱟᱞᱟᱫᱟ ᱠᱚ ᱨᱚᱲᱟ᱾ ᱩᱱᱠᱩ ᱞᱮᱠᱟᱜᱮ ᱵᱟᱨᱚ ᱵᱷᱮᱡᱟᱞ ᱨᱚᱲ ᱢᱮ, ᱵᱮᱥ, ᱥᱟᱱᱛᱟᱲ ᱞᱮᱠᱟ ᱠᱤᱱᱛᱩ ᱨᱚᱲ ᱫᱚ ᱵᱟᱢ ᱧᱟᱢᱟ᱾ ᱱᱚᱣᱟ ᱱᱚᱛᱮ ᱠᱷᱚᱱᱟᱜ ᱫᱟᱯᱚᱴ ᱮᱢ ᱧᱟᱢᱟ ᱥᱟᱹᱨᱤ ᱫᱷᱚᱨᱚᱢ ᱥᱮᱫ ᱠᱷᱚᱱᱟᱜ᱾ ᱮᱲᱮ ᱟᱹᱫᱤᱵᱟᱹᱥᱤ ᱠᱟᱱ ᱫᱚᱢ, ᱟᱹᱫᱤᱵᱟᱹᱥᱤ ᱞᱟᱹᱜᱤᱫ ᱮᱢ ᱫᱷᱚᱨᱚᱢᱚᱜ ᱠᱟᱱ ᱫᱚ, ᱟᱹᱫᱤᱵᱟᱹᱥᱤ ᱠᱚᱣᱟᱜ ᱢᱩᱸᱰᱟᱹ ᱞᱮᱠᱟ ᱨᱚᱲ ᱢᱮ, ᱮᱲᱮ ᱢᱩᱸᱰᱟᱹ ᱠᱚᱣᱟᱜ ᱫᱷᱚᱨᱚᱢ ᱠᱟᱱᱟ ᱛᱚ᱾ ᱱᱚᱰᱮ ᱩᱱᱤ ᱪᱚᱴᱷᱟ ᱫᱚ ᱵᱟᱭ ᱵᱟᱲᱟᱭᱟ? ᱫᱮᱵᱽ ᱠᱩᱢᱟᱨ ᱫᱷᱟᱢᱮ ᱞᱟᱹᱭ ᱠᱮᱫᱟ, ᱛᱮᱦᱮᱧ ᱩᱱᱤ ᱞᱟᱹᱜᱤᱫ ᱛᱮᱫᱚ ᱪᱮᱫ ᱦᱚᱸ ᱵᱟᱠᱚ ᱞᱟᱹᱭ ᱫᱟᱲᱮᱭᱟᱜ ᱠᱟᱱ ᱫᱚ, ᱦᱮᱸ? ᱱᱚᱰᱮ ᱯᱨᱚᱢᱟᱱ ᱟᱠᱟᱫᱟᱭ ᱛᱚ ᱫᱮᱵᱽ ᱠᱩᱢᱟᱨ ᱫᱷᱟᱢ᱾ ᱟᱨ ᱪᱮᱫ ᱮᱲᱮ ᱯᱨᱚᱢᱟᱱ ᱮᱢ ᱧᱟᱢ ᱠᱟᱱᱟ? ᱦᱮᱸ? ᱫᱤᱥᱚᱢ ᱨᱮ ᱦᱚᱲ ᱠᱚ ᱵᱟᱲᱟᱭ ᱠᱮᱜᱼᱟ, ᱱᱤᱛ ᱦᱚᱸ ᱞᱟᱡᱟᱣ ᱥᱚᱨᱚᱢ ᱵᱟᱢ ᱵᱩᱡᱽ ᱮᱫᱟ᱾ ᱫᱤᱠᱷᱩᱛ ᱜᱮ ᱚᱱᱛᱮᱢ ᱪᱮᱫ ᱥᱟᱹᱨᱤ ᱫᱷᱚᱨᱚᱢ ᱫᱚ ᱥᱮᱭᱟ ᱜᱮ ᱥᱚ ᱠᱮᱫ ᱢᱮᱭᱟ ᱥᱮ ᱜᱚᱜ ᱵᱟᱲᱟ ᱦᱩᱭᱩᱜ ᱠᱟᱱ ᱛᱟᱢᱟ ᱨᱳᱜᱟ, ᱚᱱᱟ ᱦᱚᱛᱮᱡ ᱛᱮ ᱚᱱᱛᱮᱢ ᱪᱟᱞᱟᱣᱱᱟ? ᱦᱮᱸ? ᱥᱟᱹᱨᱤ ᱫᱷᱚᱨᱚᱢ ᱫᱚ ᱥᱮᱭᱟ ᱥᱤᱲᱤᱡ ᱥᱚ ᱠᱮᱫ ᱢᱮᱭᱟ ᱡᱟᱹᱱᱤᱡ ᱠᱷᱟᱱ, ᱟᱨ ᱜᱚᱜ ᱵᱟᱲᱟ ᱦᱩᱭᱩᱜ ᱠᱟᱱ ᱛᱟᱢ ᱦᱚᱛᱮᱡ ᱛᱮ ᱚᱱᱟᱛᱮ ᱦᱟᱱᱛᱮᱢ ᱥᱮ ᱟᱹᱫᱤᱵᱟᱹᱥᱤ ᱫᱷᱚᱨᱚᱢ ᱛᱮᱢ ᱪᱟᱞᱟᱣᱱᱟ᱾ ᱛᱚ ᱴᱷᱤᱠ ᱜᱮᱭᱟ, ᱵᱷᱟᱜᱮ ᱠᱟᱱᱟᱢ, ᱟᱞᱮᱭᱟᱜ ᱵᱟᱫᱷᱟ ᱵᱟᱹᱱᱩᱜᱼᱟ᱾ ᱢᱮᱱᱠᱷᱟᱱ ᱟᱢᱮᱢ ᱪᱟᱞᱟᱣ ᱠᱟᱱᱟ, ᱟᱹᱰᱤ ᱵᱷᱟᱹᱞᱤ ᱠᱟᱛᱷᱟ, ᱠᱩᱥᱤ ᱠᱟᱫᱟᱢ, ᱪᱟᱞᱟᱣ ᱠᱟᱱᱟᱢ, ᱛᱚᱵᱮ ᱥᱟᱱᱛᱟᱲ ᱨᱮ ᱨᱚᱲ ᱫᱚ ᱵᱟᱢ ᱧᱟᱢᱟ, ᱟᱨ ᱱᱚᱰᱮ ᱠᱟᱛᱷᱟ ᱞᱟᱹᱞᱟᱹᱭ ᱵᱟᱢ ᱧᱟᱢᱟ, ᱯᱤᱞᱪᱩ ᱦᱟᱲᱟᱢ ᱵᱤᱨᱟᱹᱫᱟᱹᱞᱤ ᱠᱟᱹᱱᱟᱹᱧ ᱢᱮᱱᱛᱮ, ᱵᱟᱠᱷᱟᱱ ᱟᱢ ᱫᱚ ᱨᱮᱦᱟᱭ ᱫᱚ ᱵᱟᱞᱮ ᱮᱢᱟᱢᱟ᱾ ᱟᱹᱫᱤᱵᱟᱹᱥᱤ ᱚᱠᱟ ᱠᱷᱚᱱ ᱠᱚ ᱥᱤᱨᱡᱚᱱ ᱠᱟᱱᱟ, ᱚᱱᱟ ᱟᱞᱮ ᱞᱮ ᱵᱟᱲᱟᱭᱟ ᱛᱚ? ᱦᱮᱸ? ᱢᱩᱸᱰᱟᱹ ᱨᱮᱱ, ᱢᱩᱸᱰᱟᱹ ᱡᱟᱦᱟᱸ ᱴᱷᱮᱱ ᱠᱷᱚᱱ ᱥᱤᱨᱡᱚᱱ ᱠᱟᱱᱟ, ᱚᱱᱟ ᱢᱟ ᱟᱞᱮ ᱞᱮ ᱵᱟᱲᱟᱭᱟ, ᱞᱩᱴᱠᱩ ᱦᱟᱲᱟᱢ, ᱞᱩᱴᱠᱩ ᱵᱩᱰᱷᱤ᱾ ᱦᱮᱸ? ᱛᱟᱦᱞᱮ ᱞᱩᱴᱠᱩ ᱦᱟᱲᱟᱢ, ᱞᱩᱴᱠᱩ ᱵᱩᱰᱷᱤᱭᱟᱜ ᱪᱮᱫ ᱠᱟᱱᱟ ᱵᱟᱝ ᱠᱟᱱᱟ, ᱚᱱᱟ ᱟᱹᱨᱤ ᱛᱮ ᱟᱢ ᱪᱟᱞᱟᱜ ᱢᱮ᱾ ᱦᱮᱸ? ᱩᱱᱠᱩᱣᱟᱜ ᱵᱚᱸᱜᱟ ᱵᱩᱨᱩ ᱟᱹᱨᱤ ᱛᱮ ᱪᱟᱞᱟᱜ ᱢᱮ᱾ ᱟᱨ ᱚᱱᱠᱟ ᱟᱹᱫᱤᱵᱟᱹᱥᱤ ᱪᱟᱞᱟᱜ ᱢᱟᱱᱮ ᱜᱟᱸᱡᱟ ᱠᱷᱮᱪᱲᱟ ᱨᱚᱲ ᱠᱟᱱᱟ, ᱜᱟᱸᱡᱟ ᱠᱷᱮᱪᱲᱟ ᱨᱚᱲ ᱢᱮ᱾ ᱢᱤᱫ ᱞᱮᱠᱟ ᱫᱚ ᱨᱚᱲ ᱵᱟᱢ ᱧᱟᱢᱟ᱾ ᱦᱚᱲ ᱛᱮᱫᱚ ᱮᱠᱟᱞ ᱵᱤᱞᱠᱩᱞ ᱵᱟᱞᱮ ᱨᱚᱲ ᱦᱚᱪᱚ ᱟᱢᱟ᱾ ᱟᱨ ᱢᱟᱱᱮ ᱯᱤᱞᱪᱩ ᱦᱟᱲᱟᱢ ᱵᱚᱝᱥᱚ ᱠᱟᱱᱟᱢ ᱢᱮᱱᱛᱮ ᱱᱚᱣᱟ ᱫᱚ ᱨᱚᱲ ᱵᱟᱢ ᱧᱟᱢᱟ᱾ ᱨᱚᱲ ᱠᱟᱱ ᱜᱮᱞᱮ ᱮᱞᱟᱡᱮᱫ ᱢᱮᱭᱟ᱾ ᱪᱤᱞᱤ ᱮᱲᱮ ᱨᱚᱲ, ᱩᱱᱠᱩ ᱮᱲᱮ ᱟᱹᱫᱤᱵᱟᱹᱥᱤ ᱠᱚᱣᱟᱜ ᱫᱚ ᱢᱟᱹᱡᱷᱤ ᱯᱟᱨᱜᱟᱱᱟ ᱢᱚᱦᱚᱞ ᱫᱚ ᱮᱲᱮ ᱢᱮᱱᱟᱜᱼᱟ? ᱢᱟᱹᱡᱷᱤ ᱯᱟᱨᱜᱟᱱᱟ ᱢᱚᱦᱚᱞ ᱮ ᱵᱚᱫᱱᱟᱢ ᱫᱟ ᱥᱟᱞᱟ ᱛᱟᱭᱟ᱾ ᱚᱱᱟᱜᱤᱧ ᱞᱟᱹᱭᱫᱟ, ᱢᱟᱹᱡᱷᱤ ᱯᱟᱨᱜᱟᱱᱟ ᱢᱚᱦᱚᱞ ᱫᱚ ᱮᱠᱢᱟᱛᱨᱚ ᱢᱮᱱᱟᱜ ᱠᱷᱟᱱ ᱥᱟᱱᱛᱟᱲ ᱡᱟᱹᱛᱤᱭᱟᱜ ᱜᱮ ᱢᱮᱱᱟᱜᱼᱟ, ᱢᱮᱱᱠᱷᱟᱱ ᱟᱹᱫᱤᱵᱟᱹᱥᱤ ᱠᱚᱣᱟᱜ ᱫᱚ ᱢᱟᱹᱡᱷᱤ ᱯᱟᱨᱜᱟᱱᱟ ᱢᱚᱦᱚᱞ ᱫᱚ ᱵᱟᱹᱱᱩᱜᱼᱟ᱾ ᱱᱚᱰᱮ ᱮᱢ ᱞᱟᱹᱭᱚᱜ ᱠᱟᱱᱟ ᱟᱹᱫᱤᱵᱟᱹᱥᱤ, ᱢᱟᱹᱡᱷᱤ ᱯᱟᱨᱜᱟᱱᱟ ᱢᱚᱦᱚᱞ, ᱛᱤᱭᱳ ᱩᱰᱩᱠᱚᱜ ᱠᱟᱱ ᱢᱟᱞᱮ, ᱚᱠᱟᱨᱮ ᱢᱮᱱᱟᱜ ᱢᱮᱭᱟ? ᱤᱧ ᱫᱚ ᱯᱟᱸᱡᱟᱧ ᱢᱮ ᱚᱠᱟᱢ, ᱚᱱᱟᱧ ᱢᱮᱛᱟᱭ ᱠᱟᱱᱟ᱾ ᱤᱧ ᱴᱷᱤᱠᱤᱧ ᱞᱟᱹᱭᱫᱟ, ᱢᱚᱦᱟᱫᱮᱵ ᱵᱟᱹᱵᱩ? ᱦᱮᱸ᱾ ᱛᱚ ᱜᱚᱞᱯᱚ ᱫᱚ ᱦᱩᱭᱩᱜ ᱠᱟᱱᱟ ᱚᱱᱟᱴᱟᱜ᱾ ᱟᱢ ᱫᱚ ᱟᱹᱫᱤᱵᱟᱹᱥᱤ ᱠᱚᱣᱟᱜ ᱠᱟᱛᱷᱟ ᱩᱭᱦᱟᱹᱨ, ᱟᱢ ᱫᱚ ᱡᱮᱦᱮᱛᱩ ᱚᱱᱛᱮᱢ ᱪᱟᱞᱟᱣᱱᱟ, ᱩᱱᱠᱩᱣᱟᱜ ᱠᱟᱛᱷᱟ ᱩᱭᱦᱟᱹᱨ ᱢᱮ᱾ ᱟᱢ ᱫᱚ ᱱᱚᱰᱮ ᱫᱚ ᱟᱫᱚ ᱱᱚᱣᱟ ᱠᱟᱛᱷᱟ ᱫᱚ ᱪᱮᱫ ᱞᱟᱹᱜᱤᱫ ᱮᱢ ᱞᱟᱹᱞᱟᱹᱭ ᱠᱟᱱᱟ? ᱦᱮᱸ? ᱫᱟᱨᱮ ᱨᱮᱱᱟᱜ ᱦᱚᱸᱢ ᱡᱚᱢᱟ, ᱮᱲᱮ ᱚᱛ ᱨᱮᱱᱟᱜ ᱦᱚᱸᱢ ᱡᱚᱢᱟ᱾ ᱟᱢ ᱫᱚ ᱥᱚ ᱟᱠᱟᱫ ᱢᱮᱭᱟ ᱥᱟᱹᱨᱤ ᱫᱷᱚᱨᱚᱢ, ᱟᱢ ᱫᱚ ᱥᱮᱭᱟ ᱥᱚ ᱟᱠᱟᱫ ᱢᱮᱭᱟ, ᱟᱨ ᱜᱚᱜ ᱛᱮᱢ ᱞᱟᱸᱜᱟ ᱟᱠᱟᱱᱟ, ᱚᱱᱟᱛᱮ ᱚᱱᱛᱮᱢ ᱪᱟᱞᱟᱣ ᱟᱠᱟᱱᱟ᱾ ᱵᱷᱟᱞᱮ ᱠᱟᱛᱷᱟ, ᱟᱞᱮ ᱵᱟᱞᱮ ᱵᱟᱫᱷᱟᱭᱮᱫ ᱢᱮᱭᱟ᱾ ᱮᱠᱫᱚᱢ ᱵᱤᱠᱨᱚᱢ ᱴᱩᱰᱩ ᱞᱮᱠᱟᱱ ᱯᱟᱜᱽᱞᱟ ᱠᱟᱱᱟᱭ, ᱤᱧ ᱡᱟᱧ ᱢᱚᱱᱮ ᱠᱟᱱᱟ᱾ ᱱᱩᱭ ᱫᱚ ᱯᱟᱜᱽᱞᱟ ᱜᱟᱲᱟ ᱨᱮ ᱤᱫᱤ ᱞᱮᱠᱚ ᱠᱷᱟᱱ ᱵᱷᱟᱜᱮ ᱜᱟᱱᱚᱜᱼᱟ᱾ ᱯᱟᱜᱽᱞᱟ ᱱᱟᱭ ᱠᱮᱞᱟ ᱠᱟᱱᱟᱭ, ᱥᱤᱠᱠᱷᱟ ᱨᱮᱱᱟᱜ ᱚᱵᱷᱟᱵ ᱢᱮᱱᱟᱜ ᱛᱟᱭᱟ᱾ ᱠᱟᱹᱴᱤᱡ ᱪᱮᱞᱟᱝ, ᱠᱟᱹᱴᱤᱡ ᱪᱮᱞᱟᱝ ᱮ ᱪᱤᱱᱛᱟᱹᱭᱮᱫᱟ ᱟᱨ ᱠᱟᱹᱴᱤᱡ ᱪᱮᱞᱟᱝ ᱮ ᱨᱚᱲ ᱮᱫᱟᱭ᱾ ᱱᱚᱰᱮ ᱵᱟᱭ ᱟᱹᱭᱠᱟᱹᱣ ᱫᱟᱲᱮ ᱠᱟᱣᱫᱟ, ᱢᱟᱱᱮ ᱤᱧ ᱠᱷᱚᱱ ᱛᱤᱱᱟᱹᱜ ᱛᱟᱵᱚᱲ ᱛᱟᱵᱚᱲ ᱦᱚᱲ ᱢᱮᱱᱟᱜ ᱠᱚᱣᱟ, ᱡᱚᱵᱟᱵ ᱠᱚ ᱮᱢ ᱫᱟᱲᱮᱭᱟᱹᱧᱟ, ᱚᱱᱟ ᱵᱟᱭ ᱵᱟᱲᱟᱭ ᱟᱠᱟᱫᱼᱟ᱾ ᱟᱢ ᱫᱚ ᱛᱷᱚᱲᱟᱢ ᱪᱤᱱᱛᱟᱹ ᱠᱮᱫᱟ, ᱛᱷᱚᱲᱟ ᱪᱤᱱᱛᱟᱹ ᱠᱟᱛᱮ ᱠᱟᱛᱷᱟ ᱨᱚᱲ ᱞᱮᱠᱷᱟᱱ ᱦᱩᱭᱩᱜ ᱛᱟᱢᱟ? ᱦᱮᱸ? ᱤᱧ ᱫᱚ ᱚᱱᱟ ᱥᱳᱥᱟᱞ ᱢᱤᱰᱤᱭᱟ ᱱᱚᱣᱟ ᱠᱟᱛᱷᱟᱧ ᱨᱚᱲᱟ, ᱡᱩᱫᱤ ᱠᱚ ᱠᱟᱴᱟᱣ ᱫᱟᱲᱮᱭᱟᱛᱤᱧᱟ, ᱤᱧ ᱢᱮᱛᱟᱢ, ᱤᱧ ᱡᱩᱫᱤ ᱱᱚᱣᱟ ᱠᱟᱛᱷᱟ ᱠᱚ ᱠᱟᱴᱟᱣ ᱛᱤᱧᱟ, ᱡᱟᱦᱟᱸ ᱠᱚ ᱵᱷᱟᱥᱟ ᱠᱚ ᱨᱚᱲ ᱤᱫᱤ ᱠᱮᱫᱟ, ᱛᱟᱦᱚᱞᱮ ᱠᱷᱟᱡ ᱤᱧ ᱪᱮᱞᱮᱧᱡᱽ ᱛᱟᱦᱮᱱ ᱠᱟᱱ ᱛᱤᱧᱟᱹ, 1 ᱢᱟᱥ ᱵᱷᱤᱛᱨᱤ ᱛᱤᱧ ᱥᱩᱭᱥᱟᱭᱤᱰᱟ᱾ ᱟᱨ ᱧᱮᱞ ᱢᱮ, ᱤᱧ ᱡᱟᱦᱟᱸ ᱠᱟᱛᱷᱟᱧ ᱨᱚᱲᱟ, ᱛᱤᱱᱟᱹᱜ ᱠᱚ ᱠᱚᱢᱮᱱᱴᱟ, ᱛᱤᱱᱟᱹᱜ ᱠᱚ ᱧᱮᱞᱟ᱾ ᱤᱧ ᱢᱤᱫ ᱫᱤᱱ ᱵᱷᱮᱜᱟᱨ ᱛᱮ ᱱᱚᱣᱟ ᱨᱚᱲ ᱟᱲᱟᱜ ᱠᱟᱹᱛᱤᱧ ᱯᱮᱥᱮ᱾